ᱡᱟᱦᱟᱸ ᱟᱢᱟᱜ ᱪᱮᱱᱮᱞ ᱨᱮ ᱡᱟᱦᱟᱸ ᱧᱮᱞᱚᱜ ᱠᱟᱱᱟ, ᱱᱚᱣᱟ ᱥᱟᱞᱠᱷᱟᱱ ᱜᱚᱢᱠᱮ ᱛᱮᱦᱮᱧ ᱡᱟᱦᱟᱸᱢ ᱟᱲᱟᱜ ᱟᱠᱟᱫᱟ᱾ ᱦᱳᱭ᱾ ᱦᱳᱭ ᱟᱨᱠᱤ, ᱟᱫᱚ ᱚᱱᱟ ᱤᱫᱤ ᱠᱟᱛᱮᱫ ᱜᱮ ᱡᱟᱦᱟᱸ ᱠᱤᱪᱷᱩ ᱠᱟᱛᱷᱟ ᱠᱚ ᱜᱚᱢᱠᱮ ᱞᱟᱹᱭᱮᱫ ᱛᱟᱵᱚᱱᱟᱭ᱾ ᱦᱳᱭ᱾ ᱟᱫᱚ ᱚᱱᱟ ᱤᱫᱤ ᱠᱟᱛᱮ ᱜᱮ ᱢᱤᱫ ᱵᱟᱨ ᱠᱟᱛᱷᱟ ᱟᱢ ᱥᱟᱞᱟᱜ ᱨᱚᱯᱚᱲ ᱨᱮᱱᱟᱜ ᱞᱟᱹᱠᱛᱤ ᱯᱟᱲᱟᱣ ᱮᱱᱟ ᱟᱨᱠᱤ᱾ ᱟᱪᱪᱷᱟ, ᱟᱪᱪᱷᱟ᱾ ᱡᱟᱭᱦᱳᱠ, ᱱᱚᱣᱟ ᱫᱚ ᱮᱴᱟᱜ ᱩᱭᱦᱟᱹᱨ ᱛᱮᱫᱚ ᱟᱞᱚᱢ ᱦᱟᱛᱟᱣᱟ, ᱟᱞᱳᱪᱚᱱᱟ ᱛᱟᱞᱟ ᱛᱮᱜᱮ ᱞᱟᱝ ᱨᱚᱯᱚᱲᱟ᱾ ᱦᱳᱭ, ᱦᱳᱭ᱾ ᱡᱟᱦᱟᱸ ᱟᱡ ᱥᱟᱞᱠᱷᱟᱱ ᱢᱩᱨᱢᱩ ᱜᱚᱢᱠᱮᱭᱟᱜ ᱡᱟᱦᱟᱸ ᱟᱭᱟᱜ ᱩᱭᱦᱟᱹᱨ ᱛᱮ ᱡᱟᱦᱟᱸ ᱥᱟᱸᱫᱮᱥ ᱮ ᱮᱢ ᱪᱟᱞ ᱮᱫᱟᱭ ᱫᱤᱥᱚᱢ ᱞᱟᱹᱜᱤᱫ᱾ ᱦᱳᱭ᱾ ᱡᱟᱦᱟᱸ ᱫᱚ ᱡᱚᱛᱚ ᱠᱷᱚᱱᱟᱜ ᱢᱮᱱ ᱯᱚᱭᱮᱱᱴ ᱮ ᱥᱟᱵ ᱟᱠᱟᱫ ᱱᱚᱣᱟᱴᱟᱜ ᱵᱷᱤᱰᱤᱭᱳ ᱞᱮᱠᱟᱛᱮ ᱫᱚ, ᱡᱟᱦᱟᱸ ᱵᱚᱸᱜᱟ ᱵᱩᱨᱩ ᱪᱮᱛᱟᱱ ᱠᱟᱛᱷᱟᱭ ᱨᱚᱲᱮᱫᱼᱟ᱾ ᱦᱳᱭ᱾ ᱟᱨ ᱢᱮᱱ ᱯᱚᱭᱮᱱᱴ ᱞᱮᱠᱟᱛᱮ ᱫᱚ ᱡᱟᱦᱟᱸᱭ ᱞᱟᱹᱭᱮᱫᱼᱟ ᱡᱮ ᱟᱵᱚᱨᱮᱱ ᱵᱚᱸᱜᱟ ᱵᱩᱨᱩ ᱫᱚ ᱱᱩᱠᱩ ᱫᱚ ᱜᱚᱡ ᱵᱚᱸᱜᱟ ᱠᱟᱱ ᱛᱟᱵᱚᱱᱟ ᱠᱚ᱾ ᱦᱳᱭ᱾ ᱡᱟᱦᱟᱸᱭ ᱛᱮᱦᱮᱧ ᱥᱮᱫᱟᱭ ᱡᱩᱜᱽ ᱡᱩᱜᱽ ᱠᱷᱚᱱᱟᱜ ᱵᱚᱱ ᱯᱩᱡᱟᱹ ᱟᱹᱜᱩ ᱟᱠᱚ ᱠᱟᱱᱟ, ᱡᱮ ᱱᱩᱠᱩᱣᱟᱜ ᱫᱮᱵᱟ ᱥᱮᱵᱟ ᱛᱮ ᱟᱵᱚ ᱛᱮᱦᱮᱧ ᱪᱮᱫᱟᱜ ᱱᱚᱣᱟ ᱱᱩᱱᱟᱹᱜ ᱠᱤᱪᱷᱩ ᱚᱛ ᱦᱟᱨᱟ ᱨᱮ ᱢᱮᱱᱟᱜ ᱛᱟᱵᱚᱱᱟ, ᱪᱮᱫᱟᱜ ᱵᱚᱱ ᱱᱚᱜᱼᱚᱭ ᱡᱮ ᱟᱵᱚᱣᱟᱜ ᱢᱟ ᱛᱟᱭᱚᱢ ᱟᱠᱟᱱᱟ ᱵᱚᱱ, ᱱᱤᱫᱷᱟᱹᱱ ᱟᱠᱟᱱᱟ ᱵᱚᱱ, ᱱᱟᱪᱟᱨ ᱟᱠᱟᱱᱟ ᱵᱚᱱ᱾ ᱦᱳᱭ, ᱦᱳᱭ᱾ ᱱᱩᱠᱩ ᱵᱚᱸᱜᱟ ᱵᱩᱨᱩ ᱫᱮᱵᱟ ᱥᱮᱵᱟ ᱠᱟᱛᱮ ᱞᱟᱵᱷ ᱛᱟᱵᱚᱱ ᱪᱮᱫ? ᱦᱳᱭ᱾ ᱟᱫᱚ ᱡᱟᱦᱟᱸ ᱡᱩᱠᱛᱤ ᱟᱛᱮᱫ ᱠᱟᱛᱷᱟ ᱠᱚᱭ ᱥᱟᱵ ᱨᱟᱠᱟᱵ ᱟᱠᱟᱫᱟ, ᱱᱚᱣᱟ ᱡᱩᱠᱛᱤ ᱟᱛᱮᱫ ᱠᱟᱛᱷᱟ ᱜᱮ ᱢᱤᱫ ᱵᱟᱨ ᱞᱟᱝ ᱟᱞᱳᱪᱚᱱᱟᱭᱟ᱾ ᱦᱳᱭ, ᱦᱳᱭ᱾ ᱟᱫᱚ ᱜᱚᱢᱠᱮ, ᱡᱟᱦᱟᱸ ᱥᱟᱞᱠᱷᱟᱱ ᱢᱩᱨᱢᱩ ᱜᱚᱢᱠᱮ ᱞᱟᱹᱭᱮᱫ ᱛᱟᱵᱚᱱᱟᱭ ᱡᱮ ᱱᱩᱠᱩ ᱫᱚ ᱜᱚᱡ ᱵᱚᱸᱜᱟ ᱥᱮ ᱢᱤᱫᱴᱟᱝ ᱯᱷᱟᱞᱛᱩ, ᱱᱩᱠᱩᱣᱟᱜ ᱫᱚ ᱢᱟᱱᱮ ᱡᱟᱦᱟᱸ ᱫᱚ ᱵᱚᱸᱜᱟ, ᱟᱵᱚᱣᱟᱜ ᱡᱟᱦᱟᱸ ᱡᱟᱭᱡᱩᱜᱽ ᱥᱮᱫᱟᱭ ᱠᱷᱚᱱᱟᱜ ᱠᱚ ᱱᱮᱢᱟᱪᱟᱨ ᱦᱤᱡᱩᱜ ᱠᱟᱱ ᱛᱟᱵᱚᱱᱟ, ᱡᱟᱦᱮᱨ ᱨᱮᱱ ᱵᱚᱸᱜᱟ ᱵᱩᱨᱩ ᱮᱵᱚᱝ ᱟᱵᱚᱨᱮᱱ ᱢᱟᱜᱽ ᱥᱤᱢ ᱮᱨᱚᱜ ᱥᱤᱢ ᱥᱟᱶᱛᱮ ᱟᱵᱚᱨᱮᱱ ᱢᱟᱹᱡᱷᱤ ᱛᱷᱟᱱ ᱡᱟᱦᱮᱨ ᱛᱷᱟᱱ ᱡᱟᱦᱟᱸ ᱵᱚᱱ ᱫᱮᱵᱟ ᱥᱮᱵᱟ ᱟᱠᱚ ᱠᱟᱱᱟ᱾ ᱦᱳᱭ᱾ ᱟᱫᱚ ᱱᱚᱣᱟᱴᱟᱜ ᱫᱚ ᱪᱮᱫ ᱞᱮᱠᱟ ᱛᱤᱱᱟᱹᱜ ᱴᱟ ᱡᱩᱛᱩᱜ ᱠᱟᱱ ᱛᱟᱭᱟ ᱱᱩᱭᱟᱜ? ᱟᱫᱚ ᱚᱱᱟ ᱯᱷᱩᱞ ᱵᱷᱤᱰᱤᱭᱳ ᱵᱮᱱ ᱧᱮᱞ ᱠᱟᱫ ᱛᱚ? ᱦᱮᱸ? ᱯᱷᱩᱞ ᱵᱷᱤᱰᱤᱭᱳ ᱵᱮᱱ ᱧᱮᱞ ᱠᱟᱫᱟ? ᱦᱮᱸ, ᱧᱮᱞ ᱦᱩᱭ ᱟᱠᱟᱱᱟ᱾ ᱟᱪᱪᱷᱟ᱾ ᱚᱱᱟᱨᱮ ᱟᱵᱮᱱ ᱪᱮᱫ ᱟᱭᱩᱢᱟᱹᱱ ᱠᱮᱫᱟ ᱵᱮᱱ? ᱩᱱᱤᱭᱟᱜ ᱨᱚᱲ ᱛᱟᱞᱟᱛᱮ ᱪᱮᱫ ᱵᱮᱱ ᱟᱭᱩᱢᱟᱹᱱ ᱠᱮᱫᱟ? ᱦᱳᱭ, ᱟᱫᱚ ᱩᱱᱤᱭᱟᱜ, ᱟᱭᱟᱜ ᱡᱟᱦᱟᱸ ᱠᱟᱛᱷᱟ ᱚᱱᱩᱥᱟᱨ ᱛᱮ ᱵᱩᱡᱷᱟᱹᱣ ᱮᱱᱟ ᱡᱮ ᱟᱵᱚ ᱡᱟᱦᱟᱸᱭ ᱵᱚᱸᱜᱟ ᱵᱩᱨᱩ ᱵᱚᱱ ᱫᱮᱵᱟ ᱥᱮᱵᱟ ᱟᱠᱚ ᱠᱟᱱᱟ, ᱮᱠᱷᱟᱱ ᱱᱩᱠᱩ ᱫᱚ ᱢᱤᱫᱴᱟᱝ ᱜᱚᱡ ᱵᱚᱸᱜᱟ ᱠᱟᱱᱟ ᱠᱚ᱾ ᱱᱩᱠᱩ ᱫᱮᱵᱟ ᱥᱮᱵᱟ ᱠᱟᱛᱮ ᱫᱚ ᱩᱱᱟᱹᱜ ᱤᱢᱯᱚᱨᱴᱮᱱᱴ ᱫᱚ ᱵᱟᱝ ᱠᱟᱱ ᱛᱟᱵᱚᱱᱟ᱾ ᱛᱮᱦᱮᱧ ᱡᱟᱦᱟᱸ ᱟᱵᱚ ᱵᱟᱧᱪᱟᱣ ᱞᱟᱹᱜᱤᱫ ᱡᱟᱦᱟᱸᱭ ᱨᱚᱲ ᱛᱟᱠᱚ, ᱡᱟᱦᱟᱸᱭ ᱡᱮᱢᱚᱱ ᱥᱟᱞᱠᱷᱟᱱ ᱢᱩᱨᱢᱩᱭ ᱨᱚᱲᱮᱫᱼᱟ, ᱥᱟᱶᱛᱮ ᱡᱟᱦᱟᱸᱭ ᱠᱚᱠᱚ ᱨᱚᱲᱮᱫ ᱛᱟᱵᱚᱱᱟ, ᱱᱩᱠᱩ ᱜᱮ ᱟᱵᱚᱨᱮᱱ ᱡᱮᱣᱮᱫ ᱵᱚᱸᱜᱟ ᱫᱚ᱾ ᱟᱨ ᱡᱟᱦᱟᱸᱭ ᱟᱵᱚᱣᱟᱜ ᱨᱟᱭᱨᱤᱛ ᱞᱮᱠᱟᱛᱮᱵᱚᱱ ᱱᱮᱢᱟᱪᱟᱨ ᱟᱹᱜᱩᱭᱮᱫ ᱠᱚᱣᱟ, ᱱᱩᱠᱩ ᱫᱚ ᱜᱚᱡ ᱵᱚᱸᱜᱟ ᱛᱟᱵᱚᱱ᱾ ᱟᱫᱚ ᱱᱚᱣᱟ ᱠᱟᱛᱷᱟᱴᱟᱜ ᱢᱟᱱᱮ ᱛᱤᱱᱟᱹᱜ ᱴᱟ ᱡᱩᱠᱛᱤ ᱜᱮᱭᱟᱱᱟ, ᱛᱤᱱᱟᱹᱜ ᱴᱟ ᱟᱨ ᱢᱟᱱᱮ ᱥᱚᱢᱟᱡᱽ ᱪᱮᱛᱟᱱ ᱤᱯᱷᱮᱠᱴ ᱦᱤᱡᱩᱜ ᱠᱟᱱ ᱞᱮᱠᱟ ᱵᱩᱡᱷᱟᱹᱜ ᱠᱟᱱᱟ, ᱥᱟᱶᱛᱟ ᱪᱮᱛᱟᱱ ᱥᱮ ᱟᱵᱚᱣᱟᱜ ᱡᱟᱹᱛᱤ ᱫᱷᱚᱨᱚᱢ ᱪᱮᱛᱟᱱ? ᱦᱳᱭ, ᱟᱫᱚ ᱚᱱᱟᱜᱮ ᱟᱵᱮᱱ ᱪᱮᱫ ᱞᱮᱠᱟ ᱤᱯᱷᱮᱠᱴ ᱵᱮᱱ ᱵᱩᱡᱽ ᱠᱮᱫᱟ, ᱪᱮᱫ ᱞᱮᱠᱟ ᱠᱟᱛᱷᱟ ᱵᱮᱱ ᱛᱩᱢᱟᱹᱞ ᱫᱟᱲᱮᱭᱟᱫᱟ ᱚᱱᱟᱨᱮ, ᱡᱟᱦᱟᱸ ᱫᱚ ᱢᱤᱫᱴᱟᱝ ᱵᱷᱟᱵᱽ ᱥᱚᱢᱯᱨᱟᱥᱚᱱ ᱞᱮᱠᱟ ᱠᱟᱛᱷᱟᱭ ᱨᱚᱲ ᱦᱚᱪᱚᱭᱮᱫᱼᱟ᱾ ᱢᱮᱱᱠᱷᱟᱱ ᱚᱱᱟ ᱫᱷᱚᱨᱚᱢ, ᱡᱟᱦᱟᱸ ᱫᱷᱚᱨᱚᱢ ᱨᱮ ᱟᱵᱚ ᱢᱟᱨᱟᱝ ᱵᱩᱨᱩ, ᱡᱟᱦᱮᱨ ᱟᱭᱳ, ᱡᱟᱦᱮᱨ ᱵᱚᱸᱜᱟ, ᱢᱟᱹᱡᱷᱤ ᱦᱟᱲᱟᱢ, ᱢᱟᱹᱡᱷᱤ ᱛᱷᱟᱱ ᱵᱚᱱ ᱵᱚᱸᱜᱟᱭᱮᱫᱼᱟ, ᱚᱱᱟ ᱵᱟᱧᱪᱟᱣ ᱠᱟᱛᱷᱟ ᱜᱮᱛᱚᱭ ᱠᱟᱹᱢᱤ ᱠᱟᱱᱟ ᱥᱮ? ᱦᱮᱸ, ᱠᱟᱹᱢᱤ ᱠᱟᱱᱟ᱾ ᱦᱮᱸ, ᱚᱱᱟᱜᱮ ᱠᱟᱹᱢᱤ ᱠᱟᱱᱟ᱾ ᱦᱮᱸ ᱥᱮ? ᱟᱫᱚ ᱚᱱᱟ ᱛᱟᱞᱟ ᱨᱮᱜᱮ ᱞᱟᱹᱭᱮᱫᱼᱟ, ᱱᱤᱛ ᱟᱵᱚ, ᱱᱤᱛ ᱦᱟᱹᱵᱤᱡ ᱟᱵᱚ ᱡᱮ ᱵᱷᱟᱨᱚᱛ ᱨᱮᱱ ᱢᱟᱨᱮ ᱚᱫᱷᱤᱵᱟᱥᱤ ᱢᱟᱥᱮ ᱢᱟᱨᱮ ᱦᱚᱲ ᱠᱟᱱᱟ ᱵᱚᱱ, ᱱᱤᱛ ᱦᱟᱹᱵᱤᱡ ᱟᱵᱚᱣᱟᱜ ᱫᱷᱚᱨᱚᱢ ᱨᱮᱱᱟᱜ ᱢᱟᱱᱚᱛᱟ ᱵᱟᱵᱚᱱ ᱧᱟᱢ ᱞᱮᱜᱼᱟ᱾ ᱛᱚ ᱱᱚᱜᱼᱚᱭ ᱡᱮ ᱡᱩᱜᱽ ᱡᱩᱜᱽ ᱫᱷᱚᱨᱮ ᱟᱵᱚ ᱵᱚᱱ ᱵᱚᱸᱜᱟ ᱵᱩᱨᱩᱭᱮᱫᱼᱟ, ᱱᱩᱠᱩ ᱵᱚᱸᱜᱟ ᱵᱩᱨᱩ ᱫᱚ ᱟᱵᱚ ᱛᱤᱥ ᱦᱚᱸ ᱵᱟᱠᱚ ᱞᱟᱹᱭ ᱟᱠᱟᱫ ᱵᱚᱱᱟ ᱥᱮ ᱟᱯᱮ ᱡᱩᱢᱤᱫᱚᱜ ᱯᱮ, ᱟᱯᱮ ᱫᱷᱚᱨᱚᱢ ᱨᱮᱱᱟᱜ ᱟᱹᱭᱫᱟᱹᱨ ᱦᱟᱛᱟᱣ ᱯᱮ, ᱟᱯᱮᱭᱟᱜ ᱦᱟᱥᱟ ᱨᱮᱱᱟᱜ ᱵᱷᱟᱥᱟ ᱨᱮᱱᱟᱜ ᱟᱹᱭᱫᱟᱹᱨ ᱦᱟᱛᱟᱣ ᱯᱮ, ᱵᱟᱠᱚ ᱞᱟᱹᱭ ᱟᱠᱟᱫᱼᱟ᱾ ᱦᱮᱸ ᱥᱮ ᱵᱟᱝ? ᱵᱟᱝ, ᱵᱟᱝ, ᱦᱮᱸ, ᱵᱟᱠᱚ ᱞᱟᱹᱭ ᱟᱠᱟᱫᱼᱟ᱾ ᱵᱟᱠᱚ ᱞᱟᱹᱭ ᱟᱠᱟᱫᱼᱟ᱾ ᱟᱫᱚ ᱚᱱᱟ ᱢᱮᱱ ᱛᱮᱫᱚ ᱱᱚᱣᱟ ᱛᱚ ᱵᱟᱭ ᱯᱩᱥᱴᱟᱹᱣ ᱮᱫᱟ ᱡᱮ ᱟᱵᱚ ᱫᱚ ᱡᱟᱦᱮᱨ ᱵᱚᱸᱜᱟ ᱵᱚᱱ ᱵᱟᱹᱜᱤᱭᱟ, ᱟᱵᱚᱨᱮᱱ ᱢᱟᱨᱟᱝ ᱵᱩᱨᱩ ᱡᱟᱦᱮᱨ ᱟᱭᱳ ᱵᱚᱱ ᱵᱟᱹᱜᱤᱭᱟ, ᱚᱱᱟ ᱫᱚ ᱵᱟᱭ ᱢᱮᱱ ᱦᱚᱪᱚᱭᱮᱫᱟ᱾ ᱟᱨ ᱚᱱᱟ ᱫᱚ ᱵᱟᱝᱜᱮ ᱢᱮᱱ ᱦᱚᱪᱚ ᱟᱨ ᱵᱟᱭ ᱠᱟᱹᱢᱤᱭᱟ ᱚᱱᱟ ᱫᱚ᱾ ᱠᱟᱨᱚᱱ ᱪᱮᱫᱟᱜ ᱥᱮ ᱱᱤᱛ ᱟᱵᱚᱣᱟᱜ ᱡᱟᱦᱟᱸᱭ ᱟᱵᱚ ᱢᱟᱨᱟᱝ ᱵᱩᱨᱩ, ᱡᱷᱟᱲᱠᱷᱚᱸᱰ ᱨᱟᱡᱽ ᱨᱮ ᱡᱟᱦᱟᱸ ᱜᱤᱨᱤᱰᱤ ᱡᱮᱞᱟ ᱨᱮ ᱦᱮᱱᱟᱜᱼᱟ, ᱢᱟᱨᱟᱝ ᱵᱩᱨᱩ ᱟᱵᱚᱣᱟᱜ ᱡᱩᱜᱽ ᱡᱟᱦᱮᱨ, ᱚᱱᱟ ᱵᱟᱧᱪᱟᱣ ᱨᱮᱜᱮ ᱛᱚ ᱱᱤᱛ ᱥᱟᱞᱠᱷᱟᱱ ᱢᱩᱨᱢᱩ ᱜᱮ ᱢᱮᱱᱟᱭᱟ, ᱵᱟᱹᱠᱤ ᱥᱚᱝᱜᱚᱴᱷᱚᱱ ᱛᱚ ᱟᱨ ᱵᱟᱠᱚ ᱧᱮᱞᱚᱜ ᱠᱟᱱᱟ ᱟᱨ ᱟᱹᱭᱩᱨᱤᱭᱟᱹ ᱦᱚᱸ ᱵᱟᱠᱚ ᱧᱮᱞᱚᱜ ᱠᱟᱱᱟ᱾ ᱯᱳᱭᱞᱳ ᱡᱟᱦᱟᱸ ᱠᱚ ᱥᱮᱴᱮᱨ ᱞᱮᱱᱟ 10 ᱡᱟᱱᱩᱣᱟᱨᱤ ᱨᱮ, ᱩᱱᱜᱮ ᱟᱭᱢᱟ ᱥᱚᱝᱜᱚᱴᱷᱚᱱ ᱱᱚᱰᱮ ᱠᱚ ᱥᱮᱴᱮᱨ ᱞᱮᱱᱟ, ᱢᱮᱱᱠᱷᱟᱱ ᱛᱟᱭᱚᱢ ᱫᱟᱨᱟᱭ ᱫᱚ ᱟᱫᱚ ᱚᱱᱟ ᱯᱚᱫᱚᱠᱷᱮᱯ ᱤᱫᱤ ᱠᱟᱛᱮᱫ ᱵᱟᱠᱚ, ᱚᱠᱚᱭᱟᱜ ᱥᱚᱝᱜᱚᱴᱷᱚᱱ ᱦᱚᱸ ᱟᱱᱫᱳᱞᱚᱱ ᱵᱟᱝ ᱧᱮᱞ ᱞᱮᱱᱟ, ᱠᱟᱹᱢᱤ ᱦᱚᱨᱟ ᱵᱟᱝ ᱧᱮᱞ, ᱮᱠᱢᱟᱛᱨᱚ ᱥᱟᱞᱠᱷᱟᱱ ᱢᱩᱨᱢᱩ ᱜᱮ ᱱᱤᱛ ᱢᱟᱨᱟᱝ ᱵᱩᱨᱩ ᱵᱟᱧᱪᱟᱣ ᱨᱮᱦᱚᱸ ᱠᱟᱹᱢᱤ ᱨᱮ ᱢᱮᱱᱟᱭᱟ᱾ ᱦᱳᱭ, ᱴᱷᱤᱠ᱾ ᱡᱟᱦᱟᱸᱭ ᱠᱟᱹᱢᱤ ᱨᱮ ᱟᱵᱚ ᱥᱩᱢᱩᱝ ᱱᱚᱣᱟ ᱵᱷᱤᱰᱤᱭᱳ ᱨᱮ ᱟᱵᱚ ᱥᱩᱢᱩᱝ ᱫᱷᱚᱨᱚᱢ ᱫᱚ ᱵᱟᱭ ᱞᱟᱹᱭ ᱠᱟᱜᱼᱟ, ᱮᱴᱟᱜ ᱫᱷᱚᱨᱚᱢ ᱨᱮᱱᱟᱜ ᱮᱠᱡᱟᱢᱯᱮᱞ ᱮ ᱮᱢ ᱟᱠᱟᱫᱼᱟ ᱥᱮ᱾ ᱟᱫᱚ ᱢᱤᱫ ᱞᱮᱠᱟᱛᱮ ᱱᱚᱣᱟ ᱵᱟᱵᱮᱱ ᱵᱩᱡᱷᱟᱹᱣ ᱮᱫᱟ ᱠᱤ ᱡᱮ ᱢᱤᱫᱴᱟᱝ ᱥᱟᱞᱠᱷᱟᱱ ᱢᱩᱨᱢᱩ ᱫᱚᱭ ᱪᱟᱹᱭ ᱠᱟᱱᱟ ᱟᱵᱚᱣᱟᱜ ᱥᱚᱢᱟᱡᱽ ᱨᱮᱦᱚᱸ ᱱᱤᱛ ᱟᱸᱫᱷᱟ ᱯᱟᱹᱛᱭᱟᱹᱣ ᱞᱮᱠᱟᱱᱟᱜ ᱡᱤᱱᱤᱥ ᱫᱚ ᱪᱟᱵᱟᱜ ᱢᱟ, ᱮᱸᱰᱮᱠᱷᱟᱱ ᱟᱵᱚ ᱵᱚᱱ ᱡᱩᱢᱤᱫ ᱫᱟᱲᱮᱭᱟᱜᱼᱟ᱾ ᱦᱳᱭ, ᱟᱫᱚ ᱚᱱᱠᱟᱱᱟᱜ ᱠᱟᱛᱷᱟ ᱠᱤ ᱵᱟᱝ ᱵᱮᱱ ᱯᱩᱥᱴᱟᱹᱣ ᱵᱟᱵᱮᱱ ᱵᱩᱡᱽ ᱫᱟᱲᱮᱭᱟᱜ ᱠᱟᱱᱟ? ᱦᱳᱭ, ᱟᱫᱚ ᱡᱟᱭᱦᱳᱠ, ᱟᱹᱵᱤᱱ ᱡᱟᱦᱟᱸ ᱵᱤᱱ ᱞᱟᱹᱭ ᱠᱮᱜᱼᱟ ᱥᱮ ᱟᱹᱵᱤᱱᱟᱜ ᱵᱩᱡᱽ ᱛᱮ ᱡᱟᱦᱟᱸ ᱩᱱᱤᱭᱟᱜ ᱠᱟᱛᱷᱟ ᱚᱱᱩᱥᱟᱨ ᱛᱮ ᱟᱹᱵᱤᱱ ᱡᱟᱦᱟᱸ ᱵᱤᱱ ᱵᱩᱡᱷᱟᱹᱣ ᱧᱟᱢ ᱟᱠᱟᱫᱼᱟ ᱡᱮ ᱵᱚᱸᱜᱟ ᱵᱩᱨᱩ ᱫᱚ ᱢᱤᱫᱴᱟᱝ ᱟᱸᱫᱷᱟ ᱯᱟᱹᱛᱭᱟᱹᱣ, ᱡᱟᱦᱟᱸ ᱫᱚ ᱢᱤᱫᱴᱟᱝ ᱠᱟᱛᱷᱟ ᱠᱟᱱᱟ, ᱥᱟᱶᱛᱮ ᱡᱟᱦᱟᱸ ᱟᱵᱚᱨᱮᱱ ᱵᱚᱸᱜᱟ ᱵᱩᱨᱩ ᱟᱵᱚ ᱥᱚᱢᱟᱡᱽ ᱞᱟᱹᱜᱤᱫ ᱡᱟᱦᱟᱸ ᱥᱟᱞᱠᱷᱟᱱᱮ ᱠᱟᱹᱢᱤᱭᱮᱫᱼᱟᱭ, ᱩᱯᱚᱨᱚᱱᱛᱚ ᱡᱟᱦᱟᱸ ᱠᱟᱹᱢᱤ ᱫᱩᱨᱚᱱ ᱛᱮ ᱡᱟᱦᱟᱸ ᱢᱤᱫᱴᱟᱝ ᱵᱚᱸᱜᱟ ᱵᱩᱨᱩ ᱪᱮᱛᱟᱱ ᱨᱮ ᱢᱤᱫᱴᱟᱝ ᱱᱚᱝᱠᱟᱱᱟᱜ ᱱᱤᱪᱲᱟᱹᱣ ᱱᱤᱫᱷᱟᱹᱱ ᱱᱟᱫᱷᱟᱱ ᱱᱟᱪᱟᱨ ᱠᱟᱛᱷᱟᱭ ᱥᱟᱵ ᱨᱟᱠᱟᱵᱮᱜᱼᱟᱭ᱾ ᱟᱫᱚ ᱜᱚᱝᱠᱮ, ᱱᱚᱣᱟᱴᱟᱜ ᱫᱚ ᱛᱤᱱᱟᱹᱜ ᱡᱩᱛᱩᱜ ᱠᱟᱱᱟ? ᱦᱮᱸ, ᱤᱧ ᱥᱤᱠᱟᱹᱨᱮᱜ ᱟᱹᱧ ᱡᱮ ᱵᱚᱸᱜᱟ ᱵᱩᱨᱩ ᱫᱚ ᱵᱟᱠᱚ ᱞᱟᱹᱭᱟ, ᱵᱟᱠᱚ ᱢᱮᱛᱟ ᱵᱚᱱ ᱠᱟᱱᱟ, ᱵᱟᱠᱚ ᱡᱩᱢᱤᱫᱮᱫ ᱵᱚᱱᱟ, ᱱᱚᱣᱟ ᱫᱚ ᱥᱟᱹᱨᱤ ᱠᱟᱛᱷᱟ ᱠᱟᱱᱟ᱾ ᱤᱠᱷᱟᱹᱱ ᱡᱟᱦᱟᱸ ᱵᱚᱸᱜᱟ ᱵᱩᱨᱩ ᱟᱨ ᱨᱚᱲ ᱨᱮᱱᱟᱜ ᱱᱤᱫᱷᱟᱹᱱ ᱨᱮᱱᱟᱜ ᱱᱤᱪᱷᱲᱟᱹᱣ ᱨᱮᱱᱟᱜ ᱱᱚᱣᱟ ᱜᱮ ᱞᱟᱹᱠᱛᱤ ᱢᱮᱱᱟᱜᱼᱟ ᱠᱤ ᱛᱮᱦᱮᱧ ᱰᱮᱵᱷᱞᱚᱯ ᱞᱟᱹᱜᱤᱫ ᱛᱮ ᱟᱵᱚᱨᱮᱱ ᱵᱚᱸᱜᱟ ᱵᱩᱨᱩ ᱦᱚᱴᱚᱜ ᱨᱮ ᱞᱮᱵᱮᱫ ᱠᱟᱛᱮ ᱟᱵᱚ ᱵᱚᱱ ᱰᱮᱵᱷᱞᱚᱯ, ᱢᱟᱱᱮ ᱞᱟᱦᱟᱜ ᱢᱟᱵᱚᱱ? ᱚᱱᱟ ᱫᱚ ᱵᱟᱝ, ᱢᱮᱱᱠᱷᱟᱱ ᱟᱵᱮᱱᱟᱜ ᱦᱚᱴᱚᱜ ᱨᱮ ᱞᱮᱵᱮᱫ, ᱟᱵᱮᱱ ᱞᱮᱵᱮᱫ ᱞᱮᱠᱟ ᱵᱮᱱ ᱵᱩᱡᱷᱟᱹᱣᱮᱫᱼᱟ, ᱢᱮᱱᱠᱷᱟᱱ ᱩᱱᱠᱩ ᱵᱚᱸᱜᱟ ᱵᱩᱨᱩ ᱵᱟᱧᱪᱟᱣ ᱜᱮᱛᱚ ᱱᱤᱛ ᱥᱟᱞᱠᱷᱟᱱ ᱢᱩᱨᱢᱩ ᱢᱟᱭ ᱠᱟᱹᱢᱤ ᱠᱟᱱ᱾ ᱛᱚ ᱪᱮᱫᱟᱜ ᱱᱤᱛ ᱦᱟᱹᱵᱤᱡ ᱟᱹᱫᱤᱵᱟᱹᱥᱤ ᱪᱮᱫᱟᱜ ᱵᱟᱵᱚᱱ ᱡᱩᱢᱤᱫᱚᱜ ᱠᱟᱱᱟ? ᱵᱟᱝᱟ, ᱪᱮᱫᱟᱜ? ᱟᱵᱚ ᱛᱚ ᱵᱚᱸᱜᱟ ᱵᱩᱨᱩ ᱟᱹᱨᱤᱪᱟᱹᱞᱤ ᱡᱚᱛᱚ ᱠᱤᱪᱷᱩ ᱜᱮ ᱢᱮᱱᱟᱜᱼᱟ, ᱢᱮᱱᱠᱷᱟᱱ ᱟᱵᱚᱣᱟᱜ ᱥᱚᱢᱟᱡᱽ ᱵᱟᱧᱪᱟᱣ ᱞᱟᱹᱜᱤᱫ, ᱟᱵᱚᱣᱟᱜ ᱫᱷᱚᱨᱚᱢ ᱵᱟᱧᱪᱟᱣ ᱞᱟᱹᱜᱤᱫ ᱪᱮᱫᱟᱜ ᱵᱟᱵᱚᱱ ᱡᱩᱢᱤᱫ ᱫᱟᱲᱮᱭᱟᱜ ᱠᱟᱱᱟ? ᱦᱳᱭ, ᱱᱚᱣᱟ ᱫᱚ ᱟᱵᱚᱣᱟᱜ ᱯᱨᱚᱵᱞᱮᱢ ᱠᱟᱱᱟ, ᱟᱵᱚᱣᱟᱜ ᱯᱷᱚᱞᱴ ᱠᱟᱱᱟ᱾ ᱟᱵᱚᱣᱟᱜ ᱯᱨᱚᱵᱞᱮᱢ ᱠᱟᱱᱟ, ᱴᱷᱤᱠ, ᱢᱮᱱᱠᱷᱟᱱ ᱪᱮᱫᱟᱜ ᱟᱵᱚᱨᱮᱱ ᱫᱷᱚᱨᱚᱢ ᱨᱮᱱ ᱵᱚᱸᱜᱟ ᱵᱩᱨᱩ ᱛᱟᱦᱮᱱ ᱛᱩᱞᱩᱡ ᱪᱮᱫᱟᱜ ᱟᱵᱚ ᱥᱚᱢᱟᱡᱽ ᱠᱷᱚᱱᱟᱜ ᱮᱴᱟᱜ ᱫᱷᱚᱨᱚᱢ ᱨᱮᱠᱚ ᱠᱚᱱᱵᱷᱟᱨᱴᱚᱜ ᱠᱟᱱᱟ? ᱪᱮᱫᱟᱜ ᱟᱵᱚᱨᱮᱱ ᱵᱚᱸᱜᱟ ᱵᱩᱨᱩ ᱩᱱᱠᱩ ᱵᱟᱠᱚ ᱧᱮᱞ ᱢᱮᱫ ᱞᱩᱛᱩᱨ ᱠᱚ ᱠᱟᱱᱟ? ᱛᱮᱦᱤᱧ ᱮᱴᱟᱜ ᱫᱷᱚᱨᱚᱢ ᱨᱮ ᱦᱚᱲ ᱪᱚᱠᱚ ᱜᱚᱭᱚᱱ ᱞᱮᱱᱠᱷᱟᱱ ᱜᱟᱯᱟ ᱫᱤᱱ ᱟᱞᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱪᱤᱞᱤ ᱠᱚ ᱫᱮᱵᱟ ᱥᱮᱵᱟ ᱞᱮᱭᱟ? ᱡᱟᱦᱮᱨ ᱪᱟᱵᱟᱜᱼᱟ᱾ ᱪᱮᱫᱟᱜ? ᱟᱵᱚᱨᱮᱱ ᱵᱚᱸᱜᱟ ᱵᱩᱨᱩ ᱵᱟᱠᱚ ᱵᱤᱪᱟᱹᱨᱮᱫ ᱛᱮ, ᱵᱟᱠᱚ ᱩᱭᱦᱟᱹᱨᱮᱫ ᱛᱮ᱾ ᱟᱪᱪᱷᱟ ᱜᱚᱝᱠᱮ, ᱡᱟᱦᱟᱸ ᱠᱟᱛᱷᱟ ᱵᱚᱱ ᱨᱚᱲ ᱠᱟᱱᱟ, ᱟᱵᱚ ᱡᱟᱦᱟᱸ ᱵᱚᱸᱜᱟ ᱵᱩᱨᱩ ᱟᱵᱚ ᱠᱚ ᱨᱚᱲᱟᱵᱚᱱ ᱢᱟ, ᱟᱵᱚ ᱠᱚ, ᱢᱟᱱᱮ ᱡᱮᱢᱚᱱ ᱢᱤᱫᱴᱟᱝ ᱯᱟᱞ ᱨᱮ ᱜᱟᱹᱭ ᱵᱚᱱ ᱜᱩᱯᱤ ᱠᱚᱣᱟ, ᱜᱷᱮᱨᱟᱣ ᱠᱟᱛᱮ ᱵᱚᱱ ᱫᱚᱦᱚ ᱠᱚᱣᱟ, ᱮᱴᱟᱜ ᱯᱟᱞ ᱥᱮᱫ ᱵᱟᱵᱚᱱ ᱢᱮᱥᱟ ᱦᱚᱪᱚ ᱟᱠᱚᱣᱟ᱾ ᱟᱢᱟᱜ ᱩᱭᱦᱟᱹᱨ ᱛᱮᱫᱚ ᱛᱟᱦᱚᱞᱮ ᱵᱚᱸᱜᱟ ᱵᱩᱨᱩ ᱫᱚ ᱱᱚᱝᱠᱟ ᱢᱟᱹᱱᱢᱤ ᱞᱮᱠᱟ ᱛᱤᱸᱜᱩ ᱠᱟᱛᱮ ᱟᱵᱚ ᱠᱚ ᱜᱩᱯᱤ ᱞᱮᱵᱚᱱ ᱠᱷᱟᱱ ᱟᱵᱚ ᱫᱚ ᱱᱟᱯᱟᱭ ᱨᱮᱵᱚᱱ ᱛᱟᱦᱮᱱᱟ ᱥᱮ ᱟᱵᱚ ᱫᱚ ᱮᱴᱟᱜ ᱥᱮᱫ ᱫᱚ ᱵᱟᱵᱚᱱ ᱦᱤᱨᱤᱡ ᱯᱟᱹᱥᱤᱨᱚᱜᱼᱟ? ᱟᱢᱟᱜ ᱩᱭᱦᱟᱹᱨ ᱛᱮᱫᱚ ᱱᱤᱭᱟᱹ ᱜᱮ ᱦᱤᱡᱩᱜ ᱠᱟᱱᱟ ᱡᱮ ᱱᱩᱠᱩ ᱠᱚ ᱜᱷᱮᱨᱟᱣ ᱫᱚᱦᱚ ᱠᱟᱵᱚᱱ ᱢᱟ, ᱡᱮᱢᱚᱱ ᱜᱟᱹᱭ ᱵᱚᱱ ᱜᱷᱮᱨᱟᱣ ᱠᱚᱣᱟ᱾ ᱦᱳᱭ, ᱦᱳᱭ, ᱵᱟᱝᱠᱷᱟᱱ ᱫᱚ ᱪᱤᱠᱟᱹᱛᱮ? ᱴᱷᱤᱠ ᱜᱮ ᱜᱚᱢᱠᱮ, ᱟᱵᱮᱱᱟᱜ ᱠᱟᱛᱷᱟ ᱞᱮᱠᱟᱛᱮ ᱪᱤᱠᱟᱹᱛᱮ? ᱠᱟᱨᱚᱱ ᱟᱹᱞᱤᱧ ᱦᱚᱸ ᱱᱚᱣᱟ ᱥᱟᱞᱠᱷᱟᱱ ᱢᱩᱨᱢᱩ ᱥᱟᱞᱟᱜ ᱛᱮ ᱫᱷᱚᱨᱚᱢ ᱵᱟᱧᱪᱟᱣ ᱨᱮ ᱟᱹᱞᱤᱧ ᱯᱩᱨᱟᱹ ᱜᱚᱲᱚ ᱨᱮ ᱦᱮᱱᱟᱜ ᱞᱤᱧᱟ᱾ ᱠᱟᱨᱚᱱ ᱛᱮᱦᱮᱧ ᱟᱵᱚ ᱫᱷᱚᱨᱚᱢ ᱠᱳᱰ ᱵᱟᱵᱚᱱ ᱧᱟᱢ ᱞᱮᱠᱷᱟᱡ ᱢᱟᱨᱟᱝ ᱵᱩᱨᱩ, ᱡᱟᱦᱮᱨ ᱟᱭᱳ, ᱟᱵᱚ ᱡᱟᱦᱮᱨ ᱛᱷᱟᱱ, ᱢᱟᱹᱡᱷᱤ ᱛᱷᱟᱱ ᱟᱫᱚᱜᱼᱟ, ᱪᱟᱵᱟᱜᱼᱟ᱾ ᱟᱵᱚᱨᱮᱱ ᱦᱚᱲ ᱠᱚ ᱦᱤᱱᱫᱩ, ᱠᱷᱨᱤᱥᱴᱟᱱ, ᱢᱩᱥᱞᱤᱢ ᱮᱢᱟᱱ ᱮᱢᱟᱱ ᱫᱷᱚᱨᱚᱢ ᱨᱮᱠᱚ ᱠᱚᱱᱵᱷᱟᱨᱴ ᱪᱟᱞᱟᱜᱼᱟ᱾ ᱛᱚ ᱚᱱᱟ ᱦᱤᱥᱟᱹᱵ ᱛᱮ ᱱᱤᱛᱚᱜ ᱡᱟᱦᱟᱸ ᱧᱮᱞ ᱟᱠᱟᱱᱟ ᱡᱮ ᱮᱴᱟᱜ ᱫᱷᱚᱨᱚᱢ ᱨᱮᱱ ᱦᱚᱲ, ᱮᱴᱟᱜ ᱥᱚᱢᱟᱡᱽ ᱨᱮᱱ ᱦᱚᱲ ᱫᱚ ᱫᱷᱚᱨᱚᱢ ᱧᱩᱛᱩᱢ ᱛᱮᱠᱚ ᱡᱩᱢᱤᱫ ᱟᱠᱟᱱᱟ ᱟᱨ ᱡᱩᱢᱤᱫ ᱠᱟᱛᱮᱫ ᱟᱠᱚᱣᱟᱜ ᱦᱚᱠ ᱚᱫᱷᱤᱠᱟᱨ ᱥᱟᱱᱟᱢᱟᱜ ᱦᱟᱢᱮᱴ ᱠᱟᱛᱮᱫ ᱟᱠᱚᱣᱟᱜ ᱥᱚᱢᱟᱡᱽ ᱠᱚ ᱢᱟᱨᱟᱝ ᱥᱮᱫ ᱮᱫᱟ, ᱞᱟᱦᱟ ᱥᱮᱫ ᱮᱫᱟ, ᱟᱠᱚᱨᱮᱱ ᱵᱚᱸᱜᱟ ᱵᱩᱨᱩ ᱠᱚ ᱪᱷᱤᱢ ᱪᱷᱟᱢᱮᱫ ᱠᱚᱣᱟ, ᱟᱠᱚᱣᱟᱜ ᱵᱚᱸᱜᱟ ᱵᱩᱨᱩ ᱠᱚ ᱢᱟᱱᱮ ᱰᱮᱵᱷᱞᱚᱯ ᱤᱫᱤᱭᱮᱫᱟ᱾ ᱢᱮᱱᱠᱷᱟᱱ ᱟᱵᱚ ᱫᱚ ᱥᱮᱫᱟᱭ ᱞᱮᱠᱟ ᱜᱮ ᱢᱮᱱᱟᱜ ᱵᱚᱱᱟ᱾ ᱟᱵᱚᱨᱮᱱ ᱵᱚᱸᱜᱟ ᱵᱩᱨᱩ ᱫᱤᱱ ᱫᱤᱱ ᱛᱮ ᱟᱵᱚ ᱦᱚᱲᱟᱜ ᱫᱩᱞᱟᱹᱲ ᱠᱚᱢᱚᱜ ᱠᱟᱱ ᱛᱟᱵᱚᱱᱟ᱾ ᱡᱟᱦᱮᱨ ᱨᱮᱢ ᱧᱮᱞ ᱠᱚᱣᱟ ᱴᱷᱟᱯᱚ ᱴᱷᱚᱯ ᱵᱟᱨ ᱯᱮ ᱜᱟᱱᱰᱟ ᱦᱟᱲᱟᱢ ᱜᱮᱠᱚ ᱪᱟᱞᱟᱜᱼᱟ, ᱵᱟᱹᱠᱤ ᱢᱟ ᱵᱟᱝ ᱜᱮ᱾ ᱠᱚᱲᱟ ᱵᱟᱭ ᱪᱟᱞᱟᱜᱼᱟ, ᱠᱩᱲᱤ ᱵᱟᱭ ᱪᱟᱞᱟᱜᱼᱟ᱾ ᱢᱮᱱᱠᱷᱟᱱ ᱫᱩᱨᱜᱟᱹ ᱯᱩᱡᱟᱹ ᱦᱤᱡᱩᱜ ᱢᱟ, ᱠᱟᱹᱞᱤ ᱯᱩᱡᱟᱹ ᱦᱤᱡᱩᱜ ᱢᱟ, ᱥᱤᱵ ᱯᱩᱡᱟᱹ ᱦᱤᱡᱩᱜ ᱢᱟ, ᱜᱟᱫᱮᱞ ᱜᱟᱫᱮᱞ ᱟᱹᱛᱩ ᱚᱲᱟᱜ ᱠᱷᱚᱱᱟᱜ ᱦᱚᱲ ᱠᱚ ᱪᱟᱞᱟᱜᱼᱟ᱾ ᱪᱮᱫᱟᱜ? ᱟᱫᱚ ᱦᱮᱸ ᱜᱚᱝᱠᱮ, ᱟᱢ ᱡᱟᱦᱟᱸ ᱟᱫᱚ ᱱᱚᱜᱼᱚᱭ ᱡᱮ ᱟᱵᱮᱱ ᱡᱟᱦᱟᱸ ᱠᱟᱛᱷᱟ ᱵᱮᱱ ᱞᱟᱹᱭᱮᱜᱼᱟ, ᱛᱤᱦᱤᱧ ᱡᱮ ᱱᱚᱣᱟ ᱠᱟᱛᱷᱟ ᱡᱩᱫᱤ ᱟᱵᱚ ᱵᱚᱱ ᱯᱩᱥᱴᱟᱹᱣ ᱦᱚᱪᱚᱭᱟ ᱡᱮ ᱵᱚᱸᱜᱟ ᱵᱩᱨᱩ ᱟᱵᱚ ᱫᱚ ᱵᱟᱵᱚᱱ ᱵᱟᱲᱟᱭᱟ, ᱵᱚᱸᱜᱟ ᱵᱩᱨᱩ ᱪᱮᱫ ᱠᱚ ᱮᱢᱚᱜᱼᱟ ᱵᱟᱠᱚ ᱮᱢᱚᱜᱼᱟ ᱵᱟᱵᱚᱱ ᱵᱟᱰᱟᱭᱟ, ᱚᱱᱟ ᱨᱮᱱᱟᱜ ᱱᱤᱛ ᱦᱟᱹᱵᱤᱡ ᱚᱱᱠᱟᱱᱟᱜ ᱯᱨᱩᱯᱷ ᱵᱟᱹᱱᱩᱜᱼᱟ᱾ ᱴᱷᱤᱠ ᱜᱮᱭᱟ, ᱢᱮᱱᱠᱷᱟᱱ ᱵᱚᱸᱜᱟ ᱵᱩᱨᱩ ᱥᱟᱞᱟᱜ ᱛᱮ ᱡᱩᱫᱤ ᱵᱚᱱ ᱢᱮᱱᱟ ᱮᱢᱚᱜ ᱟᱭ, ᱦᱟᱱᱟᱭ ᱮᱢᱚᱜᱼᱟ, ᱱᱟᱣᱟᱭ ᱮᱢᱚᱜᱼᱟ, ᱛᱟᱦᱚᱞᱮ ᱠᱷᱟᱡ ᱟᱵᱚᱨᱮᱱ ᱦᱚᱲ ᱛᱚ ᱠᱚ, ᱥᱟᱫᱷᱟᱨᱚᱱ ᱟᱢ ᱡᱚᱱᱛᱟ ᱦᱚᱲ ᱚᱱᱟ ᱪᱮᱛᱟᱱ ᱨᱮ ᱯᱟᱹᱛᱭᱟᱹᱣ ᱡᱟᱜᱟᱜ ᱛᱟᱠᱚᱣᱟ᱾ ᱛᱟᱦᱚᱞᱮ ᱛᱮᱦᱤᱧ ᱟᱭᱟᱜ ᱢᱟᱨᱟᱝ ᱵᱩᱨᱩ ᱡᱟᱦᱮᱨ ᱟᱭᱳ ᱴᱷᱮᱡ ᱚᱱᱟ ᱡᱩᱫᱤ ᱵᱟᱭ ᱧᱟᱢ ᱮᱫᱟ, ᱜᱟᱯᱟ ᱡᱩᱫᱤ ᱡᱟᱦᱟᱸᱭ ᱚᱠᱚᱭᱮ ᱞᱟᱹᱭ ᱟᱫᱮ ᱡᱮ ᱩᱢᱩᱠ ᱥᱤᱵ ᱵᱚᱸᱜᱟ ᱴᱷᱮᱱ ᱮᱢ ᱛᱟᱵᱮᱨ ᱡᱚᱦᱟᱨ ᱞᱮᱱᱠᱷᱟᱱ ᱟᱢᱟᱜ ᱥᱚᱯᱷᱚᱞᱚᱜᱼᱟ, ᱚᱸᱰᱮ ᱪᱟᱞᱟᱣ ᱠᱟᱛᱮ ᱡᱟᱦᱟᱸ ᱞᱮᱠᱟ ᱜᱮ ᱡᱩᱫᱤ ᱟᱭᱟᱜ ᱚᱠᱟ ᱥᱮᱫ ᱵᱟᱭ ᱪᱟᱱᱥ ᱥᱚᱯᱷᱚᱞᱮᱱ ᱛᱟᱭᱟ, ᱩᱱᱤᱭᱟᱜ ᱯᱟᱹᱛᱭᱟᱹᱣ ᱵᱮᱥᱤᱭᱮᱱ ᱛᱟᱭᱟ, ᱮᱸᱰᱮᱠᱷᱟᱡ ᱦᱚᱲ ᱢᱟ ᱮᱴᱟᱜ ᱥᱮᱫ ᱜᱮᱠᱚ ᱫᱷᱚᱨᱚᱢ ᱨᱮᱠᱚ ᱪᱟᱞᱟᱜᱼᱟ᱾ ᱟᱨ ᱚᱱᱟ ᱦᱤᱥᱟᱹᱵ ᱛᱮ ᱱᱤᱛᱚᱜ ᱧᱮᱞ ᱠᱟᱱᱟ ᱠᱷᱨᱤᱥᱴᱟᱱ ᱫᱷᱚᱨᱚᱢ ᱨᱮ ᱟᱹᱰᱤᱜᱟᱱ ᱟᱵᱚᱨᱮᱱ ᱦᱚᱲ ᱚᱱᱟ ᱞᱳᱵᱷ ᱞᱟᱞᱚᱥ ᱥᱩᱠ ᱥᱟᱱᱛᱤ ᱧᱟᱢ ᱞᱟᱹᱜᱤᱫ ᱜᱮᱠᱚ ᱧᱤᱨᱟᱜ ᱠᱟᱱᱟ᱾ ᱢᱮᱱᱠᱷᱟᱱ ᱥᱮᱭ ᱟᱵᱚ ᱞᱮᱠᱟ ᱜᱮ᱾ ᱦᱳᱭ, ᱟᱫᱚ ᱴᱷᱤᱠ ᱜᱮᱭᱟ ᱜᱚᱝᱠᱮ᱾ ᱟᱫᱚ ᱚᱱᱟ ᱫᱷᱚᱨᱚᱢ ᱢᱟᱱᱮ ᱟᱵᱚ ᱡᱩᱫᱤ ᱚᱱᱟ ᱫᱷᱟᱹᱵᱤᱡ ᱵᱚᱱ ᱯᱟᱥᱱᱟᱣᱟ, ᱛᱟᱦᱚᱞᱮ ᱠᱷᱟᱱ ᱟᱵᱚᱨᱮᱱ ᱦᱚᱲ ᱟᱵᱚ ᱠᱚ ᱵᱟᱹᱜᱤᱭᱮᱢᱟ, ᱠᱟᱨᱚᱱ ᱫᱷᱚᱨᱢᱚ ᱱᱤᱨᱯᱮᱠᱠᱷᱚ ᱫᱤᱥᱚᱢ ᱠᱟᱱᱟ ᱥᱮ᱾ ᱟᱢ ᱫᱚ ᱚᱠᱚᱭ ᱦᱚᱸ ᱵᱟᱢ ᱚᱴᱚᱠ ᱫᱟᱲᱮᱭᱟᱭ ᱡᱮ ᱮᱴᱟᱜ ᱫᱷᱚᱨᱚᱢ ᱨᱮ ᱟᱞᱚᱢ ᱪᱟᱞᱟᱜᱼᱟ᱾ ᱚᱱᱟ ᱫᱚ ᱟᱵᱚ ᱥᱚᱢᱟᱡᱽ ᱪᱮᱛᱟᱱ ᱨᱮ, ᱥᱚᱢᱟᱡᱽ ᱨᱮᱱᱟᱜ ᱥᱚᱪᱮᱛᱚᱱ ᱛᱟᱞᱟᱛᱮ ᱟᱵᱚᱨᱮᱱ ᱦᱚᱲ ᱫᱚᱦᱚ ᱦᱩᱭᱩᱜᱼᱟ᱾ ᱛᱤᱦᱤᱧ ᱫᱷᱚᱨᱚᱢᱮᱢ ᱵᱚᱫᱚᱞ ᱞᱮᱠᱷᱟᱱ ᱟᱢ ᱵᱚᱸᱜᱟ ᱵᱩᱨᱩ ᱠᱚ ᱵᱚᱫᱚᱞᱚᱜᱼᱟ, ᱯᱚᱨᱚᱵᱽ ᱯᱩᱱᱟᱹᱭ ᱵᱚᱫᱚᱞᱚᱜᱼᱟ, ᱧᱩᱛᱩᱢ, ᱠᱟᱞᱪᱟᱨ, ᱥᱟᱱᱟᱢᱟᱜ ᱵᱚᱫᱚᱞᱚᱜᱼᱟ᱾ ᱛᱟᱦᱚᱞᱮ ᱠᱷᱟᱱ ᱟᱢᱟᱜ ᱚᱥᱛᱤᱛᱛᱚ ᱪᱟᱵᱟᱜᱼᱟ᱾ ᱟᱢᱟᱜ ᱚᱥᱛᱤᱛᱛᱚ ᱪᱟᱵᱟ ᱞᱮᱱᱠᱷᱟᱱ ᱟᱢ ᱫᱚ ᱡᱟᱡᱟᱵᱚᱨ ᱞᱮᱠᱟᱢ ᱵᱮᱱᱟᱜᱼᱟ, ᱤᱭᱩᱱᱤᱴᱤ ᱨᱟᱹᱯᱩᱫᱚᱜ ᱛᱟᱢᱟ᱾ ᱢᱚᱱᱤᱯᱩᱨ ᱞᱮᱠᱟ ᱟᱢ ᱪᱮᱛᱟᱱ ᱟᱠᱨᱚᱢᱚᱱ ᱪᱟᱞᱟᱜᱼᱟ, ᱟᱢ ᱦᱚᱸ ᱵᱟᱢ ᱡᱩᱢᱤᱫ ᱫᱟᱲᱮᱭᱟᱜᱼᱟ, ᱮᱴᱟᱜ ᱦᱚᱲ ᱵᱟᱠᱚ ᱵᱟᱧᱪᱟᱣ ᱢᱮᱭᱟ᱾ ᱱᱤᱭᱟᱹ ᱜᱮᱛᱚ ᱥᱚᱢᱚᱥᱥᱟ ᱠᱟᱱᱟ᱾ ᱦᱳᱭ ᱜᱚᱝᱠᱮ, ᱟᱢ ᱡᱟᱦᱟᱸ ᱠᱤᱪᱷᱩ, ᱡᱟᱦᱟᱸ ᱪᱮᱛᱟᱱ ᱨᱮᱱᱟᱜ ᱵᱤᱪᱟᱹᱨ ᱠᱟᱛᱷᱟᱢ ᱥᱚᱫᱚᱨᱮᱜᱼᱟ, ᱱᱚᱣᱟ ᱦᱚᱸ ᱴᱷᱤᱠ ᱜᱮᱭᱟ, ᱵᱟᱝ ᱫᱚ ᱵᱟᱝ᱾ ᱛᱚ ᱜᱟᱹᱦᱤᱨᱚᱛᱟ ᱵᱤᱪᱟᱹᱨ ᱠᱟᱛᱮ ᱟᱵᱚ ᱡᱩᱫᱤ ᱵᱚᱱ ᱛᱩᱞᱟᱹᱡᱚᱠᱷᱟ ᱠᱟᱛᱮ ᱵᱚᱱ ᱧᱮᱞᱟ, ᱛᱮᱦᱮᱧ ᱟᱵᱚ ᱡᱟᱦᱟᱸ ᱱᱚᱜᱼᱚᱭ ᱡᱮ ᱟᱭᱢᱟ ᱦᱚᱲ ᱠᱚ ᱦᱤᱱᱫᱩ ᱠᱷᱨᱤᱥᱴᱟᱱ ᱡᱚᱭᱮᱱᱚᱜ ᱠᱟᱱᱟ, ᱡᱟᱦᱟᱸ ᱥᱮᱫ ᱠᱚ ᱛᱟᱲᱟᱢᱮᱫ ᱛᱟᱵᱚᱱᱟ, ᱱᱚᱣᱟ ᱨᱮᱱᱟᱜ ᱢᱩᱞ ᱠᱟᱨᱚᱱ ᱜᱮ ᱠᱟᱱᱟ ᱱᱚᱣᱟ ᱠᱟᱱᱟ᱾ ᱟᱢᱛᱮ ᱥᱟᱞᱠᱷᱟᱱ ᱢᱩᱨᱢᱩ ᱡᱟᱦᱟᱸ ᱜᱚᱝᱠᱮ ᱞᱟᱹᱭᱮᱫ ᱛᱟᱵᱚᱱᱟᱭ ᱡᱮ ᱟᱵᱚᱣᱟᱜ ᱫᱷᱚᱨᱚᱢ ᱨᱮᱱᱟᱜ ᱡᱟᱦᱟᱸ ᱵᱚᱸᱜᱟ ᱵᱩᱨᱩ ᱱᱤᱪᱲᱟᱹᱣ ᱠᱟᱛᱮ, ᱱᱤᱫᱷᱟᱹᱱ ᱠᱟᱛᱮ, ᱱᱚᱣᱟ ᱵᱮᱱᱤᱯᱷᱤᱴ ᱪᱮᱫ ᱮ ᱧᱟᱢᱮᱜᱼᱟ, ᱞᱟᱵᱷ ᱪᱮᱫ ᱮ ᱧᱟᱢᱮᱜᱼᱟ, ᱱᱚᱣᱟ ᱫᱚ ᱡᱟᱦᱟᱸ ᱜᱮ ᱵᱟᱝ ᱠᱚ ᱛᱟᱦᱮᱸ ᱠᱟᱱᱟ᱾ ᱟᱵᱮᱱ ᱱᱚᱣᱟ ᱞᱟᱹᱭ ᱵᱮᱱ, ᱛᱤᱦᱤᱧ ᱩᱱᱤ ᱞᱤᱪᱷᱲᱟᱹᱣ ᱟᱵᱮᱱ ᱵᱮᱱ ᱢᱚᱱᱮᱭᱮᱫᱟ, ᱟᱪᱪᱷᱟ, ᱟᱵᱚ ᱡᱩᱜᱽ ᱡᱩᱜᱽ ᱫᱷᱚᱨᱮ ᱟᱵᱚ ᱪᱮᱫᱟᱜ ᱵᱟᱵᱚᱱ ᱡᱩᱢᱤᱫ ᱫᱟᱲᱮᱭᱟᱜ ᱠᱟᱱᱟ? ᱟᱵᱮᱱ ᱱᱚᱣᱟ ᱜᱮ ᱠᱟᱹᱴᱤᱡ ᱞᱟᱹᱭ ᱵᱮᱱ ᱥᱮ, ᱟᱵᱮᱱᱟᱜ ᱦᱚᱨ ᱰᱟᱦᱟᱨ ᱪᱮᱫ ᱠᱟᱱ ᱛᱟᱵᱚᱱᱟ ᱟᱵᱚᱣᱟᱜ ᱡᱩᱢᱤᱫ ᱨᱮᱱᱟᱜ? ᱪᱮᱫᱟᱜ ᱵᱚᱱ ᱡᱩᱢᱤᱫᱚᱜᱼᱟ, ᱪᱮᱫᱟᱜ ᱵᱟᱵᱚᱱ ᱡᱩᱢᱤᱫ ᱫᱟᱲᱮ ᱠᱟᱫᱟ? ᱠᱟᱹᱴᱤᱡ ᱞᱟᱹᱭ ᱵᱮᱱ ᱥᱮ ᱠᱷᱟᱴᱚ ᱢᱟᱪᱷᱟ᱾ ᱦᱳᱭ, ᱠᱷᱟᱴᱚ ᱢᱟᱪᱷᱟ ᱫᱚ ᱱᱚᱝᱠᱟᱜ ᱠᱟᱱᱟ ᱜᱚᱝᱠᱮ, ᱡᱟᱦᱟᱸ ᱠᱟᱛᱷᱟ ᱱᱤᱛᱚᱜ ᱡᱩᱢᱤᱫ ᱞᱟᱹᱜᱤᱫ ᱵᱚᱱ ᱨᱤᱠᱟᱹᱭᱮᱫᱼᱟ, ᱡᱟᱦᱟᱸ ᱫᱚ ᱟᱵᱚ ᱱᱤᱛᱚᱜ ᱡᱟᱦᱟᱸᱭ ᱮᱴᱟᱜ ᱡᱟᱹᱛᱤ, ᱮᱴᱟᱜ ᱫᱷᱚᱨᱚᱢ ᱛᱮᱠᱚ ᱠᱚᱱᱵᱷᱟᱨᱴᱚᱜ ᱠᱟᱱ ᱛᱟᱵᱚᱱᱟ, ᱱᱩᱠᱩ ᱪᱤᱠᱟᱹᱛᱮ ᱟᱵᱚ ᱵᱚᱱ ᱨᱩᱣᱟᱹᱲ ᱠᱚᱣᱟ ᱥᱮ ᱪᱤᱠᱟᱹᱛᱮ ᱟᱵᱚᱨᱮᱱ ᱦᱚᱲ ᱟᱵᱚ ᱴᱷᱮᱱ ᱜᱮᱵᱚᱱ ᱫᱚᱦᱚ ᱠᱚᱣᱟ, ᱱᱚᱣᱟ ᱨᱮᱱᱟᱜ ᱫᱟᱲᱮ ᱫᱚ ᱚᱠᱟ ᱴᱷᱮᱱ ᱡᱚᱛᱚ ᱠᱷᱚᱱᱟᱜ ᱢᱟᱨᱟᱝ, ᱡᱟᱦᱟᱸ ᱫᱚ ᱟᱥᱟ ᱛᱮ, ᱡᱟᱦᱟᱸ ᱫᱚ ᱵᱤᱥᱥᱟᱥ ᱛᱮ, ᱵᱷᱚᱨᱥᱟ ᱛᱮ ᱩᱱᱠᱩ ᱟᱵᱚᱣᱟᱜ ᱫᱷᱚᱨᱚᱢ ᱨᱮᱠᱚ ᱛᱟᱦᱮᱱᱟ, ᱱᱚᱣᱟ ᱫᱚ ᱢᱩᱞᱚᱛᱚ ᱡᱟᱦᱟᱸ ᱟᱵᱚᱣᱟᱜ ᱫᱷᱚᱨᱚᱢ ᱨᱮᱱᱟᱜ ᱨᱟᱭᱨᱤᱛ ᱟᱹᱨᱤᱪᱟᱹᱞᱤ, ᱟᱵᱚᱣᱟᱜ ᱡᱟᱦᱟᱸ ᱱᱮᱢᱟᱪᱟᱨ, ᱟᱵᱚᱣᱟᱜ ᱡᱟᱦᱟᱸ ᱵᱚᱸᱜᱟ ᱵᱩᱨᱩ, ᱱᱚᱣᱟ ᱨᱮᱱᱟᱜ ᱡᱟᱦᱟᱸ ᱛᱮᱛᱮᱫ ᱠᱟᱛᱷᱟ ᱚᱞᱚᱜ ᱚᱞᱯᱚ ᱱᱚᱣᱟ ᱢᱚᱦᱟᱛᱢᱟ ᱵᱟᱵᱚᱱ ᱵᱟᱲᱟᱭ ᱠᱷᱟᱹᱛᱤᱨ ᱟᱵᱚ ᱫᱚ ᱥᱚᱱᱟ ᱞᱮᱠᱟᱱ ᱥᱚᱢᱯᱚᱫ ᱵᱟᱹᱜᱤ ᱠᱟᱛᱮ ᱨᱮᱦᱚᱸ ᱟᱨ ᱢᱤᱫᱴᱟᱝ ᱩᱭᱫᱟᱣᱩᱴ ᱟᱪᱪᱷᱟ, ᱦᱳᱭ, ᱠᱟᱹᱴᱤᱡ ᱞᱤᱧ ᱮᱥᱮᱫᱮᱫ ᱵᱮᱱᱟ᱾ ᱡᱩᱫᱤ ᱟᱵᱚ ᱵᱟᱵᱚᱱ ᱵᱟᱰᱟᱭᱟ, ᱟᱵᱚᱨᱮᱱ ᱵᱚᱸᱜᱟ ᱵᱩᱨᱩ ᱫᱚ ᱥᱮᱫᱟᱭ ᱠᱷᱚᱱᱟᱜ ᱠᱚ ᱢᱟᱱᱟᱣ ᱵᱟᱛᱟᱣ ᱟᱹᱜᱩᱭ ᱟᱠᱟᱫ ᱜᱮᱭᱟ, ᱦᱮᱸ ᱥᱮ ᱵᱟᱝ? ᱦᱳᱭ᱾ ᱢᱟᱱᱟᱣ ᱵᱟᱛᱟᱣ ᱟᱠᱟᱫ ᱨᱮᱦᱚᱸ, ᱮᱱᱛᱮ ᱨᱮᱦᱚᱸ ᱟᱵᱚᱨᱮᱱ ᱦᱚᱲ ᱪᱮᱫᱟᱜ ᱮᱴᱟᱜ ᱫᱷᱚᱨᱚᱢ ᱨᱮᱠᱚ ᱠᱚᱱᱵᱷᱟᱨᱴ ᱠᱟᱱᱟ, ᱱᱚᱣᱟ ᱠᱟᱹᱴᱤᱡ ᱞᱟᱹᱭ ᱵᱮᱱ ᱥᱮ᱾ ᱦᱳᱭ, ᱟᱫᱚ ᱚᱱᱟ ᱡᱤᱱᱤᱥ ᱜᱮ, ᱡᱟᱦᱟᱸ ᱡᱤᱱᱤᱥ ᱵᱤᱱ ᱞᱟᱹᱭ ᱞᱟᱹᱜᱤᱫᱚᱜ ᱠᱟᱱᱟ, ᱵᱚᱸᱜᱟ ᱵᱩᱨᱩ ᱫᱚ ᱱᱚᱝᱠᱟᱱ ᱡᱤᱱᱤᱥ ᱫᱚ ᱵᱟᱝ ᱠᱟᱱᱟ ᱠᱚ ᱡᱮ ᱟᱵᱚ ᱢᱟᱹᱱᱢᱤ ᱞᱮᱠᱟ ᱠᱚ ᱜᱩᱯᱤ ᱠᱟᱛᱮ ᱠᱚ ᱟᱴᱚᱠ ᱠᱟᱵᱚᱱᱟ᱾ ᱠᱟᱨᱚᱱ ᱟᱵᱚ ᱫᱚ ᱚᱱᱟ ᱨᱮᱱᱟᱜ ᱨᱟᱭᱨᱤᱛ ᱱᱮᱢᱟᱪᱟᱨ ᱱᱚᱣᱟ ᱨᱮᱜᱮ, ᱱᱚᱣᱟ ᱛᱮᱜᱮ ᱵᱚᱱ ᱛᱚᱞ ᱞᱮᱱᱠᱷᱟᱱ ᱟᱢ ᱛᱮᱜᱮ ᱵᱚᱱ, ᱵᱚᱸᱜᱟ ᱵᱩᱨᱩᱣᱟᱜ ᱨᱟᱭᱨᱤᱛ ᱞᱮᱠᱟ ᱛᱮᱜᱮ ᱛᱚᱞ ᱠᱟᱛᱮ ᱵᱚᱱ ᱛᱟᱦᱮᱱᱟ᱾ ᱤᱠᱷᱟᱹᱱ ᱱᱚᱣᱟ ᱨᱟᱭᱨᱤᱛ ᱫᱚ ᱵᱚᱸᱜᱟ ᱵᱩᱨᱩ ᱫᱚ ᱵᱟᱭ ᱠᱚᱱᱴᱨᱳᱞ᱾ ᱡᱩᱫᱤ ᱵᱚᱱ ᱛᱤᱱᱟᱹᱜ ᱚᱱᱟ ᱨᱮᱱᱟᱜ ᱫᱟᱲᱮ ᱵᱚᱱ ᱛᱩᱱᱩᱢ ᱛᱤᱭᱳᱜ ᱟᱠᱟᱫᱟ ᱡᱮ ᱱᱚᱣᱟ ᱨᱟᱭᱨᱤᱛ ᱫᱚ ᱛᱤᱱᱟᱹᱜ ᱚᱢᱩᱞᱞᱚ ᱢᱤᱫᱴᱟᱝ ᱵᱟᱵᱮᱨ ᱠᱟᱱ ᱛᱟᱵᱚᱱᱟ, ᱚᱢᱩᱞᱞᱚ ᱢᱤᱫᱴᱟᱝ ᱥᱚᱢᱯᱚᱫ ᱠᱟᱱ ᱛᱟᱵᱚᱱᱟ᱾ ᱱᱚᱣᱟ ᱨᱮᱱᱟᱜ ᱵᱟᱲᱟᱭ ᱦᱚᱸ ᱵᱟᱵᱚᱱ ᱨᱤᱠᱟᱹ ᱟᱠᱟᱫᱟ᱾ ᱦᱚᱭᱛᱚ ᱱᱤᱛᱚᱜ ᱵᱷᱮᱜᱟᱨ ᱮᱴᱟᱜ ᱫᱤᱥᱚᱢ ᱨᱮ ᱛᱟᱦᱮᱸ ᱠᱟᱛᱮᱫ ᱦᱚᱭᱛᱚ ᱱᱩᱠᱩ ᱫᱤᱠᱩ ᱥᱟᱞᱟᱜ ᱜᱟᱛᱮ ᱜᱟᱛᱮ ᱛᱮ ᱦᱚᱭᱛᱚ ᱩᱱᱠᱩᱣᱟᱜ ᱚᱞ ᱯᱟᱲᱦᱟᱣ ᱥᱤᱠᱠᱷᱤᱛ ᱥᱮ ᱦᱩᱰᱤᱧ ᱠᱷᱚᱱᱟᱜ ᱡᱟᱦᱟᱸᱢ ᱥᱮᱪᱮᱫᱚᱜ ᱠᱟᱱᱟ, ᱪᱮᱫᱚᱜ ᱠᱟᱱᱟ, ᱱᱚᱣᱟ ᱠᱚᱨᱮᱱᱟᱜ ᱫᱤᱥᱟᱹ ᱦᱩᱫᱤᱥ ᱛᱮᱜᱮ ᱥᱮ ᱱᱚᱣᱟ ᱪᱮᱫ ᱛᱮᱜᱮ ᱟᱵᱚ ᱦᱚᱭᱛᱚ ᱩᱱᱠᱩ ᱥᱟᱶ ᱠᱤᱪᱷᱩ ᱠᱤᱪᱷᱩ ᱦᱚᱲ ᱠᱚ ᱠᱚᱱᱵᱷᱟᱨᱴᱚᱜ ᱠᱟᱱ ᱜᱮᱭᱟ, ᱵᱟᱝ ᱫᱚ ᱵᱟᱝ᱾ ᱛᱚ ᱱᱚᱣᱟ ᱨᱮᱱᱟᱜ ᱢᱩᱞ ᱠᱟᱨᱚᱱ ᱫᱚ ᱱᱚᱣᱟ ᱠᱟᱱᱟ ᱡᱮ ᱟᱵᱚᱨᱮᱱ ᱵᱚᱸᱜᱟ ᱵᱩᱨᱩ ᱠᱚ ᱵᱟᱹᱲᱤᱡ ᱜᱮ ᱠᱷᱟᱹᱛᱤᱨ, ᱟᱵᱚᱨᱮᱱ ᱜᱚᱡ ᱜᱮ ᱠᱷᱟᱹᱛᱤᱨ ᱠᱚ, ᱱᱚᱣᱟ ᱠᱷᱟᱹᱛᱤᱨ ᱠᱚ ᱠᱚᱱᱵᱷᱟᱨᱴᱚᱜ ᱠᱟᱱᱟ, ᱥᱮ ᱢᱩᱞ ᱠᱟᱨᱚᱱ ᱫᱚ ᱟᱞᱟᱫᱟ ᱠᱟᱱᱟ? ᱢᱟ ᱠᱟᱨᱚᱱ ᱞᱟᱹᱭ ᱵᱮᱱ ᱥᱮ ᱟᱵᱮᱱ᱾ ᱦᱳᱭ, ᱟᱫᱚ ᱠᱟᱨᱚᱱ ᱫᱚ ᱱᱚᱝᱠᱟ ᱠᱟᱱᱟ, ᱡᱟᱦᱟᱸ ᱱᱤᱛᱚᱜ ᱠᱟᱨᱚᱱ ᱞᱮᱠᱟᱛᱮ ᱧᱮᱞᱚᱜ ᱠᱟᱱᱟ ᱡᱮ ᱟᱵᱚ ᱡᱟᱦᱟᱸ ᱥᱟᱱᱛᱟᱲ ᱡᱟᱹᱛᱤᱭᱟᱜ ᱡᱟᱦᱟᱸ ᱨᱟᱭᱨᱤᱛ ᱟᱹᱨᱤᱪᱟᱹᱞᱤ, ᱚᱱᱟ ᱨᱤᱥᱟᱨᱪ ᱠᱟᱛᱮ ᱵᱚᱱ ᱧᱮᱞ ᱟᱠᱟᱫᱟ, ᱛᱮᱦᱮᱧ ᱟᱵᱚ ᱪᱮᱫᱟᱜ ᱢᱟᱜᱽ ᱥᱤᱢ ᱵᱚᱱ ᱮᱨᱚᱜ, ᱢᱟᱜᱽ ᱥᱤᱢ, ᱮᱨᱚᱜ ᱥᱤᱢ, ᱱᱩᱠᱩ ᱪᱮᱫᱟᱜ ᱵᱚᱱ ᱵᱚᱸᱜᱟ ᱵᱩᱨᱩ ᱟᱠᱚᱣᱟ? ᱟᱵᱚ ᱛᱮᱦᱮᱧ ᱡᱟᱦᱟᱸ ᱵᱚᱱ ᱫᱷᱚᱨᱚᱢ ᱨᱮ, ᱟᱵᱚᱣᱟᱜ ᱡᱟᱦᱮᱨ ᱛᱷᱟᱱ ᱨᱮ ᱪᱮᱫ ᱵᱚᱸᱜᱟ ᱵᱩᱨᱩ ᱟᱵᱚᱱ, ᱪᱮᱫ ᱵᱚᱱ, ᱢᱟᱱᱮ ᱪᱮᱫ ᱨᱟᱭᱨᱤᱛ ᱠᱚ ᱢᱮᱱᱟᱜ ᱛᱟᱵᱚᱱᱟ? ᱦᱳᱭ᱾ ᱟᱫᱚ ᱚᱱᱠᱟᱜᱮ, ᱦᱳᱭ, ᱚᱱᱠᱟᱜᱮ ᱛᱮᱦᱮᱧ ᱟᱵᱚ ᱱᱚᱣᱟ ᱨᱮᱱᱟᱜ ᱛᱮᱛᱮᱫ ᱠᱟᱛᱷᱟ, ᱱᱚᱣᱟ ᱨᱮᱱᱟᱜ ᱡᱟᱦᱟᱸ ᱜᱟᱹᱦᱤᱨᱚᱛᱟ ᱵᱟᱵᱚᱱ ᱵᱩᱡᱽ ᱫᱟᱲᱮᱭᱟᱜ ᱠᱷᱟᱱ ᱱᱤᱦᱟᱹᱛ ᱟᱵᱚᱣᱟᱜ ᱫᱚ ᱟᱹᱲᱤᱥ ᱜᱮᱵᱚᱱ ᱧᱮᱞᱟ᱾ ᱟᱫᱚ ᱱᱚᱣᱟ ᱜᱟᱹᱦᱤᱨᱚᱛᱟ ᱫᱚ ᱱᱚᱝᱠᱟ ᱠᱟᱱᱟ, ᱛᱮᱦᱮᱧ ᱟᱵᱚ ᱡᱩᱫᱤ ᱵᱚᱱ ᱧᱮᱞᱟ ᱡᱮ ᱛᱮᱦᱮᱧ ᱫᱚ ᱟᱵᱚ ᱫᱚ ᱯᱨᱟᱠᱨᱤᱛᱤᱠ ᱯᱩᱡᱟᱹ ᱦᱚᱲ ᱠᱟᱱᱟ ᱵᱚᱱ, ᱥᱮ ᱚᱛ ᱯᱩᱡᱟᱹ ᱦᱚᱲ ᱠᱟᱱᱟ ᱵᱚᱱ, ᱥᱮ ᱫᱷᱤᱨᱤ ᱫᱟᱨᱮ ᱯᱩᱡᱟᱹ ᱦᱚᱲ ᱠᱟᱱᱟ ᱵᱚᱱ᱾ ᱟᱫᱚ ᱟᱵᱚ ᱡᱩᱫᱤ ᱪᱮᱫ ᱵᱚᱱ ᱞᱟᱹᱭᱟ ᱡᱮ ᱵᱚᱸᱜᱟ ᱨᱩᱯ ᱛᱮᱫᱚ ᱚᱠᱚᱭ ᱢᱮᱱᱟᱭᱟ? ᱟᱵᱚ ᱫᱚ ᱥᱟᱨᱡᱚᱢ ᱫᱟᱨᱮ ᱜᱮ ᱵᱚᱸᱜᱟ ᱨᱩᱯ ᱛᱮ ᱢᱮᱱᱟᱭ ᱛᱟᱵᱚᱱᱟ᱾ ᱟᱵᱚ ᱵᱚᱸᱜᱟ ᱨᱩᱯ ᱛᱮᱫᱚ ᱚᱠᱚᱭ ᱢᱮᱱᱟᱭᱟ? ᱫᱷᱤᱨᱤ ᱜᱮ ᱵᱚᱸᱜᱟ ᱠᱟᱱ ᱛᱟᱵᱚᱱᱟ᱾ ᱵᱚᱸᱜᱟ ᱨᱩᱯ ᱛᱮᱫᱚ ᱚᱠᱚᱭ ᱢᱮᱱᱟᱭᱟ? ᱟᱵᱚ ᱚᱛ ᱜᱮ, ᱫᱷᱟᱹᱨᱛᱤ ᱜᱮ ᱵᱚᱸᱜᱟ ᱠᱟᱱ ᱛᱟᱵᱚᱱᱟ᱾ ᱟᱫᱚ ᱩᱱᱠᱩ ᱫᱮᱵᱟ ᱥᱮᱵᱟ ᱛᱟᱞᱟᱛᱮ ᱱᱩᱠᱩ ᱠᱤ ᱜᱚᱡ ᱵᱚᱸᱜᱟ ᱠᱟᱱᱟ ᱠᱚ? ᱦᱳᱭ᱾ ᱟᱵᱚ ᱴᱷᱤᱠ ᱵᱮᱱ ᱞᱟᱹᱭ ᱠᱮᱫᱟ᱾ ᱟᱸᱡᱚᱢ ᱵᱮᱱ, ᱱᱚᱣᱟ ᱡᱟᱦᱟᱸ ᱵᱮᱱ ᱞᱟᱹᱭ ᱠᱮᱫᱟ, ᱱᱚᱣᱟ ᱫᱚ ᱥᱟᱭᱮᱱᱥ ᱨᱮᱱᱟᱜ ᱠᱟᱛᱷᱟ ᱛᱮᱵᱮᱱ ᱟᱹᱜᱩ ᱠᱮᱫᱟ ᱥᱮ? ᱵᱟᱝᱟ, ᱱᱚᱣᱟ ᱫᱚ ᱥᱟᱭᱮᱱᱥ ᱫᱚ ᱱᱚᱣᱟ ᱟᱵᱮᱱ ᱥᱟᱨᱡᱚᱢ ᱫᱟᱨᱮ ᱵᱮᱱ ᱢᱮᱱᱟ ᱵᱚᱸᱜᱟ, ᱱᱩᱭ ᱫᱚ ᱥᱟᱹᱨᱤᱜᱮ, ᱱᱩᱭ ᱫᱚ ᱵᱚᱸᱜᱟ ᱫᱟᱲᱮ ᱱᱩᱭ ᱮᱢᱚᱜ ᱠᱟᱱᱟᱭ᱾ ᱠᱟᱨᱚᱱ ᱫᱟᱨᱮ ᱚᱠᱥᱤᱡᱮᱱ ᱵᱟᱭ ᱮᱢ ᱞᱮᱱᱠᱷᱟᱱ ᱫᱚ ᱡᱤᱭᱟᱹᱞᱤ ᱵᱟᱧᱪᱟᱣ ᱫᱚ ᱢᱩᱥᱠᱤᱞ ᱜᱮᱭᱟ᱾ ᱛᱟᱦᱚᱞᱮ ᱟᱵᱚ ᱵᱚᱸᱜᱟ ᱨᱩᱯ ᱛᱮᱫᱚ ᱥᱟᱨᱡᱚᱢ ᱫᱟᱨᱮ ᱵᱚᱱ ᱫᱮᱵᱟ ᱥᱮᱵᱟ ᱥᱮ ᱵᱟᱝ? ᱢᱟᱱᱟᱣ ᱵᱟᱛᱟᱣ ᱟᱫᱚ ᱱᱚᱣᱟ ᱫᱚ ᱥᱟᱭᱮᱱᱥ ᱨᱮᱱᱟᱜ ᱞᱚᱡᱤᱠᱮᱞ ᱛᱮᱵᱮᱱ ᱞᱟᱹᱭ ᱮᱫᱟ, ᱱᱚᱣᱟ ᱢᱟ ᱥᱟᱹᱨᱤᱭᱟᱜ ᱵᱮᱱ ᱞᱟᱹᱭᱮᱫᱼᱟ᱾ ᱵᱟᱝ ᱜᱚᱝᱠᱮ, ᱥᱟᱭᱮᱱᱥ ᱴᱷᱮᱱ ᱫᱚ ᱥᱤᱠᱠᱷᱟ ᱵᱟᱹᱞᱤᱧ ᱧᱟᱢ ᱟᱠᱟᱫᱟ᱾ ᱟᱹᱞᱤᱧ ᱨᱮᱱ ᱫᱚ ᱟᱹᱜᱤᱞ ᱦᱟᱯᱲᱟᱢ ᱴᱷᱮᱱ ᱥᱤᱠᱠᱷᱟ ᱞᱤᱧ ᱧᱟᱢ ᱟᱠᱟᱫᱟ᱾ ᱟᱵᱚᱣᱟᱜ ᱫᱷᱚᱨᱚᱢ ᱨᱮᱱᱟᱜ ᱥᱤᱠᱠᱷᱟ ᱠᱟᱱᱟ, ᱟᱵᱚ ᱢᱟᱹᱡᱷᱤ ᱟᱹᱨᱤ ᱨᱟᱭᱨᱤᱛ ᱨᱮᱱᱟᱜ ᱥᱤᱠᱠᱷᱟ ᱠᱟᱱᱟ᱾ ᱚᱠᱟᱨᱮ ᱥᱟᱭᱮᱱᱥ ᱢᱮᱱᱟᱜ ᱟᱠᱟᱫᱟ? ᱟᱫᱚ ᱟᱹᱞᱤᱧ ᱥᱟᱭᱮᱱᱥ ᱥᱟᱞᱟᱜ ᱱᱚᱣᱟ ᱫᱚ ᱢᱤᱞᱟᱹᱜ ᱠᱟᱱᱟ ᱥᱮ ᱵᱟᱝ, ᱱᱚᱣᱟ ᱟᱵᱮᱱ ᱵᱩᱡᱷᱟᱹᱣ ᱵᱮᱱ, ᱢᱤᱞᱟᱹᱜ ᱠᱟᱱᱟ ᱥᱮ ᱵᱟᱝ? ᱫᱟᱨᱮ ᱫᱚ ᱚᱠᱥᱤᱡᱮᱱ ᱮᱢᱚᱜᱼᱟᱭ, ᱚᱠᱥᱤᱡᱮᱱ ᱵᱟᱝᱠᱷᱟᱱ ᱡᱤᱭᱟᱹᱞᱤ ᱵᱟᱧᱪᱟᱜᱼᱟᱭ ᱪᱤᱠᱟᱹᱛᱮ? ᱛᱟᱦᱚᱞᱮ ᱛᱚ ᱟᱵᱮᱱ ᱚᱱᱟ ᱡᱟᱦᱟᱸ ᱠᱟᱛᱷᱟ ᱟᱵᱮᱱ ᱢᱟᱱᱮ ᱵᱟᱝ ᱧᱮᱞᱚᱜᱼᱟ, ᱚᱱᱫᱷᱚ ᱵᱤᱥᱥᱟᱥ ᱞᱮᱠᱟᱱᱟᱜ ᱡᱟᱦᱟᱸ ᱠᱟᱛᱷᱟ ᱥᱟᱢᱟᱝᱚᱜ ᱠᱟᱱᱟ, ᱚᱱᱟ ᱪᱮᱛᱟᱱ ᱨᱮ ᱨᱚᱲ ᱵᱮᱱ᱾ ᱟᱹᱞᱤᱧ ᱚᱱᱟ ᱠᱟᱛᱷᱟ ᱜᱮ ᱞᱤᱧ ᱨᱚᱲᱮᱫᱼᱟ, ᱡᱟᱦᱟᱸ ᱵᱚᱱ ᱵᱚᱸᱜᱟᱭᱮᱫᱟ᱾ ᱱᱚᱣᱟ ᱫᱚ ᱡᱚᱛᱚ ᱠᱚ ᱵᱟᱲᱟᱭᱟ᱾ ᱟᱵᱚ ᱪᱮᱫᱟᱜ, ᱟᱹᱫᱤᱵᱟᱹᱥᱤ ᱪᱮᱫᱟᱜ, ᱮᱴᱟᱜ ᱡᱟᱹᱛᱤ ᱦᱚᱸᱠᱚ ᱵᱟᱲᱟᱭᱟ, ᱡᱚᱛᱚ ᱫᱷᱟᱹᱨᱛᱤ ᱨᱮᱱ ᱡᱚᱛᱚ ᱢᱟᱱᱣᱟ ᱠᱚ ᱵᱟᱲᱟᱭᱟ᱾ ᱫᱟᱨᱮ ᱵᱟᱝᱠᱷᱟᱱ ᱫᱚ ᱢᱟᱹᱱᱢᱤᱭᱟᱜ ᱚᱥᱛᱤᱛᱛᱚ ᱢᱩᱥᱠᱤᱞ ᱜᱮᱭᱟ᱾ ᱟᱪᱪᱷᱟ, ᱟᱨ ᱢᱤᱫᱴᱟᱝ ᱠᱟᱛᱷᱟ ᱜᱚᱝᱠᱮ, ᱡᱟᱦᱟᱸ ᱫᱟᱨᱮ ᱵᱟᱝᱠᱷᱟᱱ ᱚᱥᱛᱤᱛᱛᱚ ᱢᱩᱥᱠᱤᱞ ᱜᱮᱭᱟ, ᱮᱱᱠᱷᱟᱱ ᱩᱱᱠᱩᱣᱟᱜ ᱨᱟᱭᱨᱤᱛ ᱨᱮ ᱵᱟᱹᱱᱩᱜᱼᱟ ᱪᱮᱫᱟᱜ? ᱵᱟᱲᱟᱭ ᱨᱮᱦᱚᱸ ᱠᱚ᱾ ᱦᱳᱭ, ᱟᱫᱚ ᱚᱱᱟ ᱫᱚ ᱟᱵᱮᱱ ᱫᱚ ᱥᱟᱭᱮᱱᱥ ᱞᱚᱡᱤᱠᱮᱞ ᱠᱟᱛᱷᱟ ᱵᱮᱱ ᱟᱹᱜᱩᱭᱮᱫᱟ, ᱟᱵᱮᱱ ᱫᱚ ᱡᱟᱦᱟᱸ ᱚᱱᱫᱷᱚ ᱵᱤᱥᱥᱟᱥ ᱞᱮᱠᱟᱱᱟᱜ ᱠᱟᱛᱷᱟ ᱡᱟᱦᱟᱸ ᱵᱮᱱ ᱥᱟᱵ ᱨᱟᱠᱟᱵ ᱮᱫᱟ, ᱚᱱᱟ ᱥᱟᱢᱟᱝ ᱤᱫᱤ ᱠᱟᱛᱮ ᱨᱚᱲ ᱵᱮᱱ, ᱪᱮᱫᱟᱜ ᱟᱵᱚᱨᱮᱱ ᱦᱚᱲ ᱠᱚ ᱠᱚᱱᱵᱷᱟᱨᱴᱚᱜ ᱠᱟᱱᱟ? ᱟᱹᱞᱤᱧ ᱫᱚ ᱡᱟᱦᱟᱸ ᱚᱱᱫᱷᱚ ᱵᱤᱥᱥᱟᱥ, ᱟᱹᱞᱤᱧ ᱫᱚ ᱟᱹᱞᱤᱧᱟᱜ ᱠᱟᱛᱷᱟ ᱢᱚᱫᱽᱫᱷᱮ ᱛᱮ ᱱᱚᱣᱟ ᱠᱤ ᱵᱚᱸᱜᱟ ᱵᱟᱝ ᱠᱟᱱᱟ? ᱞᱚᱡᱤᱠᱮᱞ ᱵᱮᱱ ᱟᱹᱜᱩᱭᱮᱫᱟ, ᱱᱚᱣᱟ ᱫᱚ ᱵᱟᱹᱞᱤᱧ ᱚᱥᱤᱠᱟᱹᱨ ᱮᱫᱟ ᱛᱚ, ᱱᱚᱣᱟ ᱫᱚ ᱞᱚᱡᱤᱠᱮᱞ ᱵᱮᱱ ᱟᱹᱜᱩᱭᱮᱫᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱨ ᱢᱤᱫᱴᱟᱝ ᱠᱟᱛᱷᱟ ᱞᱤᱧ ᱞᱟᱹᱭᱟ, ᱟᱞᱚᱠᱤᱠ ᱛᱮ ᱡᱟᱦᱟᱸ ᱠᱟᱛᱷᱟ ᱨᱟᱠᱟᱵᱚᱜ ᱠᱟᱱᱟ, ᱟᱞᱚᱠᱤᱠ ᱡᱟᱦᱟᱸ ᱵᱮᱱ ᱵᱩᱡᱷᱟᱹᱣᱟ, ᱞᱤᱥᱲᱟᱹᱣ, ᱚᱱᱟ ᱟᱞᱚᱠᱤᱠ ᱡᱤᱱᱤᱥ ᱟᱵᱮᱱ ᱟᱹᱜᱩᱭ ᱵᱮᱱ᱾ ᱟᱞᱚᱠᱤᱠ ᱛᱟᱞᱟᱛᱮ ᱟᱵᱚᱨᱮᱱ ᱦᱚᱲ ᱪᱮᱫᱟᱜ ᱠᱚ ᱟᱞᱚᱠᱤᱠ ᱛᱟᱞᱟᱛᱮ ᱟᱵᱚ ᱥᱟᱱᱛᱟᱲ, ᱢᱟᱱᱮ, ᱢᱟᱹᱡᱷᱤ ᱟᱹᱨᱤ ᱵᱮᱵᱚᱥᱛᱷᱟ ᱨᱮᱱᱟᱜ ᱨᱟᱭᱨᱤᱛ ᱞᱮᱠᱟ ᱛᱮᱫᱚ ᱚᱠᱟ ᱴᱷᱮᱱ ᱟᱞᱚᱠᱤᱠ, ᱢᱟᱱᱮ, ᱚᱞᱚᱠᱤᱠ ᱨᱟᱭᱨᱤᱛ ᱢᱮᱱᱟᱜ ᱛᱟᱵᱚᱱᱟ? ᱢᱟᱥᱮ ᱢᱤᱫᱴᱟᱝ ᱥᱟᱵ ᱨᱟᱠᱟᱵ ᱟᱹᱞᱤᱧ ᱵᱤᱱ᱾ ᱢᱟᱹᱡᱷᱤ ᱯᱟᱨᱜᱟᱱᱟ ᱵᱤᱪᱟᱨ ᱵᱮᱵᱚᱥᱛᱷᱟ ᱫᱚ ᱵᱟᱝ ᱜᱚᱝᱠᱮ, ᱚᱸᱰᱮᱱᱟᱜ ᱠᱟᱛᱷᱟ ᱢᱟ ᱵᱟᱝ ᱪᱟᱞᱟᱜ ᱠᱟᱱ, ᱫᱷᱚᱨᱚᱢ ᱨᱮᱱᱟᱜ ᱠᱟᱛᱷᱟ ᱦᱤᱡᱩᱜ ᱠᱟᱱᱟ ᱥᱮ᱾ ᱦᱮᱞᱳ ᱜᱚᱝᱠᱮ, ᱛᱮᱦᱮᱧ ᱡᱟᱦᱟᱸ ᱫᱷᱚᱨᱚᱢ ᱨᱮᱱᱟᱜ ᱨᱟᱭᱨᱤᱛ ᱱᱮᱢᱟᱪᱟᱨᱚᱜ ᱠᱟᱱᱟ, ᱚᱠᱚᱭ ᱱᱮᱢᱟᱪᱟᱨᱮᱜᱼᱟᱭ? ᱚᱠᱟ ᱫᱷᱚᱨᱚᱢ ᱨᱮᱱᱟᱜ ᱠᱟᱛᱷᱟ ᱞᱟᱹᱭ ᱵᱮᱱ, ᱫᱷᱚᱨᱚᱢ ᱨᱮᱱᱟᱜ ᱵᱚᱸᱜᱟ ᱵᱩᱨᱩ ᱠᱟᱛᱷᱟ ᱨᱮᱱᱟᱜ, ᱵᱚᱸᱜᱟ ᱫᱟᱲᱮ ᱨᱮᱱᱟᱜ ᱠᱟᱛᱷᱟ ᱞᱟᱹᱭ ᱵᱮᱱ᱾ ᱚᱱᱟ ᱜᱮ ᱚᱱᱟ ᱫᱚ ᱢᱮᱡᱤᱠᱮᱞ ᱨᱮᱱᱟᱜ ᱡᱟᱦᱟᱸ ᱵᱮᱱ ᱥᱟᱵ ᱨᱟᱠᱟᱵ ᱮᱫᱟ, ᱚᱱᱟ ᱢᱮᱡᱤᱠᱮᱞ ᱠᱟᱛᱷᱟ ᱥᱟᱵ ᱨᱟᱠᱟᱵ ᱯᱮ᱾ ᱟᱹᱞᱤᱧ ᱫᱚ ᱞᱚᱡᱤᱠᱮᱞ ᱫᱚ ᱚᱥᱤᱠᱟᱹᱨ ᱫᱚ ᱵᱟᱹᱱᱩᱜ ᱞᱤᱧᱟ᱾ ᱟᱹᱞᱤᱧ ᱫᱚ ᱚᱠᱟ, ᱟᱹᱞᱤᱧ ᱡᱟᱦᱟᱸ ᱞᱤᱧ ᱞᱟᱹᱭᱮᱜᱼᱟ, ᱱᱚᱣᱟ ᱫᱚ ᱡᱟᱦᱟᱸ ᱠᱟᱛᱷᱟ ᱞᱤᱧ ᱞᱟᱹᱭᱮᱜᱼᱟ, ᱨᱤᱭᱮᱞᱤᱴᱤ ᱡᱟᱦᱟᱸ ᱞᱤᱧ ᱵᱚᱸᱜᱟᱣᱟᱜ ᱠᱟᱱᱟ, ᱫᱷᱤᱨᱤ ᱞᱤᱧ ᱵᱚᱸᱜᱟᱣᱟᱜ ᱠᱟᱱᱟ, ᱱᱚᱣᱟ ᱨᱮᱱᱟᱜ ᱯᱚᱡᱤᱴᱤᱵᱷ ᱢᱮᱱᱟᱜᱼᱟ ᱥᱮ ᱵᱟᱝ? ᱚᱱᱟ ᱢᱟᱞᱤᱧ ᱦᱮᱸ ᱟᱛᱟᱵᱮᱱ ᱠᱟᱱ, ᱚᱱᱟ ᱛᱚ ᱩᱠᱩᱨ ᱵᱟᱹᱞᱤᱧ ᱚᱥᱤᱠᱟᱹᱨ ᱮᱫᱟ ᱥᱮ᱾ ᱟᱸᱡᱚᱢ ᱵᱤᱱ ᱜᱚᱢᱠᱮ, ᱟᱸᱡᱚᱢ ᱵᱤᱱ, ᱟᱹᱞᱤᱧ ᱫᱚ ᱱᱚᱣᱟ ᱨᱟᱭᱨᱤᱛ ᱫᱚ ᱢᱟᱹᱡᱷᱤ ᱟᱹᱨᱤ ᱵᱮᱵᱚᱥᱛᱷᱟ ᱛᱟᱞᱟ ᱠᱷᱚᱱ ᱜᱮᱞᱤᱧ ᱧᱟᱢ ᱟᱠᱟᱫᱼᱟ᱾ ᱟᱫᱚ ᱢᱟᱹᱡᱷᱤ ᱟᱹᱨᱤ ᱠᱷᱚᱱᱟᱜ ᱵᱮᱱ ᱡᱟᱦᱟᱸ ᱵᱮᱱ ᱧᱟᱢ ᱠᱟᱫᱟ, ᱟᱵᱮᱱ ᱡᱟᱦᱟᱸ ᱫᱟᱨᱮ ᱨᱮᱱᱟᱜ ᱵᱚᱸᱜᱟ ᱵᱮᱱ ᱞᱟᱹᱭᱮᱜᱼᱟ, ᱟᱹᱞᱤᱧ ᱫᱚ ᱚᱱᱟ ᱫᱚ ᱮᱲᱮ ᱠᱟᱛᱷᱟ ᱫᱚ ᱵᱟᱹᱞᱤᱧ ᱞᱟᱹᱭᱮᱜᱼᱟ ᱥᱮ, ᱚᱥᱤᱠᱟᱹᱨ ᱠᱟᱛᱷᱟ ᱫᱚ ᱵᱟᱹᱞᱤᱧ ᱢᱮᱱᱫᱟ ᱥᱮ, ᱚᱱᱟ ᱫᱚ ᱥᱤᱠᱟᱹᱨ ᱜᱮᱞᱤᱧ ᱢᱮᱱᱫᱟ᱾ ᱟᱵᱮᱱ ᱡᱟᱦᱟᱸ ᱟᱞᱚᱠᱤᱠ ᱠᱟᱛᱷᱟ ᱵᱮᱱ ᱥᱟᱵ ᱨᱟᱠᱟᱵᱮᱜᱼᱟ ᱡᱮ ᱵᱚᱸᱜᱟ ᱫᱟᱲᱮ, ᱚᱱᱟ ᱠᱟᱛᱷᱟ ᱵᱮᱱ ᱥᱟᱵ ᱵᱮᱱ, ᱚᱱᱟ ᱠᱟᱛᱷᱟ ᱛᱮ ᱞᱟᱹᱭ ᱵᱮᱱ᱾ ᱟᱪᱪᱷᱟ, ᱢᱟᱥᱮ ᱞᱟᱹᱭ ᱵᱤᱱ, ᱡᱟᱦᱟᱸ ᱥᱟᱱᱛᱟᱲ ᱡᱟᱹᱛᱤᱭᱟᱜ ᱢᱟᱹᱡᱷᱤ ᱟᱹᱨᱤ ᱥᱤᱥᱴᱮᱢ ᱛᱮ ᱡᱟᱦᱟᱸ ᱨᱟᱭᱨᱤᱛ ᱢᱮᱱᱟᱜᱼᱟ, ᱱᱮᱢᱟᱪᱟᱨ ᱚᱠᱟᱴᱟᱜ ᱢᱮᱱᱟᱜᱼᱟ? ᱢᱟᱹᱡᱷᱤ ᱟᱹᱨᱤ ᱨᱮᱱᱟᱜ ᱫᱚ ᱟᱞᱚ ᱥᱮᱵᱮᱱ ᱠᱟᱛᱷᱟᱭᱟ᱾ ᱛᱮᱦᱤᱧ ᱡᱟᱦᱟᱸ ᱠᱟᱛᱷᱟ ᱵᱮᱱ ᱨᱟᱠᱟᱵ ᱟᱠᱟᱫ, ᱚᱱᱟ ᱪᱮᱛᱟᱱ ᱨᱮ ᱠᱟᱛᱷᱟ ᱫᱚᱦᱚᱭ ᱵᱮᱱ᱾ ᱚᱱᱟ ᱜᱮᱛᱚᱞᱤᱧ ᱫᱚᱦᱚᱭᱮᱫᱼᱟ᱾ ᱟᱹᱞᱤᱧ ᱚᱱᱟ ᱫᱷᱚᱨᱚᱢ ᱯᱟᱨᱯᱷᱮᱠᱴ ᱟᱵᱮᱱ ᱞᱟᱹᱭ ᱵᱮᱱ, ᱫᱷᱚᱨᱚᱢ ᱟᱵᱚ ᱛᱤᱦᱤᱧ ᱫᱷᱚᱨᱚᱢ ᱟᱵᱚᱨᱮᱱ ᱵᱚᱸᱜᱟ ᱵᱩᱨᱩ ᱛᱟᱦᱮᱱ ᱛᱩᱞᱩᱡ ᱪᱮᱫᱟᱜ ᱮᱴᱟᱜ ᱫᱷᱚᱨᱚᱢ ᱨᱮᱠᱚ ᱠᱚᱱᱵᱷᱟᱨᱴᱚᱜ ᱠᱟᱱ ᱛᱟᱵᱚᱱᱟ? ᱱᱚᱣᱟ ᱨᱮᱱᱟᱜ ᱮᱱᱥᱟᱨ ᱟᱵᱮᱱ ᱮᱢ ᱵᱮᱱ᱾ ᱟᱨ ᱨᱮᱱᱟᱜ ᱜᱮᱛᱚ ᱟᱹᱞᱤᱧ ᱡᱟᱦᱟᱸ ᱞᱤᱧ ᱵᱚᱸᱜᱟ ᱵᱩᱨᱩᱣᱟᱜ ᱠᱟᱱᱟ, ᱚᱱᱟ ᱠᱟᱛᱷᱟ ᱞᱤᱧ ᱥᱟᱵ ᱮᱜᱼᱟ᱾ ᱟᱹᱞᱤᱧ ᱚᱛ ᱞᱤᱧ ᱵᱚᱸᱜᱟᱭᱮᱜᱼᱟ, ᱫᱷᱟᱹᱨᱛᱤ᱾ ᱟᱨᱮ ᱚᱛ ᱫᱚ ᱟᱞᱚ ᱥᱮᱵᱮᱱ ᱧᱩᱢᱟ ᱜᱚᱝᱠᱮ, ᱟᱵᱮᱱ ᱫᱚ ᱡᱟᱦᱮᱨ ᱟᱭᱳ ᱢᱮᱱ ᱵᱮᱱ, ᱢᱟᱨᱟᱝ ᱵᱩᱨᱩ ᱢᱮᱱ ᱵᱮᱱ᱾ ᱚᱱᱟ ᱢᱟᱨᱟᱝ ᱵᱩᱨᱩᱣᱟᱜ ᱡᱟᱦᱟᱸ ᱫᱚৈᱵᱚ ᱥᱚᱠᱛᱤ ᱞᱮᱠᱟᱱᱟᱜ ᱡᱟᱦᱟᱸ ᱠᱟᱛᱷᱟ ᱟᱞᱚᱠᱤᱠ ᱢᱮᱡᱤᱠᱮᱞ ᱠᱟᱛᱷᱟ ᱵᱮᱱ ᱟᱹᱜᱩᱭᱮᱜᱼᱟ, ᱚᱱᱟ ᱛᱟᱞᱟᱛᱮ ᱨᱚᱲ ᱵᱮᱱ᱾ ᱟᱪᱪᱷᱟ, ᱴᱷᱤᱠ ᱜᱮᱭᱟ, ᱟᱹᱵᱤᱱ ᱡᱟᱦᱟᱸ ᱵᱤᱱ ᱞᱟᱹᱭᱮᱜᱼᱟ, ᱚᱞᱚᱠᱤᱠ ᱠᱟᱛᱷᱟ ᱡᱟᱦᱟᱸ ᱵᱤᱱ ᱞᱟᱹᱭᱮᱜᱼᱟ, ᱟᱵᱚ ᱛᱟᱦᱚᱞᱮ ᱵᱤᱱᱛᱤ ᱵᱟᱠᱷᱮᱲ ᱠᱟᱛᱷᱟ ᱠᱚᱵᱤᱱ ᱟᱸᱡᱚᱢ ᱟᱠᱟᱫ ᱜᱮᱭᱟ ᱥᱮ ᱵᱟᱝᱟ, ᱡᱮ ᱟᱵᱚ ᱫᱚ ᱥᱟᱨᱡᱚᱢ ᱫᱟᱨᱮ ᱨᱮᱫᱚ ᱚᱠᱚᱭ ᱢᱮᱱᱟᱭᱟ? ᱵᱚᱸᱜᱟ ᱨᱩᱯ ᱜᱮ ᱠᱟᱱ ᱛᱟᱭᱟ ᱥᱟᱨᱡᱚᱢ ᱫᱟᱨᱮ᱾ ᱩᱱᱤᱭᱟᱜ ᱵᱟᱦᱟ ᱛᱮᱜᱮ ᱟᱵᱚ, ᱥᱟᱨᱡᱚᱢ ᱫᱟᱨᱮ ᱫᱚ ᱵᱚᱸᱜᱟ ᱨᱩᱯ ᱨᱮ ᱢᱮᱱᱟᱭᱟ᱾ ᱛᱮᱦᱮᱧ ᱟᱵᱚ ᱡᱟᱦᱟᱸ ᱱᱚᱣᱟ ᱢᱟᱛᱠᱚᱢ ᱫᱟᱨᱮ, ᱱᱚᱣᱟ ᱫᱚ ᱡᱟᱦᱮᱨ ᱟᱭᱳ ᱨᱩᱯ ᱨᱮ ᱢᱮᱱᱟᱭᱟ, ᱥᱮ ᱴᱷᱟᱹᱠᱨᱟᱹᱱ ᱨᱩᱯ ᱨᱮ ᱢᱮᱱᱟᱭᱟ᱾ ᱟᱨ ᱡᱟᱦᱟᱸ ᱟᱵᱚᱣᱟᱜ ᱱᱚᱣᱟ ᱪᱮᱫ ᱠᱚ ᱞᱟᱹᱭᱟ, ᱟᱨ ᱪᱮᱫ, ᱱᱚᱣᱟ ᱥᱟᱨᱡᱚᱢ ᱫᱟᱨᱮ ᱫᱚ ᱚᱱᱟ ᱫᱚ ᱢᱟᱨᱟᱝ ᱵᱩᱨᱩ ᱥᱮ ᱥᱤᱨᱡᱚᱱᱤᱭᱟᱹ ᱨᱩᱯ ᱞᱮᱠᱟᱛᱮ ᱚᱱᱟ ᱵᱚᱱ ᱱᱮᱢᱟᱪᱟᱨᱚᱜ᱾ ᱚᱱᱟᱛᱮ ᱚᱱᱟ ᱵᱟᱦᱟ ᱵᱮᱜᱚᱨ ᱥᱟᱨᱡᱚᱢ ᱟᱨ ᱟᱵᱮᱱ ᱡᱟᱦᱟᱸ ᱠᱟᱛᱷᱟ ᱟᱨᱚ ᱵᱟᱨ ᱵᱟᱨ ᱚᱱᱟ ᱜᱮᱞᱤᱧ ᱢᱮᱛᱟ ᱵᱮᱱ ᱠᱟᱱᱟ, ᱟᱵᱮᱱ ᱫᱚ ᱤᱭᱟᱹ ᱫᱚ ᱞᱚᱡᱤᱠᱮᱞ ᱨᱮᱫᱚ ᱟᱞᱚᱵᱮᱱ ᱟᱹᱜᱩᱭᱟ ᱥᱮ, ᱢᱮᱡᱤᱠᱮᱞ ᱛᱮ ᱠᱟᱛᱷᱟ ᱵᱮᱱ ᱥᱟᱵ ᱠᱟᱫᱟ, ᱢᱮᱡᱤᱠᱮᱞ ᱛᱮ ᱟᱹᱞᱤᱧ ᱠᱩᱠᱞᱤ ᱞᱤᱧ ᱫᱚᱦᱚ ᱠᱟᱫ ᱵᱮᱱᱟ, ᱢᱮᱡᱤᱠᱮᱞ ᱛᱮ ᱚᱱᱟ ᱟᱱᱥᱟᱨ ᱮᱢ ᱢᱮ᱾ ᱵᱟᱝᱟ ᱜᱚᱝᱠᱮ, ᱟᱹᱞᱤᱧ ᱫᱚ ᱢᱮᱡᱤᱠ, ᱟᱨ ᱟᱹᱞᱤᱧ ᱫᱚ ᱢᱮᱡᱤᱠᱮᱞ ᱫᱩᱱᱤᱭᱟᱹ ᱨᱮᱫᱚ ᱵᱟᱝ ᱛᱟᱦᱮᱸ ᱥᱟᱱᱟᱭᱮᱫ ᱞᱤᱧᱟ, ᱟᱹᱞᱤᱧ ᱫᱚ ᱞᱚᱡᱤᱠᱮᱞ ᱫᱩᱱᱤᱭᱟᱹ ᱨᱮ ᱛᱟᱦᱮᱸ ᱥᱟᱱᱟᱭᱮᱫ ᱞᱤᱧᱟ᱾ ᱠᱟᱨᱚᱱ ᱟᱵᱮᱱ ᱡᱟᱦᱟᱸ ᱛᱤᱱᱟᱹᱜ ᱵᱮᱱ ᱞᱟᱹᱭᱮᱜᱼᱟ, ᱟᱹᱞᱤᱧ ᱵᱟᱹᱞᱤᱧ ᱚᱥᱤᱠᱟᱹᱨᱟ, ᱟᱨ ᱚᱱᱟ ᱢᱚᱱᱮ ᱠᱟᱛᱮ ᱜᱮ ᱟᱹᱞᱤᱧᱟᱜ ᱦᱚᱸ ᱯᱟᱹᱛᱭᱟᱹᱣ ᱢᱮᱱᱟᱜᱼᱟ ᱡᱮ ᱟᱵᱚᱭᱤᱡ ᱵᱚᱸᱜᱟ ᱵᱩᱨᱩ ᱫᱚ ᱟᱹᱰᱤ ᱥᱚᱨᱮᱥ ᱟᱠᱚ᱾ ᱟᱵᱚᱨᱮᱱ ᱵᱚᱸᱜᱟ ᱵᱩᱨᱩ ᱵᱟᱠᱚ ᱛᱟᱦᱮᱸ ᱞᱮᱱᱠᱷᱟᱡ ᱫᱷᱟᱹᱨᱛᱤ ᱦᱚᱸ ᱱᱟᱥᱟᱜᱼᱟ, ᱫᱷᱟᱹᱨᱛᱤ ᱨᱮ ᱡᱤᱭᱟᱹᱞᱤ ᱦᱚᱸ ᱵᱟᱠᱚ ᱵᱟᱧᱪᱟᱣ ᱫᱟᱲᱮᱭᱟᱜᱼᱟ᱾ ᱛᱟᱦᱚᱞᱮ ᱴᱷᱤᱠ ᱜᱮᱭᱟ? ᱟᱸᱡᱚᱢ ᱵᱮᱱ, ᱠᱟᱛᱷᱟ ᱟᱸᱡᱚᱢ ᱵᱮᱱ, ᱢᱮᱱᱠᱷᱟᱱ ᱚᱱᱟ ᱤᱫᱤ ᱠᱟᱛᱮ ᱫᱚ ᱥᱟᱞᱠᱷᱟᱱ ᱢᱩᱨᱢᱩ ᱜᱚᱢᱠᱮ ᱫᱚ ᱵᱟᱭ ᱨᱚᱲᱮᱜᱼᱟ᱾ ᱟᱵᱚ ᱡᱟᱦᱟᱸ ᱚᱱᱟ ᱵᱷᱤᱛᱤᱨ ᱨᱮ ᱡᱟᱦᱟᱸ ᱟᱸᱫᱷᱟ ᱯᱟᱹᱛᱭᱟᱹᱣ ᱞᱮᱠᱟᱱᱟᱜ ᱠᱟᱛᱷᱟ ᱵᱚᱱ ᱥᱟᱵ ᱨᱟᱠᱟᱵᱟ, ᱚᱱᱟ ᱠᱟᱛᱷᱟ ᱩᱱᱤ ᱫᱚᱭ ᱯᱩᱥᱴᱟᱹᱣ ᱦᱚᱪᱚᱭᱮᱫᱟ᱾ ᱟᱸᱫᱷᱟ ᱯᱟᱹᱛᱭᱟᱹᱣ ᱟᱵᱚ ᱥᱚᱢᱟᱡᱽ ᱠᱷᱚᱱᱟᱜ ᱫᱩᱨᱤᱠᱚᱨᱚᱱᱚᱜ ᱢᱟ, ᱚᱱᱟ ᱠᱟᱛᱷᱟᱭ ᱥᱟᱢᱟᱝ ᱦᱚᱪᱚᱭᱟ᱾ ᱟᱵᱮᱱ ᱱᱚᱣᱟ ᱵᱮᱱ ᱯᱨᱚᱪᱟᱨ ᱯᱟᱥᱱᱟᱣ, ᱚᱱᱟ ᱫᱚ ᱟᱹᱰᱤ ᱵᱮᱥ, ᱟᱹᱰᱤ ᱵᱮᱥ, ᱱᱚᱣᱟ ᱫᱚ ᱟᱹᱞᱤᱧ ᱫᱚ ᱵᱟᱹᱞᱤᱧ ᱚᱥᱤᱠᱟᱹᱨᱚᱜᱼᱟ ᱥᱮ᱾ ᱢᱮᱱᱠᱷᱟᱱ ᱥᱟᱞᱠᱷᱟᱱ ᱢᱩᱨᱢᱩ ᱜᱚᱢᱠᱮ ᱦᱚᱸ ᱱᱚᱝᱠᱟᱱᱟᱜ ᱚᱱᱟ ᱞᱚᱡᱤᱠᱮᱞ ᱠᱟᱛᱷᱟ ᱫᱚ ᱵᱟᱭ ᱞᱤᱥᱲᱟᱹᱣ ᱫᱟᱭ ᱥᱮ᱾ ᱢᱮᱡᱤᱠᱮᱞ ᱥᱚᱢᱟᱡᱽ ᱛᱟᱞᱟᱨᱮ ᱡᱟᱦᱟᱸ ᱚᱱᱫᱷᱚᱵᱤᱥᱥᱟᱥ ᱪᱷᱩᱲᱭᱟᱹᱜ ᱠᱟᱱᱟ, ᱱᱚᱜᱼᱚ ᱱᱟ ᱠᱟᱛᱷᱟ ᱩᱱᱤ ᱫᱚᱭ ᱥᱟᱵ ᱨᱟᱠᱟᱵᱟ ᱥᱮ᱾ ᱚᱱᱟ ᱠᱟᱛᱷᱟ ᱨᱮᱜᱮ ᱞᱟᱹᱭ ᱠᱟᱜᱼᱟᱭ, ᱤᱥᱟᱹᱭ ᱫᱷᱚᱨᱚᱢ ᱥᱮ ᱦᱤᱱᱫᱩ ᱫᱷᱚᱨᱚᱢ ᱥᱮ ᱢᱩᱥᱞᱤᱢ ᱫᱷᱚᱨᱚᱢ, ᱵᱚᱦᱩ ᱫᱷᱚᱨᱚᱢ ᱢᱮᱱᱟᱜᱼᱟ, ᱡᱟᱦᱟᱸ ᱫᱚ ᱵᱷᱟᱨᱚᱛ ᱨᱮ ᱥᱮ ᱫᱷᱟᱹᱨᱛᱤ ᱨᱮ ᱢᱮᱱᱟᱜᱼᱟ, ᱢᱟᱨᱟᱝ ᱢᱟᱨᱟᱝ ᱢᱚᱱᱫᱤᱨ ᱢᱚᱥᱡᱤᱫ ᱠᱚ ᱢᱮᱱᱟᱜᱼᱟ, ᱜᱤᱨᱡᱟ ᱠᱚ ᱢᱮᱱᱟᱜᱼᱟ᱾ ᱢᱮᱱᱠᱷᱟᱱ ᱠᱳᱨᱳᱱᱟ ᱠᱟᱞ ᱨᱮ ᱡᱚᱛᱚ ᱛᱟᱞᱟ ᱞᱟᱜᱟᱣ ᱮᱱᱟ ᱪᱮᱫᱟᱜ? ᱠᱳᱨᱳᱱᱟ ᱵᱷᱟᱭᱨᱟᱥ ᱴᱷᱮᱡ ᱵᱚᱸᱜᱟ ᱠᱚ ᱯᱟᱹᱰᱩ ᱦᱚᱪᱚᱭᱮᱱᱟ ᱪᱮᱫᱟᱜ? ᱚᱱᱟ ᱛᱟᱞᱟᱛᱮ ᱞᱟᱹᱭ ᱠᱮᱜᱼᱟ, ᱩᱱᱠᱩ ᱫᱚ ᱢᱤᱫ ᱞᱮᱠᱟ ᱟᱠᱚᱣᱟᱜ ᱫᱷᱚᱨᱚᱢ ᱧᱩᱛᱩᱢ ᱛᱮ ᱟᱠᱚ ᱦᱚᱲ ᱠᱚ ᱡᱩᱢᱤᱫᱮᱫ ᱠᱚᱣᱟ ᱟᱨ ᱟᱠᱚᱣᱟᱜ ᱡᱩᱢᱤᱫ ᱤᱭᱩᱱᱤᱴᱤ ᱫᱟᱲᱮᱛᱮ ᱟᱠᱚ ᱥᱟᱱᱟᱢ ᱞᱮᱠᱟᱱᱟᱜ ᱚᱫᱷᱤᱠᱟᱨ ᱠᱚ ᱦᱟᱛᱟᱣ ᱮᱫᱟ᱾ ᱟᱨ ᱟᱠᱚᱣᱟᱜ ᱫᱷᱚᱨᱚᱢ ᱨᱮ ᱠᱤᱪᱷᱩ ᱠᱤᱪᱷᱩ ᱫᱷᱚᱨᱚᱢ ᱨᱮᱫᱚ ᱢᱤᱫᱴᱟᱝ ᱢᱤᱫ ᱞᱮᱠᱟ ᱟᱸᱫᱷᱟ ᱯᱟᱹᱛᱭᱟᱹᱣ ᱠᱚ ᱫᱚᱦᱚ ᱠᱟᱜᱼᱟ, ᱡᱟᱦᱟᱸ ᱫᱚ ᱟᱠᱚᱨᱮᱱ ᱦᱚᱲ ᱠᱚ, ᱟᱠᱚᱨᱮᱱ ᱦᱚᱲ ᱥᱟᱞᱟᱜ ᱛᱮ ᱮᱴᱟᱜ ᱦᱚᱲ ᱦᱚᱸ ᱚᱱᱟᱨᱮ ᱜᱳᱞᱟᱢᱤ ᱠᱚ ᱫᱚᱦᱚ ᱫᱟᱲᱮᱭᱟᱠᱚᱣᱟ᱾ ᱢᱮᱱᱠᱷᱟᱱ ᱟᱵᱚ ᱥᱚᱢᱟᱡᱽ ᱨᱮ ᱛᱤᱱ ᱟᱸᱫᱷᱟ ᱯᱟᱹᱛᱭᱟᱹᱣ ᱪᱟᱵᱟ ᱞᱮᱱᱠᱷᱟᱱ, ᱟᱵᱚᱨᱮᱱ ᱦᱚᱲ ᱥᱤᱵ ᱢᱚᱱᱫᱤᱨ ᱵᱟᱭ ᱪᱟᱞᱟᱜᱼᱟ, ᱫᱩᱨᱜᱟᱹ ᱢᱚᱱᱫᱤᱨ ᱵᱟᱭ ᱪᱟᱞᱟᱜᱼᱟ, ᱠᱟᱹᱞᱤ ᱢᱚᱱᱫᱤᱨ ᱵᱟᱭ ᱪᱟᱞᱟᱜᱼᱟ, ᱠᱷᱨᱤᱥᱴᱟᱱ ᱵᱟᱭ ᱪᱟᱞᱟᱜᱼᱟ᱾ ᱠᱟᱨᱚᱱ ᱩᱱᱤ ᱡᱩᱫᱤ ᱵᱩᱡᱷᱟᱹᱣ ᱫᱟᱲᱮᱭᱟᱜᱼᱟ ᱯᱩᱥᱴᱟᱹᱣ ᱥᱟᱺᱦᱤᱡ, ᱵᱚᱸᱜᱟ ᱵᱩᱨᱩ ᱵᱚᱞᱮ ᱡᱟᱦᱟᱸ ᱫᱳᱭᱵᱚ ᱥᱚᱠᱛᱤ ᱥᱮ ᱟᱞᱳᱠᱤᱠ ᱥᱚᱠᱛᱤ ᱢᱮᱱᱛᱮ ᱵᱚᱱ ᱢᱚᱱᱮᱭᱟ, ᱚᱱᱟ ᱫᱚ ᱪᱮᱫ ᱦᱚᱸ ᱵᱟᱹᱱᱩᱜᱼᱟ᱾ ᱮᱸᱰᱮᱠᱷᱟᱱ ᱜᱮ ᱟᱵᱚᱨᱮᱱ ᱦᱚᱲ ᱠᱚ ᱛᱟᱦᱮᱱᱟ᱾ ᱛᱤᱦᱤᱧ ᱫᱷᱚᱨᱚᱢ ᱠᱚᱞᱚᱢ ᱠᱳᱰ ᱵᱚᱱ ᱧᱟᱢ ᱞᱮᱠᱷᱟᱱ ᱟᱵᱚᱨᱮᱱ ᱦᱚᱲ ᱟᱵᱚ ᱴᱷᱮᱱ ᱠᱚ ᱛᱟᱦᱮᱱᱟ᱾ ᱡᱟᱦᱟᱸ ᱫᱚ ᱱᱤᱛᱚᱜ ᱦᱟᱭ ᱠᱳᱨᱴ ᱟᱨ ᱥᱩᱯᱨᱤᱢ ᱠᱳᱨᱴ ᱦᱚᱸ ᱨᱟᱭ ᱠᱤᱱ ᱮᱢ ᱟᱠᱟᱫᱼᱟ ᱡᱮ ᱡᱟᱦᱟᱸᱭ ᱫᱷᱚᱨᱚᱢᱮ ᱯᱚᱨᱤᱵᱚᱨᱛᱚᱱᱟᱭ ᱩᱱᱤ ᱨᱤᱡᱟᱨᱵᱷᱮᱥᱚᱱ ᱵᱟᱭ ᱧᱟᱢᱟ᱾ ᱛᱟᱦᱞᱮ ᱨᱤᱡᱟᱨᱵᱷᱮᱥᱚᱱ ᱵᱟᱭ ᱧᱟᱢ ᱠᱷᱟᱱ ᱫᱚ ᱩᱱᱤ ᱮᱴᱟᱜ ᱫᱷᱚᱨᱚᱢ ᱨᱮ ᱵᱟᱭ ᱪᱟᱞᱟᱣ ᱫᱟᱲᱮᱭᱟᱜᱼᱟ᱾ ᱮᱴᱟᱜ ᱫᱷᱚᱨᱚᱢ ᱨᱮ ᱪᱟᱞᱟᱣ ᱠᱷᱟᱱ ᱨᱤᱡᱟᱨᱵᱷᱮᱥᱚᱱ ᱠᱟᱨᱚᱱ ᱛᱮ ᱩᱱᱤ ᱟᱵᱚᱣᱟᱜ ᱫᱷᱚᱨᱚᱢ ᱨᱮ ᱦᱤᱡᱩᱜ ᱛᱮ ᱵᱟᱫᱽᱫᱷᱚᱜᱼᱟ᱾ ᱱᱚᱣᱟ ᱠᱟᱱᱟ ᱢᱩᱞ ᱠᱟᱨᱚᱱ ᱟᱵᱚ ᱛᱟᱞᱟᱨᱮ ᱡᱩᱢᱤᱫᱚᱜ᱾ ᱮᱴᱟᱜ ᱟᱵᱚ ᱱᱚᱣᱟ ᱠᱟᱱᱟ ᱟᱵᱚ ᱛᱟᱞᱟᱨᱮ ᱢᱟᱱᱮ ᱮᱴᱟᱜ ᱫᱷᱚᱨᱚᱢ ᱨᱮ ᱵᱟᱠᱚ ᱠᱚᱱᱵᱷᱟᱨᱴ ᱫᱟᱲᱮᱭᱟᱜᱼᱟ᱾ ᱱᱚᱣᱟ ᱠᱟᱱᱟ ᱢᱮᱱ ᱞᱚᱡᱤᱠᱮᱞ ᱡᱤᱱᱤᱥ᱾ ᱟᱨ ᱟᱵᱮᱱ ᱡᱟᱦᱟᱸ ᱟᱞᱳᱠᱤᱠ ᱫᱳᱭᱵᱚ ᱥᱚᱠᱛᱤ ᱵᱮᱱ ᱢᱚᱱᱮᱭᱮᱫᱟ, ᱱᱚᱣᱟ ᱜᱮ ᱡᱩᱫᱤ ᱵᱚᱱ ᱪᱷᱩᱲᱭᱟᱹᱣᱟ ᱡᱮ ᱟᱵᱚᱨᱮᱱ ᱢᱟᱨᱟᱝ ᱵᱩᱨᱩ ᱴᱷᱮᱱ ᱡᱚᱦᱟᱨ ᱞᱮᱠᱷᱟᱱ ᱛᱟᱵᱮᱨ ᱞᱮᱱᱠᱷᱟᱱ ᱫᱤᱱ ᱜᱮ ᱟᱢ ᱫᱚ ᱢᱤᱫᱴᱮᱡ ᱢᱟᱨᱟᱝ ᱯᱨᱚᱯᱷᱮᱥᱟᱨᱮᱢ ᱵᱮᱱᱟᱜᱼᱟ, ᱢᱟᱨᱟᱝ ᱤᱧᱡᱤᱱᱤᱭᱟᱨ, ᱢᱟᱨᱟᱝ ᱩᱠᱤᱞᱮᱢ ᱵᱮᱱᱟᱜᱼᱟ, ᱚᱱᱠᱟᱱᱟᱜ ᱟᱸᱫᱷᱟ ᱯᱟᱹᱛᱭᱟᱹᱣ ᱵᱚᱱ ᱵᱮᱱᱟᱣ ᱞᱮᱠᱷᱟᱡ ᱫᱚ ᱵᱤᱨᱟᱴ ᱵᱮᱯᱟᱨᱚᱜᱼᱟ᱾ ᱛᱤᱦᱤᱧ ᱟᱵᱚᱣᱟᱜ ᱡᱟᱦᱮᱨ ᱨᱮ ᱵᱚᱸᱜᱟ ᱩᱯᱨᱩᱢ ᱠᱟᱛᱮ ᱦᱚᱸ ᱡᱩᱫᱤ ᱵᱟᱭ ᱦᱩᱭᱩᱜᱼᱟ, ᱩᱱᱤᱭᱟᱜ ᱛᱚ ᱟᱥᱥᱟᱥ ᱛᱟᱦᱮᱱ ᱛᱟᱭᱟ, ᱵᱚᱸᱜᱟ ᱵᱩᱨᱩ ᱫᱟᱲᱮ ᱢᱤᱫᱴᱮᱡ ᱛᱮ ᱡᱟᱦᱟᱱᱟᱜ ᱤᱧ ᱦᱩᱭ ᱫᱟᱲᱮᱭᱟᱜ ᱜᱮᱭᱟ᱾ ᱢᱮᱱᱠᱷᱟᱱ ᱩᱱᱤᱢ ᱧᱮᱞᱮᱭᱟ ᱡᱟᱦᱮᱨ ᱵᱟᱹᱜᱤ ᱠᱟᱛᱮ ᱥᱤᱵ ᱛᱷᱟᱱᱮ ᱪᱟᱞᱟᱣ ᱠᱟᱱᱟ, ᱜᱤᱨᱡᱟᱭ ᱪᱟᱞᱟᱣ ᱠᱟᱱᱟ, ᱚᱸᱰᱮ ᱛᱮᱦᱚᱸ ᱪᱟᱞᱟᱣ ᱪᱟᱞᱟᱣ ᱛᱮ ᱡᱩᱫᱤ ᱠᱳᱱᱳ ᱨᱚᱠᱚᱢ ᱛᱮ ᱡᱩᱫᱤ ᱟᱭᱟᱜ ᱥᱚᱯᱷᱚᱞᱚᱛᱟᱭ ᱧᱟᱢ ᱠᱮᱜᱼᱟ, ᱡᱟᱦᱟᱸ ᱫᱚᱵᱚᱱ ᱵᱟᱲᱟᱭᱟ ᱠᱚᱨᱢᱮᱨ ᱯᱷᱚᱞ, ᱠᱚᱨᱢᱚ ᱞᱮᱠᱷᱟᱱ ᱫᱚ ᱚᱵᱚᱥᱥᱳᱭ ᱢᱤᱫᱴᱟᱝ ᱯᱷᱚᱞ ᱫᱚᱢ ᱧᱟᱢ ᱜᱮᱭᱟ᱾ ᱟᱨ ᱚᱱᱟ ᱯᱷᱚᱞ ᱨᱮ ᱡᱩᱫᱤ ᱟᱡ ᱮ ᱧᱟᱢᱟ, ᱛᱟᱦᱚᱞᱮ ᱩᱱᱤ ᱪᱷᱩᱲᱭᱟᱹᱣᱟᱭ, ᱤᱧ ᱛᱤᱦᱤᱧ ᱜᱤᱨᱡᱟ ᱨᱮ ᱡᱤᱥᱩᱧ ᱢᱟᱱᱟᱣ ᱠᱮᱫᱮ ᱛᱮ ᱛᱤᱦᱤᱧ ᱤᱧ ᱯᱨᱚᱯᱷᱮᱥᱚᱨ ᱤᱧ ᱵᱮᱱᱟᱣ ᱫᱟᱲᱮᱭᱟᱫᱟ, ᱤᱧ ᱤᱧᱡᱤᱱᱤᱭᱟᱨ ᱤᱧ ᱵᱮᱱᱟᱣ ᱫᱟᱲᱮᱭᱟᱫᱟ᱾ ᱦᱚᱲ ᱚᱱᱟ ᱨᱮᱠᱚ ᱫᱤᱠ ᱵᱷᱨᱚᱢᱤᱛᱚᱜᱼᱟ᱾ ᱦᱚᱲ ᱦᱚᱸ ᱚᱱᱟ ᱫᱷᱚᱨᱚᱢ ᱜᱚᱭᱚᱱᱚᱜ ᱛᱮᱠᱚ ᱪᱟᱞᱟᱜᱼᱟ᱾ ᱟᱨ ᱱᱚᱝᱠᱟ ᱛᱮᱜᱮ ᱟᱵᱚᱨᱮᱱ ᱤᱥᱟᱭ ᱨᱮ ᱦᱚᱲ ᱠᱚ ᱪᱟᱞᱟᱜ ᱠᱟᱱᱟ᱾ ᱟᱨ ᱱᱚᱝᱠᱟ ᱛᱮᱜᱮ ᱱᱤᱛᱚᱜ ᱧᱮᱞᱟᱢ ᱠᱟᱱᱟ, ᱥᱚᱨᱚᱥᱚᱛᱤ ᱯᱩᱡᱟᱹ ᱟᱵᱚ ᱥᱚᱢᱟᱡᱽ ᱨᱮ ᱦᱮᱡ ᱮᱱᱟ᱾ ᱛᱤᱦᱤᱧ ᱥᱤᱠᱠᱷᱟ ᱫᱮᱵᱤ ᱡᱟᱦᱟᱸᱭ ᱥᱚᱨᱚᱥᱚᱛᱤ ᱱᱚᱜᱼᱚᱭ ᱮᱢ ᱵᱚᱸᱜᱟᱣᱟᱭ ᱠᱷᱟᱱ ᱚᱞ ᱯᱟᱲᱦᱟᱣ ᱵᱮᱥᱚᱜᱼᱟ, ᱱᱟᱯᱟᱭ ᱦᱩᱭᱩᱜ ᱛᱟᱢᱟ, ᱨᱮᱡᱟᱞᱴ ᱵᱷᱟᱹᱞᱤ ᱦᱩᱭᱩᱜ ᱛᱟᱢᱟ᱾ ᱱᱚᱣᱟ ᱠᱟᱨᱚᱱ ᱛᱮ ᱢᱤᱫ ᱞᱮᱠᱟ ᱟᱵᱚ ᱥᱚᱢᱟᱡᱽ ᱨᱮ ᱪᱷᱩᱲᱭᱟᱹᱣ ᱮᱱᱟ ᱟᱨ ᱥᱚᱨᱚᱥᱚᱛᱤ ᱯᱩᱡᱟᱹ ᱪᱚᱨᱟᱣ ᱮᱱᱟ᱾ ᱱᱤᱛᱚᱜ ᱮᱢ ᱧᱮᱞ ᱫᱟᱲᱮᱭᱟᱜᱼᱟ, ᱟᱵᱚᱨᱮᱱ ᱥᱤᱵᱨᱟᱛᱨᱤ ᱨᱮ ᱟᱵᱚᱨᱮᱱ ᱢᱚᱦᱤᱞᱟ ᱥᱤᱵᱨᱟᱛᱨᱤ ᱠᱚ ᱪᱟᱞᱟᱜ ᱠᱟᱱᱟ᱾ ᱠᱟᱨᱚᱱ ᱥᱤᱵᱨᱟᱛᱨᱤ ᱫᱟᱜ ᱮᱢ ᱫᱩᱞᱟᱭ ᱠᱷᱟᱡ ᱫᱚᱠᱚ ᱞᱟᱹᱭᱟ ᱡᱮ ᱡᱟᱢᱟᱭᱮᱢ ᱧᱟᱢ ᱠᱚᱣᱟ, ᱢᱟᱱᱮ ᱟᱢᱟᱜ ᱥᱟᱹᱜᱩᱱ ᱵᱟᱯᱞᱟ ᱦᱩᱭᱩᱜ ᱛᱟᱢᱟ᱾ ᱟᱨ ᱚᱱᱟ ᱟᱥᱚᱥ ᱛᱮ ᱟᱵᱚᱨᱮᱱ ᱦᱚᱲ ᱠᱚ ᱧᱤᱨ ᱪᱟᱞᱟᱜ ᱠᱟᱱᱟ᱾ ᱢᱮᱱᱠᱷᱟᱱ ᱱᱚᱣᱟ ᱟᱸᱫᱷᱟ ᱯᱟᱹᱛᱭᱟᱹᱣ ᱟᱵᱚ ᱫᱩᱨᱤᱠᱚᱨᱚᱱ ᱞᱮᱠᱷᱟᱡ, ᱫᱷᱟᱹᱨᱛᱤ ᱨᱮ ᱵᱚᱸᱜᱟ ᱵᱚᱞᱮ ᱡᱟᱦᱟᱸᱭ ᱫᱚৈᱵᱚ ᱥᱚᱠᱛᱤ, ᱟᱞᱳᱠᱤᱠ ᱥᱚᱠᱛᱤ ᱢᱮᱱᱛᱮ ᱢᱮᱱᱟᱜᱼᱟ, ᱱᱚᱣᱟ ᱫᱚ ᱪᱮᱫ ᱦᱚᱸ ᱵᱟᱝ ᱠᱟᱱᱟ ᱢᱮᱱᱛᱮ ᱟᱵᱚ ᱡᱩᱫᱤ ᱥᱚᱢᱟᱡᱽ ᱨᱮᱵᱚᱱ ᱯᱟᱹᱛᱭᱟᱹᱣ ᱦᱚᱪᱚ ᱫᱟᱲᱮᱭᱟᱠᱚᱣᱟ, ᱮᱸᱰᱮᱠᱷᱟᱱ ᱮᱴᱟᱜ ᱫᱷᱚᱨᱚᱢ ᱨᱮ ᱵᱟᱠᱚ ᱪᱟᱞᱟᱜᱼᱟ, ᱠᱟᱨᱚᱱ ᱵᱮᱠᱟᱨ ᱜᱮᱭᱟ ᱛᱚ᱾ ᱦᱳᱭ, ᱟᱹᱵᱤᱱ ᱡᱟᱦᱟᱸ ᱠᱟᱛᱷᱟ ᱵᱤᱱ ᱨᱚᱲ ᱚᱱᱟ ᱠᱟᱛᱷᱟ ᱜᱮ ᱥᱟᱞᱠᱷᱟᱱ ᱢᱩᱨᱢᱩ ᱜᱚᱢᱠᱮ ᱫᱚ ᱥᱟᱵ ᱨᱟᱠᱟᱵ ᱮᱫᱟᱭ, ᱵᱩᱡᱷᱟᱹᱣ᱾ ᱟᱫᱚ ᱱᱚᱣᱟ ᱠᱷᱚᱱᱟᱜ ᱡᱩᱫᱤ ᱟᱵᱮᱱ ᱵᱟᱹᱲᱛᱤ ᱠᱤᱪᱷᱩ ᱵᱮᱱ ᱵᱩᱡᱟ, ᱛᱟᱦᱚᱞᱮ ᱠᱷᱟᱡ ᱫᱚ ᱢᱩᱥᱠᱤᱞ ᱜᱮᱭᱟ᱾ ᱢᱮᱱᱠᱷᱟᱱ ᱥᱚᱢᱟᱡᱽ ᱵᱟᱧᱪᱟᱣ ᱨᱮ ᱛᱮᱦᱮᱧ ᱜᱩᱡᱩᱜ ᱠᱟᱱᱟ, ᱚᱱᱟ ᱜᱩᱡᱩᱜ ᱨᱮ ᱟᱵᱮᱱ ᱛᱤᱱᱟᱹᱜ ᱵᱮᱱ ᱠᱟᱹᱢᱤ ᱠᱟᱱᱟ, ᱪᱮᱫ ᱚᱯᱤᱱᱤᱭᱚᱱ ᱵᱮᱱ ᱮᱢ ᱮᱫᱟ, ᱱᱚᱣᱟ ᱠᱚ ᱠᱟᱹᱴᱤᱡ ᱮᱢ ᱵᱮᱱ ᱥᱮ᱾ ᱵᱟᱝ ᱜᱚᱝᱠᱮ, ᱢᱮᱱ ᱫᱚ ᱦᱩᱭᱩᱜ ᱠᱟᱱᱟ, ᱡᱮᱢᱚᱱ ᱟᱹᱵᱤᱱ ᱠᱩᱠᱞᱤ ᱵᱤᱱ ᱫᱚᱦᱚᱭᱮᱫᱟ, ᱟᱹᱞᱤᱧ ᱦᱚᱸ ᱠᱟᱹᱴᱤᱡ ᱨᱚᱲ ᱨᱮᱱᱟᱜ ᱥᱩᱡᱳᱜᱽ ᱮᱢᱟᱞᱤᱧ ᱵᱤᱱ, ᱛᱚᱵᱮ ᱠᱷᱟᱱ ᱠᱟᱛᱷᱟ ᱵᱤᱱ ᱵᱩᱡᱷᱟᱹᱣ ᱫᱟᱲᱮᱭᱟᱜᱼᱟ ᱞᱟᱝ, ᱢᱤᱫᱴᱟᱝ ᱞᱟᱝ ᱵᱷᱟᱜᱮᱜᱼᱟ᱾ ᱦᱳᱭ, ᱟᱫᱚ ᱠᱟᱛᱷᱟ ᱫᱚ ᱟᱵᱮᱱᱟᱜ ᱛᱚᱞᱤᱧ ᱵᱩᱡᱷᱟᱹᱣ ᱠᱮᱫᱟ, ᱟᱵᱮᱱ ᱡᱟᱦᱟᱸ ᱠᱟᱛᱷᱟ ᱮᱴᱟᱜ ᱥᱮᱫ ᱵᱮᱱ ᱤᱫᱤᱭᱮᱫᱼᱟ, ᱞᱚᱡᱤᱠᱮᱞ ᱢᱮᱛᱟᱫ ᱵᱮᱱᱟᱞᱤᱧ, ᱢᱮᱡᱤᱠᱮᱞ ᱨᱮᱱᱟᱜ ᱠᱟᱛᱷᱟ ᱨᱟᱠᱟᱵ ᱠᱟᱱᱟ, ᱢᱮᱡᱤᱠᱮᱞ ᱨᱮ ᱥᱟᱢᱟᱝ ᱵᱮᱱ ᱟᱨ ᱞᱚᱡᱤᱠᱮᱞ ᱵᱮᱱ ᱥᱟᱢᱟᱝ, ᱵᱟᱱᱟᱨ ᱜᱮ ᱟᱹᱞᱤᱧ ᱫᱚ ᱵᱮᱥᱴ ᱵᱟᱹᱞᱤᱧ ᱵᱩᱡᱷᱟᱹᱣᱮᱫᱼᱟ᱾ ᱟᱪᱪᱷᱟ, ᱴᱷᱤᱠ ᱜᱮᱭᱟ᱾ ᱟᱹᱵᱤᱱ ᱡᱟᱦᱟᱸ ᱠᱩᱠᱞᱤ ᱵᱤᱱ ᱫᱚᱦᱚᱭᱮᱫᱼᱟ, ᱟᱫᱚ ᱱᱚᱝᱠᱟ ᱫᱚ ᱢᱤᱫᱴᱟᱝ, ᱟᱹᱵᱤᱱ ᱡᱮᱢᱚᱱ ᱠᱩᱠᱞᱤ ᱵᱤᱱ, ᱟᱹᱵᱤᱱ ᱢᱤᱫᱴᱟᱝ ᱥᱩᱡᱳᱜᱽ ᱵᱤᱱ ᱧᱟᱢ ᱠᱮᱫᱟ, ᱨᱚᱲ ᱤᱫᱤ ᱠᱮᱫᱟ ᱵᱤᱱ, ᱛᱟᱦᱚᱞᱮ ᱟᱹᱞᱤᱧᱟᱜ ᱠᱩᱠᱞᱤ ᱡᱟᱦᱟᱸ ᱴᱷᱮᱱ ᱦᱤᱡᱩᱜ ᱠᱟᱱᱟ, ᱱᱚᱣᱟ ᱫᱚ ᱟᱹᱞᱤᱧ ᱡᱩᱫᱤ ᱵᱟᱹᱵᱤᱱ ᱨᱚᱲ ᱦᱚᱪᱚ ᱟᱹᱞᱤᱧᱟ, ᱛᱟᱦᱚᱞᱮ ᱟᱞᱟᱝᱟᱜ ᱨᱚᱯᱚᱲ ᱨᱮᱱᱟᱜ ᱠᱳᱱᱳ ᱫᱟᱢ ᱵᱟᱝ ᱛᱟᱦᱮᱱᱟ᱾ ᱦᱳᱭ, ᱟᱫᱚ ᱚᱱᱠᱟ ᱮᱱᱥᱟᱨ ᱮᱢ ᱵᱮᱱ, ᱠᱷᱟᱴᱚ ᱠᱷᱟᱴᱚ ᱮᱱᱥᱟᱨ ᱮᱢ, ᱫᱚᱢᱮ ᱟᱞᱚᱵᱮᱱ ᱜᱷᱟᱱᱴᱟᱭᱟ᱾ ᱠᱷᱟᱹᱞᱤ ᱫᱷᱚᱨᱚᱢ ᱨᱮᱱᱟᱜ ᱪᱚᱨᱪᱟ ᱨᱟᱠᱟᱵ ᱠᱟᱱᱟ, ᱫᱷᱚᱨᱚᱢ ᱤᱫᱤ ᱠᱟᱛᱮᱫ ᱜᱮ ᱠᱟᱛᱷᱟ ᱨᱟᱠᱟᱵ ᱵᱮᱱ᱾ ᱟᱹᱞᱤᱧ ᱫᱚᱞᱤᱧ ᱢᱮᱱᱫᱟ, ᱫᱷᱚᱨᱚᱢ, ᱟᱵᱚᱨᱮᱱ ᱵᱚᱸᱜᱟ ᱵᱩᱨᱩ ᱛᱟᱦᱮᱱ ᱛᱩᱞᱩᱡ ᱱᱤᱛᱚᱜ ᱫᱷᱚᱨᱢᱟᱱᱛᱨᱤᱛᱚᱜ ᱠᱟᱱᱟ ᱠᱚ ᱪᱮᱫᱟᱜ? ᱦᱳᱭ, ᱦᱳᱭ᱾ ᱱᱚᱣᱟ ᱠᱟᱛᱷᱟ ᱨᱮ ᱪᱮᱫ ᱞᱟᱹᱜᱤᱫ ᱤᱧ ᱟᱹᱜᱩᱭᱮᱫᱟ? ᱟᱵᱮᱱ ᱡᱟᱦᱟᱸ ᱵᱮᱱ ᱥᱟᱵ ᱟᱠᱟᱫᱟ ᱟᱞᱳᱠᱤᱠ ᱥᱚᱠᱛᱤ, ᱟᱸᱡᱚᱢ ᱵᱮᱱ, ᱟᱸᱡᱚᱢ ᱵᱮᱱ᱾ ᱚᱱᱫᱷᱚ ᱵᱤᱥᱥᱟᱥ ᱠᱟᱛᱷᱟ ᱵᱮᱱ ᱥᱟᱵ ᱟᱠᱟᱫᱟ, ᱚᱱᱟ ᱚᱱᱫᱷᱚ ᱵᱤᱥᱥᱟᱥ ᱠᱟᱛᱷᱟ ᱪᱮᱛᱟᱱ ᱨᱮ ᱴᱩᱴᱤ ᱠᱟᱛᱮ ᱜᱮ ᱟᱹᱞᱤᱧ ᱟᱵᱮᱱ ᱞᱤᱧ ᱠᱩᱞᱤᱭᱮᱫ ᱵᱮᱱᱟ᱾ ᱴᱷᱤᱠ ᱜᱮᱭᱟ, ᱴᱷᱤᱠ ᱜᱮᱭᱟ᱾ ᱟᱹᱵᱤᱱᱟᱜ ᱡᱟᱦᱟᱸ ᱠᱩᱠᱞᱤ ᱵᱤᱱ ᱫᱚᱦᱚᱭᱮᱫᱼᱟ, ᱱᱚᱣᱟ ᱨᱮᱱᱟᱜ ᱮᱱᱥᱟᱨ ᱟᱹᱞᱤᱧ ᱞᱤᱧ ᱮᱢ ᱦᱚᱪᱚ ᱟᱹᱞᱤᱧ ᱵᱤᱱ, ᱛᱟᱦᱚᱞᱮ ᱵᱟᱠᱷᱟᱱ ᱵᱟᱹᱵᱤᱱ ᱵᱩᱡᱽ ᱫᱟᱲᱮᱭᱟᱜᱼᱟ᱾ ᱦᱮᱸ, ᱦᱳᱭ, ᱮᱢ ᱵᱮᱱ ᱢᱟ᱾ ᱡᱟᱦᱟᱸ ᱟᱹᱵᱤᱱ ᱚᱞᱚᱠᱤᱠ ᱥᱚᱠᱛᱤ ᱥᱮ ᱟᱵᱚ ᱥᱚᱢᱟᱡᱽ ᱨᱮ ᱡᱟᱦᱟᱸ ᱠᱟᱛᱷᱟ ᱵᱤᱱ ᱥᱟᱵ ᱨᱟᱠᱟᱵ ᱮᱫᱟ ᱡᱮ ᱱᱚᱣᱟ ᱚᱞᱚᱠᱤᱠ ᱥᱚᱠᱛᱤ ᱥᱮ ᱚᱱᱫᱷᱚ ᱯᱟᱹᱛᱭᱟᱹᱣ ᱠᱷᱟᱹᱛᱤᱨ ᱥᱚᱢᱟᱡᱽ ᱰᱩᱵᱩᱡ ᱟᱠᱟᱱ ᱛᱟᱵᱚᱱᱟ᱾ ᱟᱫᱚ ᱱᱚᱣᱟ ᱟᱹᱞᱤᱧ ᱢᱟᱞᱤᱧ ᱧᱮᱞᱮᱜᱼᱟ, ᱡᱟᱦᱟᱸ ᱟᱵᱚᱣᱟᱜ ᱥᱚᱢᱟᱡᱽ ᱯᱚᱨᱤᱪᱟᱞᱚᱱᱟᱜ ᱠᱟᱱᱟ, ᱡᱟᱦᱟᱸ ᱢᱟᱹᱡᱷᱤ ᱟᱹᱨᱤ ᱥᱤᱥᱴᱮᱢ᱾ ᱦᱳᱭ᱾ ᱟᱫᱚ ᱥᱚᱢᱟᱡᱽ ᱢᱮᱱᱛᱮ ᱫᱚ ᱥᱚᱢᱟᱡᱽ, ᱴᱳᱴᱟᱞ ᱥᱚᱢᱟᱡᱽ ᱯᱚᱨᱤᱪᱟᱞᱚᱱᱟᱜ ᱠᱟᱱᱟ ᱡᱮᱦᱮᱛᱩ ᱢᱟᱹᱡᱷᱤ ᱟᱹᱨᱤ ᱥᱤᱥᱴᱮᱢ ᱛᱮ, ᱢᱟᱹᱡᱷᱤ ᱟᱹᱨᱤᱭᱟᱜ ᱨᱟᱭᱨᱤᱛ ᱞᱮᱠᱟ ᱛᱮᱫᱚ ᱚᱞᱚᱠᱤᱠ ᱥᱚᱠᱛᱤ ᱵᱚᱸᱜᱟ ᱵᱩᱨᱩ ᱨᱮᱱᱟᱜ ᱨᱟᱭᱨᱤᱛ ᱫᱚ ᱵᱟᱹᱞᱤᱧ ᱧᱮᱞᱮᱜᱼᱟ᱾ ᱟᱹᱵᱤᱱ ᱦᱳᱭᱛᱳ ᱥᱚᱢᱟᱡᱽ ᱨᱮ ᱢᱟᱹᱱᱢᱤ ᱠᱚ ᱮᱠᱥᱮᱯᱴ ᱟᱠᱟᱫᱼᱟ᱾ ᱦᱳᱭ, ᱚᱱᱟ ᱠᱟᱛᱷᱟ ᱜᱮ ᱛᱚ, ᱚᱱᱟ ᱠᱟᱛᱷᱟ ᱜᱮ ᱱᱩᱭ ᱫᱚᱭ ᱥᱟᱵ ᱨᱟᱠᱟᱵᱮᱜᱼᱟ ᱥᱮ᱾ ᱦᱮᱞᱳ, ᱟᱸᱡᱚᱢ ᱵᱤᱱ ᱠᱟᱹᱴᱤᱡ, ᱠᱟᱹᱴᱤᱡ ᱟᱸᱡᱚᱢ ᱵᱤᱱ᱾ ᱟᱫᱚ ᱚᱱᱟ ᱡᱟᱦᱟᱸᱭ ᱠᱚ ᱮᱠᱥᱮᱯᱴ ᱟᱠᱟᱫᱟ, ᱮᱠᱷᱮᱱ ᱟᱵᱚ ᱡᱟᱦᱟᱸ ᱢᱟᱹᱡᱷᱤ ᱟᱹᱨᱤ ᱥᱤᱥᱴᱮᱢ ᱛᱮ ᱡᱟᱦᱟᱸ ᱯᱚᱨᱤᱪᱟᱞᱚᱱᱟᱜ ᱠᱟᱱ ᱫᱚ, ᱱᱚᱣᱟ ᱡᱟᱦᱟᱸ ᱨᱟᱭᱨᱤᱛ ᱟᱹᱨᱤᱪᱟᱹᱞᱤ ᱢᱮᱱᱟᱜᱼᱟ, ᱱᱚᱣᱟ ᱫᱚ ᱮᱠᱵᱟᱨᱮ ᱚᱢᱩᱞᱞᱚ ᱢᱤᱫᱴᱟᱝ ᱥᱚᱢᱯᱚᱫ, ᱱᱚᱣᱟ ᱨᱮᱱᱟᱜ ᱢᱩᱞᱞᱚ ᱢᱟᱹᱱᱢᱤ ᱫᱚ ᱚᱦᱚᱵᱚᱱ ᱮᱢ ᱫᱟᱲᱮ ᱠᱮᱭᱟ᱾ ᱤᱠᱷᱟᱹᱱ ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ, ᱡᱟᱦᱟᱸ ᱢᱮᱡᱤᱠ ᱠᱟᱛᱷᱟ ᱵᱤᱱ ᱞᱟᱹᱭᱮᱜᱼᱟ, ᱱᱚᱣᱟ ᱫᱚ ᱢᱮᱡᱤᱠ ᱫᱚ ᱟᱵᱚᱣᱟᱜ ᱨᱟᱭᱨᱤᱛ ᱞᱮᱠᱟ ᱛᱮᱫᱚ ᱥᱟᱱᱛᱟᱲ ᱥᱟᱶᱛᱟ ᱨᱮᱱᱟᱜ ᱢᱟᱹᱡᱷᱤ ᱟᱹᱨᱤ ᱥᱤᱥᱴᱮᱢ ᱨᱮᱱᱟᱜ ᱨᱟᱭᱨᱤᱛ ᱞᱮᱠᱟ ᱛᱮᱫᱚ ᱢᱮᱡᱤᱠᱮᱞ ᱨᱟᱭᱨᱤᱛ ᱫᱚ ᱵᱟᱹᱱᱩᱜᱼᱟ, ᱡᱟᱦᱟᱸ ᱚᱱᱫᱷᱚ ᱯᱟᱹᱛᱭᱟᱹᱣ ᱠᱟᱛᱷᱟ ᱵᱤᱱ ᱞᱟᱹᱭᱟ᱾ ᱦᱳᱭ, ᱦᱳᱭ᱾ ᱦᱮᱸ, ᱟᱫᱚ ᱱᱚᱰᱮ ᱠᱟᱹᱴᱤᱡ ᱞᱤᱧ ᱪᱩᱴᱤ ᱵᱤᱱᱟ ᱜᱚᱢᱠᱮ, ᱟᱵᱚ ᱡᱩᱫᱤ ᱨᱟᱭᱨᱤᱛ ᱞᱮᱠᱟ ᱵᱚᱱ ᱧᱮᱞᱟ, ᱢᱮᱱᱠᱷᱟᱱ ᱟᱵᱚᱣᱟᱜ ᱥᱚᱢᱟᱡᱽ ᱨᱮ ᱨᱩᱢᱩᱜ ᱢᱮᱱᱟᱜᱼᱟ᱾ ᱦᱮᱸ, ᱢᱮᱱᱟᱜᱼᱟ᱾ ᱨᱩᱢᱩᱜ ᱫᱚ ᱢᱮᱡᱤᱠᱮᱞ ᱠᱟᱱᱟ ᱥᱮ ᱞᱚᱡᱤᱠᱮᱞ ᱠᱟᱱᱟ ᱜᱚᱢᱠᱮ? ᱦᱳᱭ, ᱴᱷᱤᱠ ᱜᱮᱭᱟ᱾ ᱟᱨ ᱡᱟᱦᱟᱸ ᱠᱟᱛᱷᱟ ᱵᱤᱱ ᱞᱟᱹᱭ ᱠᱮᱜᱼᱟ, ᱡᱟᱦᱟᱸ ᱢᱟᱱᱮ ᱟᱵᱚ ᱵᱟᱦᱟ ᱵᱚᱸᱜᱟ ᱠᱚᱨᱮ ᱵᱚᱱ ᱵᱚᱨᱚᱜ ᱟᱠᱚ, ᱵᱚᱸᱜᱟ ᱵᱩᱨᱩ ᱠᱚ ᱦᱤᱡᱩᱜ ᱛᱟᱵᱚᱱᱟ ᱥᱟᱛᱟᱢ ᱪᱮᱛᱟᱱ ᱛᱮ, ᱚᱱᱟ ᱠᱟᱛᱷᱟ ᱵᱤᱱ ᱞᱟᱹᱭᱮᱜᱼᱟ ᱛᱚ? ᱦᱳᱭ, ᱦᱳᱭ᱾ ᱦᱳᱭ, ᱟᱫᱚ ᱡᱟᱦᱟᱸ ᱵᱚᱸᱜᱟ ᱵᱩᱨᱩ ᱠᱚ ᱦᱤᱡᱩᱜ ᱛᱟᱵᱚᱱᱟ, ᱚᱱᱟ ᱦᱮᱡ ᱠᱟᱛᱮ ᱥᱚᱢᱟᱡᱽ ᱨᱮ ᱢᱟᱱᱮ ᱮᱴᱠᱮᱴᱚᱬᱮ ᱥᱮ ᱤᱯᱷᱮᱠᱴ ᱪᱮᱫ ᱞᱮᱠᱟ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱩᱱᱠᱩ ᱫᱚ ᱦᱤᱡᱩᱜ ᱠᱟᱱᱟ ᱠᱚ ᱟᱵᱚ ᱥᱚᱢᱟᱡᱽ ᱵᱤᱵᱷᱨᱟᱱᱛᱤ ᱞᱟᱹᱜᱤᱫ ᱥᱮ ᱟᱵᱚᱣᱟᱜ ᱠᱷᱚᱛᱤ ᱞᱟᱹᱜᱤᱫ? ᱥᱚᱢᱟᱡᱽ ᱱᱚᱣᱟᱛᱮ ᱤᱯᱷᱮᱠᱴ ᱧᱟᱢᱮᱜᱼᱟ? ᱡᱟᱦᱟᱸ ᱵᱚᱨ ᱠᱟᱛᱮ ᱠᱚ ᱦᱤᱡᱩᱜ ᱛᱟᱵᱚᱱᱟ ᱡᱟᱦᱮᱨ ᱵᱚᱸᱜᱟ ᱨᱮ ᱟᱨᱠᱤ᱾ ᱦᱳᱭ, ᱦᱳᱭ, ᱦᱳᱭ᱾ ᱩᱱᱠᱩᱣᱟᱜ ᱠᱟᱛᱷᱟ ᱞᱟᱹᱭᱚᱜ ᱠᱟᱱᱟ ᱥᱮ ᱵᱤᱪᱟᱹᱨᱚᱜ ᱠᱟᱱᱟ, ᱩᱱᱠᱩ ᱦᱮᱡ ᱛᱟᱭᱱᱚᱢ ᱟᱵᱚ ᱥᱟᱱᱛᱟᱲ ᱥᱚᱢᱟᱡᱽ ᱨᱮ ᱤᱯᱷᱮᱠᱴ ᱦᱤᱡᱩᱜ ᱠᱟᱱᱟ, ᱢᱟᱞᱚᱴ ᱨᱮᱱᱟᱜ ᱰᱟᱦᱟᱨ ᱠᱚ ᱛᱮᱭᱟᱨ, ᱯᱚᱝ ᱠᱚ ᱛᱮᱭᱟᱨ ᱦᱚᱴᱚ ᱠᱟᱜ ᱠᱟᱱᱟ, ᱠᱷᱚᱸᱡᱟ ᱦᱚᱴᱚ ᱠᱟᱜ ᱠᱟᱱᱟ᱾ ᱢᱟᱞᱚᱴ ᱨᱮᱱᱟᱜ ᱰᱟᱦᱟᱨ ᱫᱚ ᱵᱟᱝ, ᱢᱮᱱᱠᱷᱟᱱ ᱟᱱᱫᱷᱟ ᱵᱤᱥᱥᱟᱥ ᱫᱚ ᱪᱷᱩᱲᱭᱟᱹᱜ ᱠᱟᱱᱟ᱾ ᱟᱸᱡᱚᱢ ᱵᱤᱱ ᱜᱚᱢᱠᱮ, ᱟᱸᱫᱷᱟ ᱵᱤᱥᱥᱟᱥ ᱫᱚ ᱚᱱᱟ ᱫᱚ, ᱚᱱᱟ ᱡᱟᱦᱟᱸ ᱨᱮᱠᱚ ᱦᱤᱡᱩᱜ ᱠᱟᱱᱟ, ᱮᱠᱷᱮᱱ ᱪᱷᱩᱲᱭᱟᱹᱣ ᱫᱚ ᱪᱤᱠᱟᱹᱛᱮᱵᱚᱱ ᱪᱷᱩᱲᱭᱟᱹᱣ ᱠᱟᱱᱟ? ᱟᱵᱚᱣᱟᱜ ᱨᱟᱭᱨᱤᱛ ᱜᱮᱢᱟ ᱵᱟᱹᱱᱩᱜ ᱛᱟᱵᱚᱱᱟ᱾ ᱨᱟᱭᱨᱤᱛ ᱫᱚ ᱱᱚᱣᱟ ᱫᱚ ᱛᱟᱦᱚᱞᱮ ᱚᱠᱟ ᱠᱷᱚᱱᱟᱜ ᱵᱤᱱ ᱟᱹᱜᱩ ᱠᱮᱫᱟ ᱜᱚᱢᱠᱮ? ᱚᱠᱟᱴᱟᱜ? ᱱᱚᱜᱼᱚᱭ ᱡᱮ ᱨᱩᱢ ᱰᱟᱠᱟᱣ᱾ ᱚᱠᱟ, ᱪᱮᱫ ᱨᱮᱵᱚᱱ ᱨᱩᱢ ᱰᱟᱠᱟᱣᱟ? ᱦᱮᱸ? ᱵᱟᱦᱟ ᱨᱮ, ᱮᱢᱱᱤ ᱜᱚᱡ ᱜᱩᱨ ᱨᱮ ᱠᱚ ᱨᱩᱢ ᱰᱟᱠᱟᱣᱟ, ᱡᱟᱦᱟᱸᱭ ᱨᱩᱣᱟᱹ ᱦᱟᱹᱥᱩ ᱞᱮᱱᱠᱷᱟᱱ ᱨᱩᱢ ᱰᱟᱠᱟᱣ᱾ ᱟᱨ ᱵᱚᱸᱜᱟ ᱵᱩᱨᱩ ᱨᱮᱱᱟᱜ ᱠᱟᱛᱷᱟ, ᱡᱟᱦᱟᱸ ᱡᱟᱦᱮᱨ ᱛᱷᱟᱱ ᱨᱮᱱᱟᱜ ᱠᱟᱛᱷᱟ ᱵᱤᱱ ᱞᱟᱹᱭᱮᱜᱼᱟ? ᱡᱟᱦᱮᱨ ᱛᱷᱟᱱ ᱠᱟᱛᱷᱟ ᱦᱚᱸ, ᱡᱟᱦᱮᱨ ᱨᱮᱱᱟᱜ ᱦᱚᱸ ᱞᱤᱧ ᱢᱮᱱᱫᱟ, ᱟᱨ ᱵᱟᱹᱠᱤ ᱠᱤᱪᱷᱩ ᱨᱮᱦᱚᱸ ᱢᱮᱱᱟᱜᱼᱟ, ᱟᱭᱢᱟ ᱠᱤᱪᱷᱩ ᱨᱮᱜᱮ, ᱚᱱᱟ ᱫᱚᱵᱮᱱ ᱵᱟᱰᱟᱭᱮᱫ ᱜᱮᱭᱟ᱾ ᱵᱟᱹᱠᱤ ᱠᱤᱪᱷᱩ ᱵᱚᱞᱛᱮ ᱟᱵᱚᱨᱮᱱ ᱫᱚ ᱜᱚᱡ ᱜᱩᱨ ᱨᱮᱦᱚᱸ ᱠᱚ, ᱵᱷᱟᱸᱰᱟᱱ ᱛᱟᱭᱚᱢ ᱠᱚ ᱨᱩᱢ ᱰᱟᱠᱟᱣ ᱦᱚᱸᱠᱚ ᱠᱚᱨᱟᱣ ᱜᱮᱭᱟ᱾ ᱨᱩᱣᱟᱹ ᱦᱟᱹᱥᱩ ᱞᱮᱱ ᱠᱷᱟᱡ ᱦᱚᱲ ᱠᱚ ᱨᱩᱢ ᱰᱟᱠᱟᱣ ᱠᱚ ᱠᱚᱨᱟᱣ ᱜᱮᱭᱟ᱾ ᱦᱳᱭ, ᱟᱫᱚ ᱡᱟᱦᱟᱸ ᱠᱟᱛᱷᱟ ᱠᱚᱵᱤᱱ ᱞᱟᱹᱭᱮᱜᱼᱟ, ᱱᱚᱣᱟ ᱫᱚ ᱵᱮᱛᱤᱠᱨᱚᱢ ᱠᱟᱛᱷᱟ ᱠᱟᱱᱟ᱾ ᱟᱨ ᱱᱚᱣᱟ ᱫᱚ ᱨᱟᱭᱨᱤᱛ ᱞᱮᱠᱟ ᱛᱮᱫᱚ ᱵᱟᱹᱱᱩᱜᱼᱟ ᱡᱮ ᱱᱚᱣᱟ ᱨᱮ ᱠᱤᱱᱛᱩ ᱜᱚᱝᱠᱮ, ᱢᱟᱹᱡᱷᱤ ᱢᱚᱬᱮ ᱦᱚᱲ ᱠᱚ ᱫᱩᱲᱩᱵ ᱥᱩᱨᱩᱜ ᱜᱮᱭᱟ ᱛᱚ᱾ ᱦᱮᱸ, ᱟᱹᱵᱤᱱ ᱡᱟᱦᱟᱸ ᱵᱤᱱ ᱡᱩᱫᱤ ᱨᱟᱭᱨᱤᱛ ᱛᱟᱞᱟᱨᱮ ᱵᱟᱹᱱᱩᱜ ᱠᱷᱟᱡ, ᱪᱮᱫᱟᱜ ᱠᱚ ᱫᱩᱲᱩᱵ ᱥᱩᱨᱩᱜᱼᱟ ᱜᱚᱝᱠᱮ? ᱦᱳᱭ, ᱟᱫᱚ ᱚᱱᱟ ᱦᱚᱸ ᱠᱟᱛᱷᱟ ᱠᱟᱱᱟ, ᱚᱱᱟ ᱦᱚᱸ ᱵᱤᱪᱟᱹᱨ ᱨᱮᱱᱟᱜ ᱠᱟᱛᱷᱟ ᱠᱟᱱᱟ᱾ ᱡᱟᱦᱟᱸ ᱠᱟᱛᱷᱟ ᱵᱤᱱ ᱞᱟᱹᱭᱮᱜᱼᱟ ᱡᱮ ᱟᱵᱚ ᱡᱟᱦᱟᱸᱭ ᱵᱚᱸᱜᱟ ᱵᱩᱨᱩ ᱵᱚᱱ ᱨᱩᱢ ᱰᱟᱠᱟᱣ ᱠᱚᱣᱟ, ᱤᱠᱷᱟᱹᱱ ᱩᱱᱠᱩ ᱵᱚᱸᱜᱟ ᱵᱩᱨᱩ ᱫᱚ ᱚᱠᱚᱭ ᱵᱚᱸᱜᱟ ᱵᱩᱨᱩ ᱵᱚᱱ ᱦᱚᱦᱚ ᱟᱠᱚᱣᱟ ᱟᱨ ᱚᱠᱚᱭ ᱠᱚᱠᱚ ᱦᱤᱡᱩᱜᱼᱟ, ᱚᱠᱚᱭ ᱠᱚ ᱪᱮᱫ ᱞᱮᱠᱟ ᱠᱟᱛᱮ ᱠᱚ ᱨᱚᱯᱚᱲᱟ? ᱩᱱᱠᱩ ᱵᱚᱸᱜᱟ ᱵᱩᱨᱩ ᱫᱚ ᱟᱵᱚ ᱡᱟᱦᱟᱸᱭ ᱠᱚ ᱦᱮᱡ ᱮᱱ ᱛᱟᱵᱚᱱᱟ, ᱩᱱᱠᱩ ᱫᱚ ᱚᱠᱚᱭ ᱠᱚᱠᱚ ᱠᱟᱱᱟ ᱠᱚ ᱟᱨ ᱪᱤᱞᱤ ᱵᱚᱸᱜᱟ ᱠᱟᱱ ᱛᱟᱵᱚᱱᱟ ᱠᱚ, ᱦᱤᱡᱩᱜ ᱫᱚᱠᱚ? ᱦᱳᱭ, ᱟᱫᱚ ᱡᱟᱦᱟᱸᱭ ᱵᱚᱸᱜᱟ ᱜᱮ ᱦᱩᱭᱩᱜ, ᱢᱮᱱᱠᱷᱟᱱ ᱚᱱᱟ ᱫᱚ ᱚᱱᱫᱷᱚ ᱵᱤᱥᱥᱟᱥ ᱨᱮᱜᱮ ᱛᱚ ᱪᱷᱩᱲᱭᱟᱹᱜ ᱠᱟᱱᱟ ᱥᱮ ᱜᱚᱝᱠᱮ? ᱟᱸᱡᱚᱢ ᱵᱤᱱ ᱜᱚᱝᱠᱮ, ᱚᱱᱫᱷᱚ ᱵᱤᱥᱥᱟᱥ ᱫᱚ ᱱᱚᱣᱟ ᱡᱟᱭᱜᱟ ᱨᱮᱞᱤᱧ ᱞᱟᱹᱭᱟ, ᱡᱟᱦᱟᱸ ᱫᱚ ᱢᱤᱫᱴᱟᱝ ᱨᱟᱭᱨᱤᱛ ᱨᱮ ᱮᱴᱟᱜ ᱦᱚᱲᱟᱜ ᱡᱟᱦᱟᱸ ᱧᱮᱞ ᱠᱟᱛᱮ ᱟᱵᱚᱣᱟᱜ ᱥᱚᱢᱟᱡᱽ ᱨᱮᱱᱟᱜ ᱪᱮᱛᱟᱱ ᱚᱱᱟ ᱵᱚᱱ ᱦᱚᱨ ᱟᱹᱜᱩ ᱡᱚᱝ ᱠᱟᱱᱛᱮ ᱟᱵᱚ ᱚᱲᱟᱜ ᱨᱮ, ᱟᱫᱚ ᱚᱱᱟ ᱚᱱᱫᱷᱚ ᱛᱮᱵᱚᱱ ᱟᱸᱫᱷᱟᱜ ᱠᱟᱱᱛᱮ, ᱟᱫᱚ ᱟᱵᱚᱣᱟᱜ ᱟᱹᱨᱤᱪᱟᱹᱞᱤ ᱪᱮᱛᱟᱱ ᱨᱮ ᱢᱤᱫᱴᱟᱝ ᱟᱨᱳᱯ ᱵᱚᱱ ᱞᱟᱜᱟᱣᱟ᱾ ᱟᱨ ᱱᱚᱣᱟ ᱛᱚ ᱟᱨ ᱚᱱᱟ ᱫᱚ ᱟᱨᱳᱯ ᱫᱚ ᱚᱠᱟᱨᱮ ᱜᱚᱝᱠᱮ? ᱟᱨᱳᱯ ᱨᱮᱱᱟᱜ ᱠᱟᱛᱷᱟ ᱜᱮᱛᱚ ᱵᱟᱝ ᱦᱮᱡ ᱟᱠᱟᱱᱟ᱾ ᱟᱨᱳᱯ ᱡᱮ ᱵᱮᱱ ᱢᱮᱱᱟ, ᱟᱨ ᱱᱤᱛᱚᱜ ᱢᱟᱥᱮ ᱞᱟᱹᱭ ᱵᱮᱱ, ᱥᱟᱞᱠᱷᱟᱱ ᱢᱩᱨᱢᱩ ᱵᱮᱜᱚᱨ ᱚᱠᱚᱭ ᱥᱚᱢᱟᱡᱽ ᱵᱟᱧᱪᱟᱣ, ᱢᱟᱱᱮ ᱫᱷᱚᱨᱚᱢ ᱵᱟᱧᱪᱟᱣ ᱨᱮ ᱢᱮᱱᱟᱭᱟ? ᱟᱵᱮᱱ ᱞᱤᱧ ᱞᱟᱹᱭᱟᱫ ᱵᱮᱱᱟ, ᱛᱮᱦᱤᱧ ᱫᱷᱚᱨᱚᱢ ᱠᱳᱰ ᱡᱩᱫᱤ ᱵᱟᱭ ᱧᱟᱢᱚᱜᱼᱟ, ᱡᱟᱦᱟᱸ ᱫᱷᱚᱨᱚᱢ ᱜᱮᱵᱚᱱ ᱧᱩᱢᱮᱫ, ᱞᱮᱠᱤᱱ ᱚᱠᱟ ᱫᱷᱚᱨᱚᱢ ᱦᱚᱸ ᱵᱟᱭ ᱵᱟᱧᱪᱟᱜᱼᱟ᱾ ᱱᱤᱛᱚᱜ ᱛᱚ ᱫᱷᱤᱨᱮ ᱫᱷᱤᱨᱮ ᱟᱫᱚᱜ ᱨᱮ ᱪᱟᱞᱟᱜ ᱠᱟᱱᱟ᱾ ᱚᱱᱟ ᱫᱚᱞᱤᱧ ᱵᱩᱡᱽ ᱫᱟ ᱜᱚᱝᱠᱮ, ᱟᱹᱵᱤᱱᱟᱜ ᱦᱳᱭ, ᱠᱟᱛᱷᱟ᱾ ᱟᱵᱮᱱ ᱱᱚᱣᱟ ᱯᱚᱨᱤᱥᱠᱟᱨ ᱞᱟᱹᱭ ᱵᱮᱱ᱾ ᱟᱵᱮᱱ ᱱᱚᱜᱼᱚᱭ ᱡᱮ ᱞᱤᱪᱷᱲᱟᱹᱣ ᱠᱟᱛᱷᱟ ᱵᱮᱱ ᱢᱮᱱᱟ, ᱥᱟᱞᱠᱷᱟᱱ ᱢᱩᱨᱢᱩ ᱜᱚᱝᱠᱮ ᱫᱚ ᱫᱷᱚᱨᱚᱢ ᱫᱚᱭ ᱞᱤᱪᱷᱲᱟᱹᱣ ᱫᱟ᱾ ᱫᱷᱚᱨᱚᱢ ᱨᱮᱱ ᱦᱚᱲ, ᱥᱚᱢᱟᱡᱽ ᱨᱮᱱ ᱦᱚᱲ ᱥᱚᱪᱮᱛᱚᱱ ᱞᱟᱹᱜᱤᱫ, ᱥᱚᱢᱟᱡᱽ ᱵᱟᱧᱪᱟᱣ ᱨᱮ, ᱫᱷᱚᱨᱚᱢ ᱵᱟᱧᱪᱟᱣ ᱨᱮ ᱥᱚᱪᱮᱛᱚᱱ ᱞᱟᱹᱜᱤᱫ ᱠᱟᱛᱷᱟᱭ ᱯᱟᱥᱱᱟᱣᱮᱫᱼᱟ᱾ ᱟᱹᱞᱤᱧ ᱚᱱᱫᱷᱚ ᱯᱟᱹᱛᱭᱟᱹᱣ, ᱥᱚᱢᱟᱡᱽ ᱢᱩᱠᱛᱚᱭ ᱢᱟ, ᱱᱚᱣᱟ ᱫᱚ ᱱᱟᱯᱟᱭ ᱥᱟᱨᱦᱟᱣ᱾ ᱟᱹᱞᱤᱧ ᱡᱟᱦᱟᱸ ᱞᱤᱧ ᱞᱟᱹᱭᱮᱜᱼᱟ, ᱟᱹᱞᱤᱧᱟᱜ ᱱᱚᱣᱟ ᱫᱚ ᱥᱟᱨᱦᱟᱣ, ᱟᱹᱞᱤᱧ ᱛᱚᱨᱚᱯ ᱠᱷᱚᱱᱟᱜ ᱥᱟᱨᱦᱟᱣ᱾ ᱱᱚᱣᱟ ᱨᱮᱫᱚ ᱟᱹᱞᱤᱧᱟᱜ ᱤᱭᱟᱹ ᱵᱟᱹᱱᱩᱜᱼᱟ ᱡᱮ ᱟᱸᱫᱷᱟ ᱯᱟᱹᱛᱭᱟᱹᱣ, ᱠᱳᱱᱳ ᱯᱨᱚᱢᱟᱱ ᱵᱟᱹᱱᱩᱜ, ᱯᱨᱩᱯᱷ ᱵᱟᱹᱱᱩᱜ, ᱚᱱᱟ ᱠᱟᱛᱮ ᱥᱚᱢᱟᱡᱽ ᱨᱮ ᱰᱩᱵᱩᱡ ᱚᱠᱟᱴᱷᱮᱡ ᱠᱚᱥᱴᱚ ᱟᱵᱮᱱ ᱵᱮᱱ ᱵᱩᱡᱷᱟᱹᱣᱟ, ᱢᱟᱥᱮ ᱞᱟᱹᱭ ᱵᱮᱱ ᱱᱚᱣᱟ ᱠᱚ ᱠᱟᱹᱴᱤᱡ᱾ ᱦᱮᱸ? ᱚᱠᱟᱴᱷᱮᱡ ᱠᱚᱥᱴᱚ ᱵᱮᱱ ᱵᱩᱡᱷᱟᱹᱣᱟ ᱟᱵᱮᱱ, ᱚᱱᱟ ᱞᱟᱹᱭ ᱵᱮᱱ ᱥᱮ᱾ ᱦᱳᱭ, ᱚᱱᱟᱴᱟᱜ ᱡᱟᱦᱟᱸ ᱛᱮᱦᱮᱧ ᱟᱵᱚᱣᱟᱜ ᱚᱢᱩᱞᱞᱚ ᱢᱤᱫᱴᱟᱝ ᱥᱚᱢᱯᱚᱫ ᱥᱮ ᱵᱚᱸᱜᱟ ᱵᱩᱨᱩ ᱞᱮᱠᱟᱛᱮ ᱨᱟᱭᱨᱤᱛ, ᱢᱟᱹᱡᱷᱤ ᱟᱹᱨᱤ ᱨᱟᱭᱨᱤᱛ ᱞᱮᱠᱟᱛᱮ ᱡᱟᱦᱟᱸ ᱟᱵᱚ ᱢᱮᱱᱟᱜ ᱛᱟᱵᱚᱱᱟ, ᱡᱮᱞᱮᱠᱟ ᱛᱮᱦᱮᱧ ᱟᱵᱚ ᱡᱟᱦᱮᱨ ᱨᱮᱱᱟᱜ ᱫᱮᱵᱟ ᱥᱮᱵᱟ, ᱛᱮᱦᱮᱧ ᱟᱵᱚ ᱫᱟᱜ ᱨᱮᱱᱟᱜ ᱫᱮᱵᱟ ᱥᱮᱵᱟ, ᱛᱮᱦᱮᱧ ᱟᱵᱚ ᱥᱮᱸᱜᱮᱞ ᱨᱮᱱᱟᱜ ᱫᱮᱵᱟ ᱥᱮᱵᱟ, ᱛᱮᱦᱮᱧ ᱟᱵᱚ ᱢᱟᱜᱽ ᱥᱟᱞ, ᱮᱨᱚᱜ ᱥᱤᱢ, ᱡᱟᱱᱛᱷᱟᱲ ᱥᱤᱢ, ᱡᱟᱦᱟᱸ ᱠᱚᱜᱮ ᱵᱚᱸᱜᱟ ᱵᱩᱨᱩ, ᱱᱩᱠᱩ ᱫᱚ ᱵᱚᱸᱜᱟ ᱵᱩᱨᱩ ᱛᱟᱞᱟ, ᱫᱷᱚᱨᱚᱢ ᱨᱮᱱᱟᱜ ᱨᱮᱱ ᱵᱚᱸᱜᱟ ᱵᱩᱨᱩ ᱛᱟᱞᱟ ᱨᱮᱠᱚ ᱯᱟᱲᱟᱜ ᱠᱟᱱ ᱛᱟᱵᱚᱱᱟ᱾ ᱩᱱᱠᱩ ᱪᱮᱛᱟᱱ ᱨᱮ ᱡᱟᱦᱟᱸ ᱢᱤᱫᱴᱟᱝ ᱟᱨᱳᱯ ᱮ ᱞᱟᱜᱟᱣᱮᱫᱼᱟ, ᱱᱤᱪᱲᱟᱹᱣᱮᱫ ᱠᱚᱣᱟ, ᱡᱮᱞᱮᱠᱟ ᱟᱵᱚ ᱡᱟᱦᱟᱸᱭ ᱡᱟᱦᱮᱨ ᱟᱭᱳᱣᱟᱜ ᱠᱟᱛᱷᱟᱭ ᱞᱟᱹᱭᱮᱫᱼᱟ, ᱠᱤᱝᱵᱟ ᱵᱟᱭ ᱞᱟᱹᱭ ᱠᱟᱜ ᱨᱮᱦᱚᱸ ᱵᱚᱸᱜᱟ ᱵᱩᱨᱩ ᱢᱟᱱᱮ ᱛᱚ ᱜᱚᱡ ᱵᱚᱸᱜᱟ ᱠᱟᱛᱷᱟᱭ ᱨᱟᱠᱟᱵᱮᱜᱼᱟ, ᱢᱟᱱᱮ ᱱᱚᱣᱟ ᱛᱚ ᱩᱱᱠᱩ ᱵᱤᱨᱩᱫᱽ ᱨᱮ ᱠᱟᱛᱷᱟᱭ ᱞᱟᱹᱭ ᱠᱟᱱᱟ ᱡᱮ ᱩᱱᱠᱩ ᱫᱚ ᱢᱤᱫᱴᱟᱝ ᱟᱸᱫᱷᱟ ᱯᱟᱹᱛᱭᱟᱹᱣ ᱠᱟᱛᱮᱫ ᱟᱵᱚ ᱥᱚᱢᱟᱡᱽ ᱨᱮᱱ ᱢᱟᱹᱱᱢᱤ ᱢᱮᱱᱟᱜ ᱵᱚᱱᱟ᱾ ᱮᱠᱷᱮᱱ ᱟᱹᱞᱤᱧ ᱢᱟᱛᱚ ᱚᱱᱟ ᱟᱸᱫᱷᱟ ᱯᱟᱹᱛᱭᱟᱹᱣ ᱡᱤᱱᱤᱥ ᱢᱟ ᱥᱚᱢᱟᱡᱽ ᱱᱚᱣᱟ ᱨᱟᱭᱨᱤᱛ ᱠᱟᱛᱷᱟ ᱵᱮᱱ ᱥᱟᱵ ᱨᱩᱣᱟᱹᱲ ᱮᱫᱟ, ᱱᱚᱰᱮ ᱠᱟᱛᱷᱟ ᱵᱮᱱ ᱥᱟᱵ ᱨᱩᱣᱟᱹᱲ ᱮᱫᱟ, ᱩᱱᱤ ᱫᱚ ᱵᱚᱸᱜᱟ ᱵᱩᱨᱩ, ᱜᱚᱡ ᱵᱚᱸᱜᱟ ᱵᱩᱨᱩᱭ ᱞᱟᱹᱭᱮᱜᱼᱟ᱾ ᱦᱳᱭ, ᱱᱚᱣᱟ ᱠᱟᱛᱷᱟ ᱱᱚᱣᱟ ᱠᱟᱛᱷᱟ ᱜᱮᱵᱮᱱ ᱥᱟᱵ ᱨᱟᱠᱟᱵᱟ᱾ ᱢᱮᱱᱠᱷᱟᱱ ᱩᱱᱠᱩ ᱜᱚᱡ ᱵᱚᱸᱜᱟ ᱜᱮ ᱵᱟᱧᱪᱟᱣ ᱞᱟᱹᱜᱤᱫ ᱛᱟᱦᱞᱮ ᱪᱮᱫᱟᱜ ᱥᱟᱞᱠᱷᱟᱱ ᱢᱩᱨᱢᱩ ᱜᱚᱢᱠᱮᱭ ᱞᱟᱲᱟᱜ ᱠᱟᱱᱟ? ᱢᱟᱥᱮ ᱞᱟᱹᱭ ᱵᱮᱱ ᱱᱚᱣᱟ ᱠᱟᱹᱴᱤᱡ᱾ ᱟᱹᱞᱤᱧ ᱱᱚᱣᱟ ᱫᱚ ᱢᱤᱫᱴᱟᱝ, ᱟᱸᱡᱚᱢ ᱵᱤᱱ, ᱟᱹᱞᱤᱧ ᱡᱩᱫᱤ ᱵᱚᱸᱜᱟ ᱵᱩᱨᱩ ᱜᱚᱡ ᱵᱚᱸᱜᱟ ᱢᱮᱱᱛᱮ ᱛᱮᱦᱮᱧ ᱡᱟᱦᱟᱸ ᱥᱟᱨᱡᱚᱢ ᱫᱟᱨᱮ ᱨᱮᱱᱟᱜ ᱡᱟᱦᱟᱸ ᱟᱹᱞᱤᱧᱟᱜ ᱟᱨᱚ ᱞᱚᱡᱤᱠᱮᱞ, ᱟᱨᱚ ᱞᱚᱡᱤᱠᱮᱞ ᱨᱮᱵᱮᱱ ᱦᱤᱡᱩᱜ ᱠᱟᱱᱟ᱾ ᱞᱚᱡᱤᱠᱮᱞ ᱫᱚ ᱵᱟᱹᱜᱤᱭᱟᱜ ᱵᱮᱱ, ᱞᱚᱡᱤᱠᱮᱞ ᱨᱮ ᱟᱞᱚᱵᱮᱱ ᱦᱤᱡᱩᱜᱼᱟ᱾ ᱵᱟᱵᱟ, ᱟᱹᱞᱤᱧ ᱵᱟᱹᱜᱤᱭᱟᱞᱤᱧ ᱪᱤᱠᱟᱹᱛᱮ? ᱱᱚᱣᱟ ᱜᱮᱛᱚ ᱟᱹᱞᱤᱧ ᱞᱚᱡᱤᱠᱮᱞ ᱠᱟᱛᱷᱟ ᱟᱞᱚᱵᱮᱱ ᱟᱹᱜᱩᱭᱟ, ᱞᱚᱡᱤᱠᱮᱞ ᱠᱟᱛᱷᱟ ᱟᱞᱚᱵᱮᱱ ᱟᱹᱜᱩᱭᱟ᱾ ᱩᱱᱤ ᱫᱚ ᱢᱮᱡᱤᱠᱮᱞ ᱨᱮᱱᱟᱜ ᱠᱟᱛᱷᱟᱭ ᱞᱟᱹᱭᱫᱟ, ᱞᱮᱠᱤᱱ ᱞᱚᱡᱤᱠᱮᱞ ᱟᱵᱮᱱ ᱵᱮᱱ, ᱞᱚᱡᱤᱠᱮᱞ ᱵᱮᱱ ᱥᱟᱢᱟᱝᱟ, ᱟᱵᱮᱱ ᱫᱚ ᱢᱮᱡᱤᱠᱮᱞ ᱵᱮᱱ ᱥᱟᱵ ᱨᱟᱠᱟᱵ ᱠᱟᱫᱟ, ᱢᱟᱱᱮ ᱢᱮᱡᱤᱠᱮᱞ ᱠᱟᱛᱷᱟ ᱨᱮ ᱥᱟᱢᱟᱝ ᱵᱮᱱ᱾ ᱢᱮᱡᱤᱠᱮᱞ ᱠᱟᱛᱷᱟ ᱫᱚ ᱟᱹᱞᱤᱧ ᱵᱟᱠᱷᱟᱡ ᱫᱚ ᱱᱚᱣᱟ ᱞᱤᱪᱷᱲᱟᱹᱣ ᱠᱟᱛᱷᱟ ᱵᱟᱵᱮᱱ ᱢᱮᱱ ᱫᱟᱲᱮᱭᱟᱜᱼᱟ, ᱠᱟᱨᱚᱱ ᱥᱚᱢᱟᱡᱽ ᱫᱷᱚᱨᱚᱢ ᱵᱟᱧᱪᱟᱣ ᱨᱮ ᱩᱱᱤ ᱢᱮᱱᱟᱭᱟ, ᱩᱱᱤ ᱢᱮᱱᱟᱭᱟ᱾ ᱟᱨ ᱥᱟᱵ ᱠᱟᱜ ᱢᱮ, ᱥᱟᱵ ᱵᱮᱱ, ᱟᱹᱞᱤᱧ ᱦᱚᱸᱞᱤᱧ ᱱᱟᱭᱠᱮ ᱠᱟᱱᱟ, ᱟᱹᱞᱤᱧ ᱦᱚᱸ ᱚᱱᱟ ᱨᱮᱱᱟᱜ ᱛᱚ ᱠᱚᱥᱴᱚ ᱞᱤᱧ ᱵᱩᱡᱷᱟᱹᱣ ᱠᱮᱭᱟ᱾ ᱪᱮᱫᱟᱜ ᱵᱟᱹᱞᱤᱧ ᱵᱩᱡᱽ ᱫᱟ? ᱛᱤᱦᱤᱧ ᱫᱷᱚᱨᱚᱢ ᱵᱟᱭ ᱵᱟᱧᱪᱟᱣ ᱞᱮᱱᱠᱷᱟᱡ ᱱᱩᱠᱩ ᱵᱚᱸᱜᱟ ᱵᱩᱨᱩ ᱪᱤᱞᱤ ᱦᱚᱸ ᱵᱟᱠᱚ ᱵᱟᱧᱪᱟᱜ ᱛᱟᱵᱚᱱᱟ᱾ ᱟᱹᱞᱤᱧ ᱵᱩᱡᱷᱟᱹᱣ ᱠᱮᱫᱟᱞᱤᱧ ᱥᱟᱱᱟᱢᱟᱜ ᱠᱟᱛᱷᱟ, ᱟᱹᱵᱤᱱ ᱞᱤᱧ ᱵᱩᱡᱷᱟᱹᱣ, ᱟᱹᱵᱤᱱᱟᱜ ᱠᱟᱛᱷᱟ ᱞᱤᱧ ᱟᱫᱚ ᱚᱱᱟᱜᱮ ᱵᱤᱪᱟᱹᱨ ᱫᱷᱟᱨᱟᱭ ᱢᱟ, ᱛᱤᱦᱤᱧ ᱪᱮᱫ ᱞᱮᱠᱟᱨᱮ ᱟᱵᱚ ᱵᱚᱱ ᱡᱩᱢᱤᱫ ᱫᱟᱲᱮᱭᱟᱜᱼᱟ, ᱪᱮᱫ ᱞᱮᱠᱟᱨᱮ ᱟᱵᱚᱣᱟᱜ ᱚᱫᱷᱤᱠᱟᱨ ᱵᱚᱱ ᱧᱟᱢ ᱫᱟᱲᱮᱭᱟᱜᱼᱟ, ᱱᱚᱣᱟ ᱨᱮ ᱪᱤᱱᱛᱟᱹᱭ ᱵᱮᱱ, ᱱᱚᱣᱟ ᱨᱮ ᱜᱟᱞᱢᱟᱨᱟᱣ ᱵᱮᱱ, ᱱᱚᱣᱟ ᱪᱮᱛᱟᱱ ᱨᱮ ᱟᱵᱮᱱᱟᱜ ᱵᱤᱪᱟᱹᱨ ᱥᱟᱢᱟᱝ ᱵᱮᱱ᱾ ᱛᱤᱦᱤᱧ ᱞᱤᱪᱷᱲᱟᱹᱣ ᱢᱤᱪᱷᱲᱟᱹᱣ ᱵᱮᱱ ᱢᱮᱱᱮᱜᱼᱟ, ᱱᱚᱣᱟ ᱫᱚ ᱩᱱᱤ ᱫᱚ ᱛᱤᱥ ᱦᱚᱸ ᱵᱟᱭ ᱞᱤᱪᱷᱲᱟᱹᱣᱮᱫ ᱠᱚᱣᱟ᱾ ᱩᱱᱤ ᱚᱱᱟ ᱪᱮᱛᱟᱱ ᱨᱮ ᱥᱚᱢᱟᱡᱽ ᱨᱮᱱ ᱦᱚᱲ ᱥᱚᱪᱮᱛᱚᱱ ᱞᱟᱹᱜᱤᱫ ᱚᱱᱟ ᱠᱟᱛᱷᱟ ᱠᱚᱫᱚᱭ ᱥᱟᱢᱟᱝ ᱮᱫᱟ, ᱡᱟᱦᱟᱸᱛᱮ ᱟᱵᱚ ᱵᱚᱱ ᱡᱩᱢᱤᱫ ᱫᱟᱲᱮᱭᱟᱜᱼᱟ᱾ ᱟᱸᱡᱚᱢ, ᱟᱹᱵᱤᱱ ᱡᱟᱦᱟᱸ, ᱦᱮᱞᱳ, ᱠᱟᱹᱴᱤᱡ ᱟᱹᱞᱤᱧ ᱨᱚᱲ ᱠᱟᱹᱴᱤᱡ ᱨᱚᱲ ᱦᱚᱪᱚ ᱟᱹᱞᱤᱧ ᱵᱤᱱ᱾ ᱟᱹᱵᱤᱱ ᱡᱟᱦᱟᱸ ᱵᱤᱱ ᱞᱟᱹᱭᱟ ᱥᱟᱞᱠᱷᱟᱱ ᱢᱩᱨᱢᱩ ᱟᱵᱚᱨᱮᱱ ᱵᱚᱸᱜᱟ ᱵᱟᱭ ᱱᱤᱪᱲᱟᱹᱣᱮᱫ ᱠᱚᱣᱟᱭ᱾ ᱟᱹᱞᱤᱧ ᱯᱨᱩᱯᱷ ᱠᱮ ᱥᱟᱛ ᱱᱤᱛᱚᱜ ᱜᱮ ᱟᱹᱞᱤᱧ ᱩᱱᱤᱭᱟᱜ ᱡᱟᱦᱟᱸ ᱟᱹᱵᱤᱱ ᱦᱚᱸ ᱚᱱᱟ ᱠᱟᱛᱷᱟ ᱵᱤᱱ ᱞᱟᱹᱭᱮᱜᱼᱟ, ᱟᱹᱞᱤᱧ ᱦᱚᱸᱞᱤᱧ ᱞᱟᱹᱭᱮᱜᱼᱟ ᱡᱮ ᱟᱵᱚᱨᱮᱱ ᱵᱚᱸᱜᱟ ᱵᱩᱨᱩ ᱫᱚ ᱥᱮᱫᱟᱭ ᱠᱷᱚᱱᱟᱜ ᱵᱚᱱ ᱵᱚᱸᱜᱟ ᱵᱩᱨᱩ ᱟᱹᱜᱩ ᱟᱠᱚ ᱠᱟᱱᱟ, ᱱᱩᱠᱩ ᱫᱚ ᱜᱚᱡ ᱵᱚᱸᱜᱟ ᱛᱟᱵᱚ᱾ ᱱᱚᱣᱟ ᱞᱟᱹᱭ ᱨᱮᱱᱟᱜ ᱪᱮᱫ ᱞᱟᱹᱠᱛᱤ ᱢᱮᱱᱟᱜ ᱛᱟᱭᱟ? ᱟᱫᱚ ᱠᱤ ᱜᱚᱡ ᱵᱚᱸᱜᱟ ᱠᱟᱱ ᱛᱟᱵᱚᱱᱟ? ᱟᱵᱚᱣᱟᱜ ᱡᱟᱦᱟᱸ ᱵᱚᱸᱜᱟ ᱠᱟᱱᱟ ᱵᱚᱱ, ᱫᱷᱤᱨᱤ ᱠᱤ ᱜᱚᱡ ᱜᱮ? ᱛᱮᱦᱮᱧ ᱡᱟᱦᱟᱸ ᱚᱛ ᱠᱤ ᱜᱚᱡ ᱜᱮ? ᱛᱮᱦᱮᱧ ᱡᱟᱦᱟᱸ ᱱᱚᱣᱟ ᱫᱟᱨᱮ ᱠᱤ, ᱥᱟᱨᱡᱚᱢ ᱫᱟᱨᱮ ᱠᱤ ᱜᱚᱡ ᱜᱮ? ᱟᱫᱚ ᱟᱨᱚ ᱢᱮᱡᱤᱠᱮᱞ ᱠᱟᱛᱷᱟ ᱨᱮᱜᱮ ᱵᱮᱱ ᱟᱹᱜᱩᱭᱮᱫᱟ, ᱞᱚᱡᱤᱠ ᱨᱮᱱᱟᱜ ᱠᱟᱛᱷᱟ ᱟᱹᱜᱩᱭ ᱵᱮᱱ᱾ ᱡᱟᱦᱟᱸᱭ ᱢᱟᱨᱟᱝ ᱵᱩᱨᱩ ᱫᱚ ᱵᱟᱭ ᱧᱮᱞ ᱧᱟᱢᱚᱜᱼᱟ᱾ ᱪᱮᱫᱟᱜ ᱟᱹᱞᱤᱧᱟᱜ ᱱᱚᱝᱠᱟᱱᱟᱜ ᱥᱤᱠᱠᱷᱟ ᱫᱚ ᱵᱟᱹᱞᱤᱧ ᱧᱟᱢᱟ ᱛᱚ? ᱟᱹᱞᱤᱧ ᱡᱟᱦᱟᱸ ᱥᱤᱠᱠᱷᱟ ᱞᱤᱧ ᱧᱟᱢᱟ, ᱥᱚᱢᱟᱡᱽ ᱨᱮ ᱡᱟᱦᱟᱸ ᱥᱤᱠᱠᱷᱟ ᱞᱤᱧ ᱧᱟᱢᱟ᱾ ᱜᱚᱢᱠᱮ, ᱟᱵᱮᱱ ᱵᱟᱵᱮᱱ ᱞᱟᱹᱭᱟ, ᱢᱮᱱᱠᱷᱟᱱ ᱥᱚᱢᱟᱡᱽ ᱛᱟᱞᱟ ᱛᱤᱱᱟᱹᱜ ᱵᱮᱱ ᱯᱷᱟᱭᱞᱟᱣ ᱟᱠᱟᱫᱼᱟ ᱱᱚᱣᱟ ᱵᱤᱪᱟᱹᱨ? ᱥᱟᱸᱜᱮ ᱦᱚᱲ ᱛᱮᱠᱚ ᱵᱟᱲᱟᱭᱟ ᱟᱵᱚᱨᱮᱱ ᱢᱟᱨᱟᱝ ᱵᱩᱨᱩ ᱵᱟᱭ ᱧᱮᱞᱚᱜᱼᱟ᱾ ᱱᱤᱛᱚᱜ ᱡᱟᱦᱟᱸ ᱢᱟᱨᱟᱝ ᱵᱩᱨᱩ ᱨᱮᱱᱟᱜ ᱠᱟᱛᱷᱟ, ᱧᱮᱞ ᱵᱮᱱ ᱦᱟᱸᱜ, ᱱᱤᱛᱚᱜ ᱠᱚ ᱞᱟᱹᱭᱟ ᱡᱮ ᱢᱟᱨᱟᱝ ᱵᱩᱨᱩ ᱫᱚ ᱚᱠᱚᱭ ᱟᱹᱠᱷᱨᱤᱧᱚᱜᱼᱟᱭ, ᱵᱚᱸᱜᱟ ᱫᱚ ᱚᱠᱚᱭ ᱠᱤᱨᱤᱧ ᱫᱟᱲᱮᱭᱟᱭ, ᱱᱚᱣᱟ ᱠᱟᱛᱷᱟ ᱥᱳᱥᱟᱞ ᱢᱤᱰᱤᱭᱟ ᱨᱮ ᱧᱮᱞ ᱵᱮᱱ᱾ ᱦᱮᱸ, ᱥᱟᱹᱨᱤ ᱥᱮ ᱮᱲᱮ? ᱢᱮᱱᱠᱷᱟᱱ ᱢᱟᱨᱟᱝ ᱵᱩᱨᱩ ᱤᱫᱤ ᱠᱟᱛᱮᱫ ᱩᱱ ᱢᱟᱨᱟᱝ ᱡᱮ ᱢᱤᱫᱴᱟᱝ ᱮᱞᱟᱠᱟ, ᱢᱟᱱᱮ ᱡᱳᱭᱱᱚ ᱫᱷᱚᱨᱚᱢ ᱴᱷᱮᱡ ᱚᱱᱟ ᱡᱟᱭᱜᱟᱭ ᱟᱹᱠᱷᱨᱤᱧ ᱠᱟᱜᱼᱟ, ᱚᱸᱰᱮᱱᱟᱜ ᱵᱩᱨᱩ, ᱚᱛ ᱦᱟᱥᱟ ᱥᱟᱱᱟᱢᱟᱜ ᱩᱱᱠᱩᱭ ᱫᱟᱱ ᱫᱚᱠᱠᱷᱤᱱᱟᱜ ᱠᱟᱱᱟ, ᱱᱚᱣᱟ ᱵᱟᱧᱪᱟᱣ ᱞᱟᱹᱜᱤᱫ ᱠᱩᱨᱩᱢᱩᱴᱩ ᱪᱷᱩᱴᱟᱹᱣ ᱠᱟᱱᱟ᱾ ᱟᱨ ᱱᱤᱛᱚᱜ ᱥᱳᱥᱟᱞ ᱢᱤᱰᱤᱭᱟ ᱨᱮ ᱜᱩᱨᱞᱟᱹᱜ ᱵᱮᱱ, ᱧᱮᱞ ᱵᱮᱱ ᱦᱟᱸᱜ, ᱚᱱᱟ ᱠᱚ ᱢᱮᱱᱮᱫ ᱜᱮᱭᱟ ᱡᱮ ᱢᱟᱨᱟᱝ ᱵᱩᱨᱩ ᱫᱚ ᱛᱤᱥ ᱦᱚᱸ ᱵᱟᱭ ᱠᱤᱨᱤᱧ ᱟᱹᱠᱷᱨᱤᱧᱚᱜᱼᱟ᱾ ᱵᱟᱝ, ᱱᱚᱣᱟ ᱫᱚ ᱟᱫᱚ ᱚᱱᱟ ᱢᱟᱨᱟᱝ ᱵᱩᱨᱩ ᱢᱤᱫᱴᱮᱱ ᱡᱩᱫᱤ ᱟᱹᱠᱷᱨᱤᱧᱚᱜ ᱠᱟᱱᱟ, ᱢᱤᱫᱴᱟᱝ ᱟᱹᱰᱤ ᱢᱟᱨᱟᱝ ᱡᱟᱭᱜᱟ ᱠᱟᱱᱟ, ᱟᱵᱮᱱ ᱵᱮᱱ ᱧᱮᱞ ᱠᱟᱜᱼᱟ ᱥᱮ ᱵᱟᱝ? ᱟᱹᱞᱤᱧ ᱦᱚᱸ ᱵᱟᱹᱞᱤᱧ ᱧᱮᱞ ᱠᱟᱜᱼᱟ ᱜᱤᱨᱤᱰᱤ ᱡᱮᱞᱟ ᱡᱟᱦᱟᱸ ᱢᱟᱨᱟᱝ ᱵᱩᱨᱩ ᱠᱟᱱᱟ, ᱞᱮᱠᱤᱱ ᱟᱹᱰᱤ ᱢᱟᱨᱟᱝ ᱢᱤᱫᱴᱟᱝ ᱵᱞᱚᱠ ᱥᱛᱚᱨ ᱨᱮ ᱮᱨᱤᱭᱟ, ᱤᱱᱟᱹᱜ ᱞᱟᱹᱴᱩ ᱢᱤᱫᱴᱮᱱ ᱢᱟᱨᱟᱝ ᱵᱩᱨᱩ ᱚᱵᱚᱥᱛᱷᱟᱱ ᱟᱠᱟᱫᱟᱭ᱾ ᱛᱚ ᱚᱸᱰᱮᱱᱟᱜ ᱛᱚ ᱚᱱᱟ ᱡᱩᱫᱤ ᱡᱚᱭᱱᱚ ᱠᱚᱴᱷᱮᱱ ᱮᱢᱟ ᱠᱟᱱᱟ, ᱛᱟᱦᱚᱞᱮ CNT SPT act ᱛᱚ ᱚᱸᱰᱮᱱᱤᱡ ᱥᱚᱨᱠᱟᱨᱮ ᱞᱚᱝᱜᱷᱚᱱ ᱠᱮᱜᱼᱟ᱾ ᱛᱚ ᱞᱮᱠᱤᱱ ᱥᱟᱫᱷᱟᱨᱚᱱ ᱟᱢ ᱡᱚᱱᱛᱟ ᱦᱚᱲ ᱫᱚᱠᱚ ᱞᱟᱹᱭᱮᱜᱼᱟ, ᱪᱮᱫ ᱠᱚ ᱞᱟᱹᱭᱮᱜᱼᱟ ᱡᱮ ᱢᱟᱨᱟᱝ ᱵᱩᱨᱩ ᱫᱚ ᱛᱤᱥ ᱦᱚᱸ ᱵᱟᱭ ᱠᱤᱨᱤᱧ ᱟᱹᱠᱷᱨᱤᱧ ᱠᱚᱜᱼᱟ᱾ ᱵᱟᱝ ᱜᱚᱝᱠᱮ, ᱱᱚᱣᱟ ᱫᱚ ᱮᱠᱫᱚᱢ ᱩᱱᱠᱩᱣᱟᱜ ᱵᱷᱩᱞ ᱠᱟᱛᱷᱟ ᱠᱟᱱᱟ᱾ ᱦᱳᱭ, ᱟᱫᱚ ᱱᱚᱜᱼᱚ ᱱᱟ ᱠᱟᱛᱷᱟ ᱨᱮ ᱦᱤᱡᱩᱜ ᱵᱮᱱ, ᱱᱚᱜᱼᱚ ᱱᱟ ᱠᱟᱛᱷᱟ ᱟᱵᱮᱱ ᱦᱤᱡᱩᱜ ᱵᱮᱱ ᱡᱮ ᱟᱵᱚᱨᱮᱱ ᱦᱚᱲ ᱟᱵᱮᱱ ᱵᱮᱱ ᱵᱩᱡᱷᱟᱹᱣᱟ, ᱱᱚᱣᱟ ᱥᱟᱶᱛᱮ ᱟᱹᱞᱤᱧ ᱦᱚᱸ ᱟᱵᱮᱱ ᱞᱤᱧ ᱥᱟᱨᱦᱟᱣ ᱵᱮᱱ ᱠᱟᱱᱟ, ᱱᱚᱣᱟ ᱠᱟᱛᱷᱟ ᱵᱮᱱ ᱵᱩᱡᱷᱟᱹᱣᱟ, ᱢᱮᱱᱠᱷᱟᱱ ᱱᱚᱣᱟ ᱟᱵᱮᱱ ᱥᱚᱢᱟᱡᱽ ᱛᱟᱞᱟᱨᱮ ᱪᱷᱩᱲᱭᱟᱹᱣ ᱵᱮᱱ᱾ ᱛᱮᱦᱤᱧ ᱡᱟᱦᱟᱸ ᱟᱸᱫᱷᱟ ᱯᱟᱹᱛᱭᱟᱹᱣ ᱡᱮ ᱚᱱᱟ ᱛᱟᱞᱟᱨᱮ ᱟᱵᱚ ᱵᱚᱱ ᱟᱥᱟᱜᱼᱟ, ᱱᱚᱣᱟ ᱠᱚᱫᱚ ᱟᱵᱚ ᱵᱚᱱ ᱪᱟᱵᱟᱭᱟ᱾ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱟᱨᱟᱝ ᱵᱩᱨᱩ ᱫᱚ ᱡᱟᱦᱮᱨ ᱫᱟᱨᱮ ᱨᱩᱯ ᱛᱮ ᱢᱮᱱᱟᱭᱟ, ᱦᱮᱸ ᱥᱮ? ᱦᱳᱭ, ᱱᱚᱣᱟ ᱟᱵᱮᱱ ᱪᱷᱩᱲᱭᱟᱹᱣ ᱵᱮᱱ, ᱱᱚᱣᱟ ᱵᱮᱥ ᱠᱟᱛᱷᱟ ᱠᱟᱱᱟ, ᱵᱮᱥ ᱵᱮᱱ ᱥᱟᱵ ᱨᱟᱠᱟᱵ ᱠᱟᱫᱟ, ᱢᱮᱱᱠᱷᱟᱱ ᱥᱟᱸᱜᱮ ᱦᱚᱲ ᱜᱮ, 99% ᱦᱚᱲ ᱜᱮ ᱱᱤᱛᱚᱜ ᱚᱱᱟ ᱟᱸᱫᱷᱟ ᱯᱟᱹᱛᱭᱟᱹᱣ ᱨᱮ ᱰᱩᱵᱟᱹᱣ ᱢᱮᱱᱟᱜ ᱠᱚᱣᱟ᱾ ᱩᱱᱠᱩ ᱪᱮᱫ ᱞᱮᱠᱟ ᱨᱮᱵᱚᱱ ᱨᱟᱠᱟᱵ ᱠᱚᱣᱟ ᱛᱮ ᱟᱵᱚᱣᱟᱜ ᱥᱚᱢᱟᱡᱽ, ᱟᱵᱚᱣᱟᱜ ᱫᱷᱚᱨᱚᱢ ᱵᱚᱱ ᱵᱩᱡᱷᱟᱹᱣ ᱦᱚᱪᱚ ᱠᱚᱣᱟ, ᱟᱵᱚᱣᱟᱜ ᱫᱷᱚᱨᱚᱢ ᱠᱳᱰ ᱵᱚᱱ ᱧᱟᱢ ᱫᱟᱲᱮᱭᱟᱜᱼᱟ? ᱱᱚᱣᱟ ᱪᱮᱛᱟᱱ ᱨᱮ ᱟᱵᱮᱱ ᱵᱤᱪᱟᱹᱨ ᱥᱟᱢᱟᱝ ᱵᱮᱱ᱾ ᱟᱵᱮᱱ ᱱᱚᱣᱟ ᱵᱮᱱ ᱵᱮᱥ ᱵᱮᱱ ᱵᱩᱡᱷᱟᱹᱣ ᱠᱟᱜᱼᱟ, ᱴᱷᱤᱠ ᱜᱮᱭᱟ, ᱢᱮᱱᱠᱷᱟᱱ 99% ᱦᱚᱲ ᱵᱟᱠᱚ ᱵᱩᱡᱷᱟᱹᱣ ᱠᱟᱫᱟ᱾ ᱦᱳᱭ, ᱟᱫᱚ ᱡᱟᱦᱟᱸ ᱡᱤᱱᱤᱥ ᱵᱟᱝᱠᱚ ᱵᱩᱡᱷᱟᱹᱣ ᱠᱟᱫᱟ ᱜᱚᱝᱠᱮ, ᱢᱮᱱᱫᱚ ᱡᱟᱦᱟᱸ ᱨᱳᱜᱽ ᱨᱮᱱᱟᱜ ᱨᱮᱦᱮᱫ ᱥᱮ ᱡᱩᱫᱤ ᱵᱟᱵᱤᱱ ᱨᱟᱱᱟᱜᱼᱟ, ᱚᱱᱟ ᱨᱳᱜᱽ ᱫᱚ ᱥᱚᱢᱟᱡᱽ ᱠᱷᱚᱱᱟᱜ ᱵᱟᱝ ᱢᱩᱠᱛᱚᱜᱼᱟ᱾ ᱦᱳᱭ, ᱟᱫᱚ ᱱᱩᱭ ᱫᱚ ᱥᱤᱫᱷᱟᱹ ᱥᱤᱫᱷᱤ ᱜᱮᱛᱚ ᱨᱟᱱᱮᱫ ᱠᱚᱣᱟ᱾ ᱮᱠᱫᱚᱢ ᱥᱤᱫᱷᱟᱹ ᱥᱤᱫᱷᱤ᱾ ᱥᱤᱫᱷᱟᱹ ᱥᱤᱫᱷᱤ᱾ ᱟᱵᱮᱱ ᱚᱱᱟ ᱟᱜᱷᱟᱛ ᱵᱮᱱ, ᱟᱵᱮᱱ ᱡᱚᱛᱚ ᱠᱤᱪᱷᱩ ᱵᱮᱱ ᱵᱩᱡᱽ ᱮᱫᱟ, ᱢᱮᱱᱠᱷᱟᱱ ᱚᱱᱛᱮ ᱨᱮᱦᱚᱸ ᱵᱮᱱ ᱚᱡᱩᱦᱟᱛ ᱮᱫᱟ ᱪᱮᱫᱟᱜ? ᱪᱮᱫᱟᱜ ᱞᱤᱧ ᱚᱡᱩᱦᱟᱛ ᱮᱫᱟ? ᱱᱤᱭᱟᱹ ᱜᱮ ᱠᱟᱨᱚᱱ ᱠᱟᱱᱟ᱾ ᱠᱟᱨᱚᱱ ᱫᱚ ᱱᱤᱭᱟᱹ ᱜᱮ᱾ ᱟᱸᱡᱚᱢ ᱵᱤᱱ, ᱟᱸᱡᱚᱢ ᱵᱤᱱ, ᱟᱹᱞᱤᱧᱟᱜ ᱱᱚᱣᱟ, ᱡᱟᱦᱟᱸᱭ ᱫᱚ ᱵᱚᱸᱜᱟ ᱵᱟᱨᱟᱵᱟᱨᱤ, ᱵᱟᱵᱟ ᱵᱟᱨᱟᱵᱟᱨᱤ ᱥᱮ ᱥᱨᱤᱥᱴᱤᱠᱚᱨᱛᱟ ᱵᱚᱸᱜᱟ ᱵᱟᱨᱟᱵᱟᱨᱤ ᱡᱟᱦᱟᱸᱭ ᱥᱟᱨᱡᱚᱢ ᱫᱟᱨᱮ ᱞᱤᱧ ᱫᱮᱵᱟ ᱥᱮᱵᱟᱭᱟ, ᱟᱹᱞᱤᱧ ᱵᱚᱸᱜᱟ ᱪᱮᱛᱟᱱ ᱨᱮ ᱱᱚᱣᱟ ᱠᱟᱛᱷᱟ, ᱱᱚᱣᱟ ᱱᱤᱪᱷᱲᱟᱹᱣ ᱞᱮᱠᱟᱱ ᱠᱟᱛᱷᱟ, ᱩᱱᱤ ᱠᱤ ᱜᱚᱡ ᱜᱮᱭᱟᱭ? ᱪᱮᱫᱟᱜ ᱱᱚᱣᱟ ᱠᱟᱛᱷᱟᱭ ᱞᱟᱹᱭᱟ? ᱱᱚᱣᱟ ᱠᱟᱛᱷᱟ ᱡᱩᱫᱤ ᱥᱟᱨᱦᱟᱣ ᱠᱟᱛᱮ ᱞᱟᱹᱭ ᱠᱮᱭᱟᱭ ᱡᱮ ᱵᱟᱝᱟ, ᱡᱮ ᱟᱵᱚᱨᱮᱱ ᱵᱚᱸᱜᱟ, ᱡᱮ ᱥᱟᱨᱡᱚᱢ ᱫᱟᱨᱮ ᱡᱟᱦᱟᱸ ᱵᱚᱱ ᱵᱚᱸᱜᱟᱜ ᱠᱟᱱᱟ, ᱱᱚᱣᱟ ᱛᱚ ᱚᱠᱥᱤᱡᱮᱱ ᱵᱚᱱ ᱧᱟᱢᱮᱫ, ᱟᱹᱰᱤ ᱠᱤᱪᱷᱩ, ᱱᱚᱣᱟ ᱫᱚ ᱯᱚᱡᱤᱴᱤᱵᱷ ᱡᱤᱱᱤᱥ ᱜᱮ ᱟᱵᱚ ᱡᱤᱣᱤ ᱡᱟᱹᱛᱤ ᱨᱮ ᱵᱟᱧᱪᱟᱣ ᱫᱚᱦᱚ ᱠᱟᱜ ᱵᱚᱱᱟ᱾ ᱱᱚᱜᱼᱚᱭ ᱡᱮ ᱨᱤᱭᱮᱞᱤᱴᱤ ᱚᱨᱤᱡᱤᱱᱟᱞ ᱫᱟᱯᱟᱞ ᱠᱟᱛᱮ ᱪᱮᱫᱟᱜ ᱚᱱᱟ ᱟᱨᱚ ᱯᱮ ᱞᱟᱜᱟᱣᱮᱫ ᱠᱟᱱᱟ ᱡᱮ ᱩᱱᱤ ᱫᱚ ᱟᱵᱚᱨᱮᱱ ᱫᱚ ᱜᱚᱡ ᱵᱚᱸᱜᱟ ᱠᱟᱱᱟ ᱠᱚ? ᱱᱚᱣᱟ ᱞᱟᱹᱭ ᱨᱮᱱᱟᱜ, ᱥᱚᱢᱟᱡᱽ ᱨᱮ ᱢᱤᱫᱴᱟᱝ ᱢᱟᱱᱮ ᱛᱚᱯᱚᱞ ᱞᱮᱠᱟᱱᱟᱜ ᱥᱤᱥᱴᱮᱢ ᱥᱮ ᱟᱭᱟᱜ ᱥᱟᱸᱫᱮᱥ ᱫᱚ ᱪᱮᱫᱟᱜ ᱮ ᱪᱟᱞᱮᱜᱼᱟ? ᱦᱮᱸ, ᱟᱢ, ᱤᱧ ᱞᱟᱹᱭ ᱫᱟᱹᱧ, ᱰᱤᱵᱮᱴ ᱨᱮ ᱦᱤᱡᱩᱜ ᱢᱮ, ᱟᱢ ᱡᱩᱠᱛᱤ ᱨᱮ ᱦᱤᱡᱩᱜ ᱢᱮ, ᱡᱩᱫᱤ ᱱᱮᱜᱮᱴᱤᱵᱷ ᱜᱮ ᱤᱧ ᱡᱟᱦᱟᱸᱧ ᱯᱩᱡᱟᱹᱣᱟᱜ ᱠᱟᱱᱟ, ᱟᱢ ᱜᱟᱯᱟ ᱜᱮ ᱚᱱᱟ ᱫᱚ ᱵᱚᱱᱫᱚᱭᱟᱹᱧ᱾ ᱮᱠᱷᱟᱱ ᱡᱟᱦᱟᱸ ᱯᱚᱡᱤᱴᱤᱵᱷ ᱢᱮᱱᱟᱜᱼᱟ, ᱚᱱᱟ ᱡᱩᱫᱤ ᱱᱮᱜᱮᱴᱤᱵᱷ᱾ ᱱᱚᱣᱟ ᱠᱟᱛᱷᱟ ᱟᱹᱞᱤᱧ ᱡᱟᱦᱟᱸ ᱞᱤᱧ ᱵᱩᱡᱽ ᱠᱮᱫᱟ, ᱟᱹᱞᱤᱧ ᱞᱤᱧ ᱵᱩᱡᱽ ᱫᱟᱲᱮᱭᱟᱫᱟ, ᱟᱵᱮᱱ ᱦᱚᱸ ᱚᱱᱟ ᱵᱮᱱ ᱵᱩᱡᱽ ᱫᱟᱲᱮᱭᱟᱫᱟ, ᱢᱮᱱᱠᱷᱟᱱ ᱱᱚᱜᱼᱚᱭ ᱡᱮ ᱜᱚᱡ ᱠᱟᱛᱷᱟ ᱵᱮᱱ ᱥᱟᱵ ᱨᱟᱠᱟᱵ ᱟᱠᱟᱫ, ᱱᱚᱣᱟ ᱫᱚ ᱟᱵᱮᱱ ᱫᱚ ᱢᱤᱫ ᱞᱮᱠᱟ ᱦᱤᱝᱥᱟᱹ ᱨᱮᱱᱟᱜ ᱠᱟᱛᱷᱟ ᱵᱮᱱ ᱞᱟᱹᱭᱮᱜᱼᱟ᱾ ᱠᱟᱨᱚᱱ ᱱᱤᱛ ᱦᱟᱹᱵᱤᱡ ᱫᱚ ᱟᱵᱮᱱᱟᱜ ᱥᱚᱢᱟᱡᱽ ᱨᱮᱱᱟᱜ ᱠᱟᱹᱢᱤ ᱚᱱᱠᱟᱱᱟᱜ ᱵᱟᱹᱱᱩᱜ ᱛᱟᱵᱮᱱᱟ, ᱵᱟᱠᱷᱟᱡ ᱵᱮᱱ ᱞᱟᱹᱭ ᱠᱮᱭᱟ ᱱᱚᱣᱟ ᱥᱚᱢᱟᱡᱽ ᱨᱮᱞᱤᱧ ᱠᱟᱹᱢᱤ ᱠᱟᱱᱟ, ᱥᱚᱢᱟᱡᱽ ᱵᱟᱧᱪᱟᱣ ᱞᱟᱹᱜᱤᱫ᱾ ᱟᱹᱞᱤᱧ ᱫᱚ ᱪᱮᱫ ᱞᱤᱧ ᱞᱟᱹᱭ ᱠᱮᱫᱟ? ᱟᱹᱞᱤᱧ ᱚᱱᱟ ᱠᱟᱛᱷᱟ ᱵᱩᱡᱷᱟᱹᱣ ᱵᱮᱱ, ᱥᱚᱢᱟᱡᱽ ᱵᱟᱧᱪᱟᱣ ᱨᱮ ᱟᱵᱮᱱ ᱵᱮᱱ ᱠᱟᱹᱢᱤ ᱠᱟᱱᱟ ᱠᱤ? ᱫᱷᱚᱨᱚᱢ ᱵᱟᱧᱪᱟᱣ ᱨᱮ ᱱᱤᱛ ᱵᱮᱱ ᱠᱟᱹᱢᱤ ᱠᱟᱱᱟ ᱠᱤ? ᱛᱟᱦᱚᱞᱮ ᱟᱹᱞᱤᱧ ᱞᱤᱧ ᱞᱟᱹᱭᱫᱟ ᱪᱮᱫ, ᱥᱚᱢᱟᱡᱽ ᱫᱚ ᱟᱵᱚ ᱚᱠᱟ ᱵᱚᱱ ᱵᱟᱧᱪᱟᱣᱮᱫᱼᱟ, ᱡᱟᱦᱟᱸ ᱥᱚᱢᱟᱡᱽ ᱨᱮᱱᱟᱜ ᱨᱮᱦᱮᱫ ᱪᱟᱯᱟᱫ ᱜᱤᱰᱤ ᱠᱟᱛᱮ ᱚᱱᱟ ᱪᱟᱯᱟᱫ ᱜᱤᱰᱤ ᱫᱚ ᱚᱠᱟᱨᱮ? ᱜᱚᱝᱠᱮ, ᱡᱟᱦᱮᱨ ᱫᱚ ᱵᱟᱭ ᱢᱮᱱ ᱠᱟᱫᱟ ᱛᱟᱯᱟᱲ ᱛᱟᱲᱟᱣ ᱜᱤᱰᱤ ᱠᱟᱜ, ᱵᱟᱭ ᱢᱮᱱ ᱠᱟᱫᱟ ᱡᱟᱦᱮᱨ, ᱚᱱᱟ ᱡᱟᱦᱮᱨ ᱵᱟᱧᱪᱟᱣ ᱞᱟᱹᱜᱤᱫ ᱜᱮ, ᱢᱟᱹᱡᱷᱤ ᱛᱷᱟᱱ ᱵᱟᱧᱪᱟᱣ ᱞᱟᱹᱜᱤᱫ ᱜᱮ, ᱢᱟᱨᱟᱝ ᱵᱩᱨᱩ ᱡᱟᱦᱮᱨ ᱟᱭᱳ ᱵᱟᱧᱪᱟᱣ ᱞᱟᱹᱜᱤᱫ ᱜᱮ ᱠᱟᱹᱢᱤ ᱠᱟᱱᱟ᱾ ᱛᱟᱦᱚᱞᱮ ᱟᱢ ᱩᱱᱠᱩ ᱪᱮᱛᱟᱱ ᱨᱮ ᱠᱟᱛᱷᱟ ᱜᱮ ᱢᱮᱱᱟᱜᱼᱟ, ᱢᱮᱱᱠᱷᱟᱱ ᱱᱚᱣᱟ ᱨᱮ ᱟᱵᱮᱱ ᱩᱞᱴᱟᱹ ᱵᱮᱱ ᱵᱩᱡᱷᱟᱹᱣᱟ, ᱱᱚᱣᱟ ᱠᱟᱛᱷᱟ ᱵᱟᱵᱮᱱ ᱵᱩᱡᱽ ᱫᱟᱲᱮᱭᱟᱜ ᱠᱟᱱᱟ ᱥᱮ᱾ ᱡᱟᱦᱟᱸ ᱠᱟᱛᱷᱟ ᱵᱟᱧᱪᱟᱣ ᱡᱟᱦᱟᱸ ᱫᱚ ᱥᱩᱵᱷᱟᱥ ᱪᱚᱱᱫᱨᱚ ᱵᱚᱥᱩ ᱮ ᱞᱟᱹᱭ ᱞᱮᱭᱟ, ᱟᱯᱮ ᱤᱧ ᱢᱟᱭᱟᱝ ᱤᱢᱟᱹᱧ ᱯᱮ, ᱟᱯᱮ ᱤᱧ ᱯᱷᱩᱨᱜᱟᱹᱞ ᱯᱮᱭᱟᱹᱧ, ᱢᱮᱱᱠᱷᱟᱱ ᱟᱵᱮᱱ ᱱᱚᱣᱟ ᱵᱤᱪᱟᱹᱨ ᱨᱮ ᱩᱞᱴᱟᱹ ᱵᱮᱱ ᱵᱩᱡᱷᱟᱹᱣᱮᱫᱼᱟ᱾ ᱡᱟᱦᱟᱸ ᱵᱟᱧᱪᱟᱣ ᱞᱟᱹᱜᱤᱫ ᱮ ᱨᱚᱲ ᱠᱟᱱᱟᱭ, ᱛᱚ ᱚᱱᱟ ᱵᱟᱧᱪᱟᱣ ᱞᱟᱹᱜᱤᱫ ᱨᱚᱲ ᱠᱟᱱᱟᱭ ᱜᱚᱝᱠᱮ, ᱚᱱᱟ ᱞᱟᱹᱜᱤᱫ ᱮ ᱠᱟᱹᱢᱤ ᱠᱟᱱᱟᱭ ᱛᱚ᱾ ᱟᱵᱮᱱ ᱫᱚ ᱵᱟᱵᱮᱱ, ᱟᱵᱮᱱ ᱚᱱᱟ ᱵᱮᱱ ᱥᱟᱵ ᱨᱟᱠᱟᱵᱟ, ᱟᱵᱮᱱ ᱵᱟᱵᱮᱱ ᱠᱟᱹᱢᱤ ᱠᱟᱱᱟ᱾ ᱟᱹᱞᱤᱧ ᱞᱤᱧ ᱞᱟᱹᱭᱮᱜᱼᱟ, ᱡᱟᱦᱟᱸ ᱵᱟᱧᱪᱟᱣ ᱞᱟᱹᱜᱤᱫ ᱮᱢ ᱠᱟᱹᱢᱤ ᱠᱟᱱᱟ, ᱱᱚᱣᱟ ᱫᱚᱢ ᱥᱚᱱᱢᱟᱱᱟ ᱛᱚ᱾ ᱥᱚᱱᱢᱟᱱᱟᱜ ᱠᱟᱱ ᱛᱮᱜᱮ ᱛᱚ ᱚᱱᱟ ᱠᱟᱹᱢᱤ ᱠᱟᱱᱟ᱾ ᱟᱨ ᱫᱤᱱ ᱜᱮ ᱯᱨᱚᱛᱛᱮᱠ ᱥᱤᱸᱜᱤ ᱢᱟᱦᱟ ᱨᱮ, ᱟᱸᱡᱚᱢ ᱢᱮ᱾ ᱦᱮᱞᱳ ᱜᱚᱝᱠᱮ, ᱚᱠᱟᱨᱮ ᱴᱷᱮᱱᱮ ᱥᱚᱱᱢᱟᱱ ᱟᱫᱟᱭ? ᱪᱤᱠᱟᱹᱛᱮ ᱵᱟᱭ ᱥᱚᱱᱢᱟᱱ ᱟᱫᱟ? ᱢᱟᱨᱟᱝ ᱵᱩᱨᱩ ᱵᱟᱧᱪᱟᱣ ᱨᱮ ᱢᱮᱱᱟᱭᱟ, ᱱᱤᱛᱚᱜ ᱡᱟᱦᱮᱨ ᱵᱟᱧᱪᱟᱣ ᱨᱮ, ᱢᱟᱹᱡᱷᱤ ᱛᱷᱟᱱ ᱵᱟᱧᱪᱟᱣ ᱨᱮ, ᱱᱤᱛᱚᱜ ᱫᱷᱚᱨᱚᱢ ᱠᱳᱰ ᱵᱮᱜᱚᱨ ᱵᱟᱭ ᱵᱟᱧᱪᱟᱣ, ᱚᱱᱟ ᱟᱱᱫᱳᱞᱚᱱ ᱨᱮ ᱢᱮᱱᱟᱭᱟ᱾ ᱪᱮᱫᱟᱜ ᱵᱟᱹᱱᱩᱭᱟ? ᱛᱟᱦᱞᱮ ᱱᱤᱛᱚᱜ ᱪᱤᱠᱟᱹᱛᱮ ᱵᱟᱹᱱᱩᱭᱟ? ᱪᱤᱠᱟᱹᱛᱮ ᱟᱵᱮᱱ ᱵᱮᱱ ᱢᱮᱱᱫᱟ ᱚᱱᱟ ᱫᱷᱚᱨᱚᱢ ᱵᱟᱧᱪᱟᱣ ᱨᱮ ᱵᱟᱹᱱᱩᱭᱟ ᱱᱤᱛ? ᱛᱟᱦᱞᱮ ᱱᱤᱛᱚᱜ ᱪᱤᱠᱟᱹᱛᱮ ᱵᱮᱱ ᱢᱮᱱᱫᱟ? ᱟᱵᱮᱱ ᱜᱚᱡ ᱥᱚᱢᱟᱡᱽ, ᱚᱱᱟ ᱫᱚ ᱢᱤᱫ ᱨᱚᱠᱚᱢ ᱠᱟᱛᱷᱟ, ᱥᱚᱢᱟᱡᱽ ᱨᱮ ᱦᱚᱲ ᱥᱚᱪᱮᱛᱚᱱ ᱞᱟᱹᱜᱤᱫ ᱠᱟᱛᱷᱟᱭ ᱮᱢ ᱠᱮᱜᱼᱟ, ᱟᱵᱮᱱ ᱦᱚᱸᱵᱮᱱ ᱵᱩᱡᱷᱟᱹᱣ ᱫᱟᱲᱮᱭᱟᱫᱟ, ᱟᱵᱮᱱ ᱠᱚ ᱞᱚᱡᱤᱠᱮᱞ ᱠᱟᱛᱷᱟ ᱫᱚ ᱵᱟᱵᱮᱱ ᱥᱟᱢᱟᱝ ᱫᱟᱲᱮᱭᱟᱜ ᱠᱟᱱᱟ ᱥᱮ? ᱢᱮᱡᱤᱠᱮᱞ ᱟᱹᱜᱩᱭᱮᱫᱟ, ᱢᱮᱱᱠᱷᱟᱱ 99% ᱦᱚᱲ ᱚᱱᱟ ᱞᱚᱡᱤᱠᱮᱞ ᱫᱩᱱᱤᱭᱟᱹ ᱨᱮ ᱢᱮᱱᱟᱜ ᱠᱚᱣᱟ᱾ ᱩᱱᱠᱩ ᱠᱚ ᱥᱚᱪᱮᱛᱚᱱ ᱞᱟᱹᱜᱤᱫ, ᱟᱫᱚ ᱟᱯᱮ ᱞᱮᱠᱟᱱ ᱦᱚᱲ ᱡᱩᱫᱤ ᱱᱩᱭᱟᱜ ᱥᱟᱯᱳᱨᱴ ᱵᱟᱝ ᱠᱟᱛᱮ ᱠᱷᱤᱞᱟᱯ ᱨᱮ ᱛᱟᱦᱮᱱᱟ, ᱛᱟᱦᱞᱮ ᱟᱵᱚᱣᱟᱜ ᱫᱷᱚᱨᱚᱢ ᱵᱟᱭ ᱵᱟᱧᱪᱟᱜᱼᱟ᱾ ᱠᱟᱨᱚᱱ ᱟᱯᱮ ᱦᱚᱸ ᱵᱟᱯᱮ ᱠᱟᱹᱢᱤᱭᱟ ᱟᱨ ᱩᱱᱤ ᱦᱚᱸ ᱵᱟᱯᱮ ᱠᱟᱹᱢᱤ ᱦᱚᱪᱚᱣᱟᱭᱟ, ᱱᱚᱣᱟ ᱠᱟᱱᱟ ᱠᱟᱛᱷᱟ᱾ ᱵᱟᱝ, ᱚᱱᱟ ᱫᱚ ᱠᱟᱛᱷᱟ ᱫᱚ ᱵᱟᱝ ᱠᱟᱱᱟ᱾ ᱮᱠᱫᱚᱢ ᱱᱤᱥᱪᱚᱭ᱾ ᱱᱚᱣᱟ ᱵᱟᱝᱠᱷᱟᱡ ᱢᱟ ᱟᱵᱮᱱ ᱞᱟᱹᱭ ᱵᱮᱱ ᱪᱮᱫ ᱞᱮᱠᱟ ᱨᱮ ᱫᱷᱚᱨᱚᱢ ᱵᱚᱱ ᱵᱟᱧᱪᱟᱣᱟ, ᱢᱟᱥᱮ ᱞᱟᱹᱭ ᱵᱮᱱ ᱱᱚᱣᱟ᱾ ᱟᱵᱮᱱᱟᱜ ᱦᱚᱨ ᱰᱟᱦᱟᱨ ᱫᱮᱠᱷᱟᱣ ᱵᱮᱱ ᱥᱮ ᱢᱟ᱾ ᱟᱵᱚ ᱥᱚᱢᱟᱡᱽ ᱵᱚᱱ ᱵᱟᱧᱪᱟᱣᱟ, ᱦᱟᱥᱟ ᱵᱷᱟᱥᱟ ᱡᱟᱹᱛᱤ ᱫᱷᱚᱨᱚᱢ ᱵᱚᱱ ᱵᱟᱧᱪᱟᱣᱟ, ᱟᱵᱮᱱ ᱱᱚᱣᱟ ᱨᱮ ᱟᱭᱰᱤᱭᱳᱞᱚᱡᱤ ᱮᱢ ᱵᱮᱱ ᱥᱮ᱾ ᱮᱠᱫᱚᱢ᱾ ᱟᱹᱵᱤᱱ ᱢᱤᱫᱴᱟᱝ ᱡᱤᱱᱤᱥ ᱵᱩᱡᱷᱟᱹᱣ ᱞᱟᱹᱜᱤᱫ ᱨᱤᱠᱟᱹᱭ ᱵᱤᱱ᱾ ᱮᱢ ᱵᱮᱱ, ᱟᱵᱮᱱ ᱟᱭᱰᱤᱭᱳᱞᱚᱡᱤ ᱵᱮᱱ ᱮᱢ ᱠᱷᱟᱡ ᱫᱚ ᱟᱹᱞᱤᱧ ᱴᱷᱮᱡ ᱵᱟᱵᱮᱱ ᱯᱷᱳᱱᱟ, ᱟᱵᱮᱱ ᱯᱨᱳᱜᱨᱟᱢ ᱫᱟᱲᱮᱭᱟᱜᱼᱟ ᱵᱮᱱ, ᱯᱨᱳᱜᱨᱟᱢ ᱛᱟᱞᱟ ᱨᱮᱜᱮ ᱟᱵᱮᱱᱟᱜ ᱟᱭᱰᱤᱭᱳᱞᱚᱡᱤ ᱧᱮᱞᱚᱜᱼᱟ, ᱟᱵᱮᱱ ᱛᱤᱱᱟᱹᱜ ᱴᱷᱤᱠ ᱵᱮᱱ ᱠᱟᱹᱢᱤ ᱠᱟᱱᱟ᱾ ᱥᱟᱞᱠᱷᱟᱱ ᱢᱩᱨᱢᱩ ᱴᱷᱤᱠ ᱮ ᱠᱟᱹᱢᱤ